ᱥᱟᱱᱟᱢ ᱠᱚᱜᱮ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱫᱟᱨᱟᱢ᱾ ᱪᱚᱞᱚ, ᱛᱮᱦᱮᱧᱟᱜ ᱠᱞᱟᱥ ᱫᱚᱵᱚᱱ ᱮᱛᱚᱦᱚᱵ ᱞᱮᱜᱮ᱾ ᱛᱮᱦᱮᱧᱟᱜ ᱠᱞᱟᱥ ᱫᱚᱵᱚᱱ ᱥᱩᱨᱩᱭᱟ ᱢᱳᱥᱚᱱ, ᱢᱟᱱᱮ ᱡᱟᱦᱟᱸ ᱫᱚᱠᱚ ᱢᱮᱛᱟᱜ ᱠᱟᱱᱟ ᱜᱚᱛᱤ᱾ ᱜᱚᱛᱤ ᱢᱮᱱᱛᱮ ᱫᱚ ᱚᱠᱟᱴᱟᱜ ᱵᱚᱱ ᱵᱩᱡᱟ? ᱱᱟᱥᱮᱱᱟᱜ ᱡᱩᱫᱤ ᱡᱟᱦᱟᱸᱭ ᱵᱚᱱ ᱞᱟᱹᱭ ᱠᱷᱟᱱ ᱢᱟ ᱦᱟᱸᱜ᱾ ᱢᱳᱥᱚᱱ ᱫᱚ ᱦᱩᱭᱩᱜ ᱠᱟᱱᱟ ᱡᱮ, ᱵᱟ ᱜᱚᱛᱤ ᱫᱚ ᱡᱩᱫᱤ ᱠᱳᱱᱳ ᱚᱵᱡᱟᱨᱵᱷᱟᱨ, ᱢᱟᱱᱮ ᱚᱵᱡᱟᱨᱵᱷᱟᱨ ᱢᱟᱱᱮ ᱡᱟᱦᱟᱸᱭ ᱱᱤᱨᱫᱮᱥ ᱛᱚᱱᱛᱨᱚ ᱠᱤᱝᱵᱟ ᱡᱟᱦᱟᱸᱭ ᱡᱩᱫᱤ ᱚᱵᱡᱟᱨᱵᱷ, ᱡᱟᱦᱟᱸᱭ ᱪᱮᱫ ᱵᱚᱱ ᱢᱮᱛᱟᱜᱼᱟ, ᱡᱩᱫᱤ ᱠᱳᱱᱳ ᱚᱵᱡᱟᱨᱵᱷᱟᱨ ᱧᱮᱞᱟᱭ ᱡᱮ ᱠᱳᱱᱳ ᱢᱤᱫᱴᱮᱱ ᱵᱚᱥᱛᱩ ᱡᱮ ᱴᱟᱭᱤᱢ ᱨᱮᱱᱟᱜ ᱨᱮᱥᱯᱮᱠᱴ ᱛᱮ ᱡᱩᱫᱤ ᱠᱳᱱᱳ ᱵᱚᱥᱛᱩ ᱡᱮ ᱯᱚᱡᱤᱥᱚᱱ ᱡᱩᱫᱤ ᱪᱮᱧᱡᱽ ᱟᱭ, ᱛᱟᱦᱞᱮ ᱢᱤᱫ ᱡᱟᱭᱜᱟ ᱠᱷᱚᱱᱟᱜ ᱟᱨ ᱢᱤᱫ ᱡᱟᱭᱜᱟ ᱡᱩᱫᱤ ᱪᱟᱞᱟᱜ ᱟᱭ, ᱛᱟᱦᱚᱞᱮ ᱠᱷᱟᱱ ᱫᱚᱵᱚᱱ ᱢᱮᱱ ᱫᱟᱲᱮᱭᱟᱜᱼᱟ ᱩᱱᱤ ᱵᱚᱥᱛᱩ ᱫᱚ ᱢᱳᱥᱚᱱ ᱨᱮ ᱢᱮᱱᱟᱭᱟ ᱠᱤᱝᱵᱟ ᱜᱚᱛᱤ ᱨᱮ ᱢᱮᱱᱟᱭ ᱠᱟᱫᱮᱭᱟ᱾ ᱡᱩᱫᱤ ᱵᱚᱱ ᱢᱮᱱᱟ ᱡᱮ ᱯᱨᱤᱛᱷᱤᱵᱤ ᱨᱮ ᱡᱮᱦᱮᱛᱩ ᱟᱵᱚ ᱢᱮᱱᱟᱜ ᱟᱠᱟᱫ ᱵᱚᱱᱟ, ᱛᱟᱦᱚᱞᱮ ᱠᱷᱟᱱ ᱫᱚ ᱯᱨᱤᱛᱷᱤᱵᱤ ᱨᱮ ᱟᱵᱚ ᱢᱮᱱᱟᱜ ᱟᱠᱟᱫ ᱵᱚᱱᱟ ᱢᱮᱱᱛᱮ ᱫᱚ ᱟᱵᱚ ᱫᱚ ᱢᱳᱥᱚᱱ ᱨᱮ ᱢᱮᱱᱟᱜ ᱟᱠᱟᱫ ᱵᱚᱱᱟ, ᱭᱟ ᱨᱮᱥᱴ ᱯᱚᱡᱤᱥᱚᱱ ᱨᱮ ᱢᱮᱱᱟᱜ ᱟᱠᱟᱫ ᱵᱚᱱᱟ, ᱭᱟ ᱢᱳᱥᱚᱱ ᱨᱮ ᱢᱮᱱᱟᱜ ᱟᱠᱟᱫ ᱵᱚᱱᱟ᱾ ᱨᱮᱥᱯᱚᱱᱥ ᱛᱟᱵᱚᱱ ᱯᱮ ᱱᱟᱥᱮᱱᱟᱜ, ᱡᱮ ᱯᱨᱤᱛᱷᱤᱵᱤ ᱨᱮ ᱡᱮᱦᱮᱛᱩ ᱯᱨᱤᱛᱷᱤᱵᱤ ᱨᱮ ᱢᱮᱱᱟᱜ ᱟᱠᱟᱫ ᱵᱚᱱᱟ, ᱛᱟᱦᱚᱞᱮ ᱠᱷᱟᱱ ᱫᱚ ᱪᱮᱫ ᱵᱚᱱ ᱢᱮᱱ ᱫᱟᱲᱮᱭᱟᱜᱼᱟ? ᱡᱮ ᱯᱨᱤᱛᱷᱤᱵᱤ ᱨᱮ ᱢᱮᱱᱟᱜ ᱵᱚᱱᱟ ᱠᱷᱟᱱ ᱫᱚ ᱟᱵᱚ ᱫᱚ ᱨᱮᱥᱴ ᱨᱮ ᱢᱮᱱᱟᱜ ᱵᱚᱱᱟ ᱭᱟ ᱢᱳᱥᱚᱱ ᱨᱮ, ᱢᱟᱱᱮ ᱜᱚᱛᱤ ᱨᱮ ᱢᱮᱱᱟᱜ ᱟᱠᱟᱫ ᱵᱚᱱᱟ ᱭᱟ ᱥᱛᱷᱤᱨ ᱨᱮᱜᱮ ᱢᱮᱱᱟᱜ ᱟᱠᱟᱫ ᱵᱚᱱᱟ᱾ ᱡᱟᱦᱟᱸᱭ ᱱᱟᱥᱮᱱᱟᱜ ᱨᱮᱥᱯᱚᱱᱥ ᱛᱟᱵᱚᱱ ᱯᱮ᱾ ᱵᱷᱩᱞ ᱴᱷᱤᱠ ᱫᱚ ᱦᱩᱭᱩᱜ ᱜᱮᱭᱟ, ᱛᱚ ᱞᱟᱹᱭ ᱞᱮᱠᱷᱟᱱ ᱫᱚ ᱜᱟᱱᱚᱜᱼᱟ ᱟᱨᱠᱤ᱾ ᱥᱛᱷᱤᱨ ᱨᱮ ᱜᱚᱝᱠᱮ᱾ ᱥᱛᱷᱤᱨ ᱨᱮ᱾ ᱜᱚᱝᱠᱮ, ᱛᱚ ᱜᱚᱛᱤ ᱨᱮᱜᱮ᱾ ᱜᱚᱛᱤ ᱨᱮ ᱢᱮᱱᱟᱜ ᱟᱠᱟᱫ ᱵᱚᱱᱟ᱾ ᱱᱤᱛᱚᱜ ᱜᱮ ᱠᱚᱱᱴᱨᱟᱰᱤᱠᱴᱚᱜ ᱠᱟᱱᱟ, ᱢᱤᱫ ᱦᱚᱲᱮ ᱢᱮᱱᱫᱟ ᱥᱛᱷᱤᱨ ᱯᱚᱡᱤᱥᱚᱱ ᱨᱮ ᱢᱮᱱᱟᱜ ᱵᱚᱱᱟ, ᱢᱤᱫ ᱦᱚᱲᱮ ᱢᱮᱱᱫᱟ ᱜᱚᱛᱤ ᱨᱮ ᱢᱮᱱᱟᱜ ᱟᱠᱟᱫ ᱵᱚᱱᱟ᱾ ᱠᱤᱱᱛᱩ ᱱᱚᱣᱟ ᱧᱮᱞ ᱞᱟᱹᱜᱤᱫ ᱠᱷᱟᱱ ᱫᱚ ᱪᱮᱫ ᱫᱚᱨᱠᱟᱨ? ᱢᱤᱫᱴᱮᱱ ᱚᱵᱡᱟᱨᱵᱷᱟᱨ, ᱡᱟᱦᱟᱸᱭ ᱫᱚᱭ ᱧᱮᱞ ᱮᱫᱟ ᱟᱨᱠᱤ, ᱡᱮ ᱱᱩᱭ, ᱢᱟᱱᱮ ᱡᱟᱦᱟᱸᱭ ᱢᱤᱫᱴᱮᱱ ᱡᱮ ᱠᱳᱱᱳ ᱵᱚᱥᱛᱩ ᱜᱮ ᱩᱱᱤ ᱥᱛᱷᱤᱨ ᱨᱮ ᱢᱮᱱᱟᱭᱟ ᱭᱟ ᱜᱚᱛᱤ ᱨᱮ ᱢᱮᱱᱟᱭ ᱠᱟᱫᱟ, ᱩᱱᱤ ᱧᱮᱞ ᱞᱟᱹᱜᱤᱫ ᱫᱚ ᱢᱤᱫᱴᱮᱱ ᱚᱵᱡᱟᱨᱵᱷᱟᱨ ᱮ ᱫᱚᱨᱠᱟᱨᱚᱜ ᱠᱟᱱᱟ, ᱠᱤᱝᱵᱟ ᱱᱤᱨᱫᱮᱥ ᱛᱚᱱᱛᱨᱚ ᱡᱟᱦᱟᱸ ᱫᱚᱵᱚᱱ ᱢᱮᱛᱟᱜ ᱠᱟᱱᱟ, ᱡᱟᱦᱟᱸ ᱯᱚᱭᱮᱱᱴ ᱠᱷᱚᱱᱮᱢ ᱧᱮᱞ ᱞᱮᱠᱷᱟᱱ᱾ ᱡᱩᱫᱤ ᱟᱢᱟᱜ ᱥᱩᱨ ᱨᱮ ᱟᱨ ᱢᱤᱫ ᱦᱚᱲ ᱢᱮᱱᱟᱭ ᱠᱟᱫᱮ, ᱛᱟᱦᱞᱮ ᱩᱱᱤ ᱫᱚ ᱪᱮᱫ ᱧᱮᱞᱮᱫ ᱢᱮᱭᱟ? ᱡᱮ ᱟᱢ ᱫᱚ ᱥᱛᱷᱤᱨ ᱨᱮ ᱢᱮᱱᱟᱜ ᱟᱠᱟᱫ ᱢᱮᱭᱟ᱾ ᱠᱤᱱᱛᱩ ᱡᱩᱫᱤ ᱠᱳᱱᱳ ᱱᱤᱝᱠᱟ ᱜᱟᱱᱚᱜᱼᱟ ᱡᱮ ᱪᱟᱸᱫ ᱠᱷᱚᱱᱟᱜ ᱡᱩᱫᱤ ᱧᱮᱞᱮᱭᱟ, ᱡᱮ ᱪᱟᱸᱫ ᱡᱮᱦᱮᱛᱩ ᱪᱟᱸᱫ ᱦᱚᱸ ᱯᱨᱤᱛᱷᱤᱵᱤ ᱨᱮᱱᱟᱜ ᱪᱟᱨᱫᱤᱠᱮ ᱟᱹᱪᱩᱨᱚᱜ ᱠᱟᱱᱟ, ᱛᱟᱦᱞᱮ ᱪᱟᱸᱫ ᱠᱷᱚᱱ ᱡᱩᱫᱤᱢ ᱚᱵᱡᱟᱨᱵᱷᱟ ᱡᱮ ᱱᱩᱭ ᱯᱨᱤᱛᱷᱤᱵᱤ ᱨᱮᱱ ᱦᱚᱲ, ᱛᱟᱦᱞᱮ ᱯᱨᱤᱛᱷᱤᱵᱤ ᱡᱚᱠᱷᱚᱱ ᱜᱚᱛᱤ ᱨᱮ ᱢᱮᱱᱟᱭ ᱠᱟᱫᱮ, ᱛᱟᱦᱞᱮ ᱠᱷᱟᱱ ᱫᱚ ᱪᱮᱫ ᱵᱚᱱ ᱢᱮᱱ ᱫᱟᱲᱮᱭᱟᱜᱼᱟ? ᱚᱵᱡᱟᱨᱵᱷᱟᱨᱟᱜ ᱨᱮᱥᱯᱮᱠᱴ ᱨᱮ ᱥᱚᱢᱚᱭ ᱥᱟᱯᱮᱠᱠᱷᱮ ᱡᱩᱫᱤ ᱠᱳᱱᱳ ᱵᱚᱥᱛᱩ ᱨᱮᱱᱟᱜ ᱯᱚᱨᱤᱵᱚᱨᱛᱚᱱ ᱦᱩᱭᱩᱜᱼᱟ, ᱛᱟᱦᱚᱞᱮ ᱠᱷᱟᱱ ᱵᱚᱱ ᱢᱮᱱᱟ ᱡᱮ ᱩᱱᱤ ᱵᱚᱥᱛᱩ ᱫᱚ ᱜᱚᱛᱤ ᱨᱮ ᱢᱮᱱᱟᱭ ᱠᱟᱫᱮᱭᱟ᱾ ᱛᱟᱦᱚᱞᱮ ᱠᱷᱟᱱ ᱫᱚ ᱟᱵᱚ ᱫᱚ ᱡᱩᱫᱤ ᱢᱤᱫ ᱦᱚᱲ ᱟᱨ ᱢᱤᱫ ᱦᱚᱲᱟᱜ, ᱢᱟᱱᱮ ᱡᱟᱦᱟᱸ ᱨᱮᱜᱮ ᱢᱮᱱᱟᱜ ᱟᱠᱟᱫ ᱢᱮ, ᱡᱮᱢᱚᱱ ᱯᱨᱤᱛᱷᱤᱵᱤ ᱨᱮ ᱢᱮᱱᱟᱜ ᱟᱠᱟᱫ ᱢᱮ, ᱛᱟᱦᱚᱞᱮ ᱯᱨᱤᱛᱷᱤᱵᱤ ᱨᱮ ᱟᱨ ᱢᱤᱫ ᱦᱚᱲ ᱡᱟᱦᱟᱸᱭ ᱚᱵᱡᱟᱨᱵᱷ ᱮᱫ ᱢᱮ, ᱡᱟᱦᱟᱸᱭ ᱧᱮᱞᱮᱫ ᱢᱮ, ᱩᱱᱤ ᱫᱚ ᱪᱮᱫ ᱧᱮᱞᱮᱫ ᱢᱮᱭᱟ? ᱡᱮ ᱟᱢ ᱫᱚ ᱨᱮᱥᱴ ᱨᱮ ᱢᱮᱱᱟᱜ ᱟᱠᱟᱫ ᱢᱮ᱾ ᱠᱤᱱᱛᱩ ᱮᱴᱟᱜ ᱠᱳᱱᱳ ᱩᱯᱚᱜᱨᱚᱦᱚ, ᱡᱮᱢᱚᱱ ᱪᱟᱸᱫᱽ ᱨᱮᱜᱮ ᱡᱩᱫᱤᱢ ᱥᱮᱱᱚᱜᱼᱟ, ᱪᱟᱸᱫᱽ ᱠᱷᱚᱱᱟᱜ ᱫᱚ ᱯᱨᱤᱛᱷᱤᱵᱤᱢ ᱧᱮᱞᱟ ᱪᱮᱫ ᱢᱮᱱᱟᱜ ᱟᱠᱟᱫᱟ? ᱜᱚᱛᱤ ᱨᱮ ᱢᱮᱱᱟᱜ ᱟᱠᱟᱫᱟ᱾ ᱛᱟᱦᱚᱞᱮ ᱠᱷᱟᱱ ᱫᱚ ᱚᱱᱟ ᱨᱮᱥᱯᱮᱠᱴ ᱛᱮᱫᱚ ᱩᱱᱤ ᱫᱚ ᱪᱮᱫ ᱨᱮ ᱢᱮᱱᱟᱭ ᱟᱠᱟᱫᱮᱭᱟ? ᱜᱚᱛᱤ ᱨᱮ ᱢᱮᱱᱟᱭ ᱟᱠᱟᱫᱮᱭᱟ ᱢᱮᱱ ᱜᱟᱱᱚᱜᱼᱟ ᱢᱮᱱᱛᱮ ᱵᱚᱱ᱾ ᱟᱪᱪᱷᱟ, ᱵᱩᱡᱷᱟᱹᱣ ᱧᱟᱢ ᱠᱟᱱᱟ ᱡᱮ ᱢᱳᱥᱚᱱ ᱫᱚ ᱚᱠᱟᱴᱟᱜ ᱠᱟᱱᱟ? ᱡᱮ ᱡᱩᱫᱤ ᱠᱳᱱᱳ ᱚᱵᱡᱟᱨᱵᱷᱟᱨ ᱪᱮᱫ ᱧᱮᱞᱟᱭ, ᱡᱮ ᱠᱳᱱᱳ ᱵᱚᱥᱛᱩ ᱡᱩᱫᱤ ᱴᱟᱭᱤᱢ ᱨᱮᱱᱟᱜ ᱨᱮᱥᱯᱮᱠᱴ, ᱡᱮ ᱴᱟᱭᱤᱢ ᱯᱚᱨᱤᱵᱚᱨᱛᱚᱱᱚᱜ ᱠᱟᱱᱟ, ᱡᱩᱫᱤ ᱩᱱᱤᱭᱟᱜ ᱯᱚᱡᱤᱥᱚᱱ ᱦᱚᱸ ᱯᱚᱨᱤᱵᱚᱨᱛᱚᱱᱚᱜ ᱠᱟᱱᱟ, ᱛᱟᱦᱚᱞᱮ ᱵᱚᱱ ᱢᱮᱱ ᱫᱟᱲᱮᱭᱟᱜᱼᱟ ᱩᱱᱤ ᱵᱚᱥᱛᱩ ᱫᱚ ᱪᱮᱫ ᱨᱮ ᱢᱮᱱᱟᱭ ᱠᱟᱫᱮᱭᱟ? ᱢᱳᱥᱚᱱ ᱨᱮ ᱠᱤᱝᱵᱟ ᱜᱚᱛᱤ ᱨᱮ ᱢᱮᱱᱟᱭ ᱠᱟᱫᱮᱭᱟ᱾ ᱴᱷᱤᱠ ᱜᱮᱭᱟ? ᱵᱩᱡᱷᱟᱹᱣ ᱧᱟᱢ ᱠᱟᱱᱟ ᱛᱚ? ᱦᱳᱭ ᱜᱚᱝᱠᱮ᱾ ᱛᱟᱦᱚᱞᱮ ᱠᱷᱟᱱ ᱫᱚ ᱚᱱᱟ ᱢᱳᱥᱚᱱ ᱨᱮ, ᱜᱚᱛᱤ ᱨᱮ ᱢᱮᱱᱟᱭ ᱠᱟᱫᱮᱭᱟ ᱥᱮ ᱥᱛᱷᱤᱨ ᱯᱚᱡᱤᱥᱚᱱ ᱨᱮ ᱢᱮᱱᱟᱭ ᱠᱟᱫᱮᱭᱟ, ᱛᱟᱦᱚᱞᱮ ᱚᱱᱟ ᱵᱟᱲᱟᱭ ᱞᱟᱹᱜᱤᱫ ᱠᱤᱪᱷᱩ ᱡᱤᱱᱤᱥ ᱵᱟᱲᱟᱭ ᱫᱚᱨᱠᱟᱨ᱾ ᱡᱮᱢᱚᱱ ᱰᱤᱥᱴᱮᱱᱥ, ᱰᱤᱥᱴᱮᱱᱥ ᱢᱟᱱᱮ ᱡᱟᱦᱟᱸ ᱫᱚᱵᱚᱱ ᱢᱮᱛᱟᱜ ᱠᱟᱱᱟ ᱫᱩᱨᱚᱛᱛᱚ, ᱚᱛᱤᱠᱨᱟᱱᱛᱚ ᱫᱩᱨᱚᱛᱛᱚ ᱠᱤᱝᱵᱟ ᱫᱩᱨᱚᱛᱛᱚ ᱡᱟᱦᱟᱸ ᱜᱮᱵᱚᱱ ᱢᱮᱛᱟᱜᱼᱟ, ᱚᱛᱤᱠᱨᱟᱱᱛᱚ ᱫᱩᱨᱚᱛᱛᱚ᱾ ᱟᱪᱪᱷᱟ, ᱚᱛᱤᱠᱨᱟᱱᱛᱚ ᱫᱩᱨᱚᱛᱛᱚ ᱢᱮᱱᱛᱮ ᱫᱚ ᱪᱮᱫ ᱵᱚᱱ ᱵᱩᱡᱟ? ᱡᱮ ᱡᱚᱠᱷᱚᱱ ᱠᱳᱱᱳ ᱵᱚᱥᱛᱩ, ᱢᱟᱱᱮ, ᱢᱤᱫ ᱡᱟᱭᱜᱟ ᱠᱷᱚᱱ ᱟᱨ ᱢᱤᱫ ᱡᱟᱭᱜᱟ ᱪᱟᱞᱟᱜ ᱠᱟᱱᱟ, ᱡᱮ ᱠᱳᱱᱳ ᱯᱟᱛᱷ ᱛᱮ, ᱡᱮ ᱯᱚᱭᱮᱱᱴ A ᱠᱷᱚᱱᱟᱜ B ᱨᱮ ᱪᱟᱞᱟᱜ ᱠᱟᱱᱟ, ᱛᱟᱦᱚᱞᱮ ᱱᱩᱭ ᱛᱤᱱᱟᱹᱜ ᱜᱟᱱ ᱰᱤᱥᱴᱮᱱᱥ ᱮ ᱴᱨᱟᱵᱷᱮᱞ ᱮᱫᱟ, ᱢᱟᱱᱮ ᱛᱤᱱᱟᱹᱜ ᱜᱟᱱ ᱰᱤᱥᱴᱮᱱᱥ ᱮ ᱪᱟᱞᱟᱜ ᱠᱟᱱᱟ, ᱢᱟᱱᱮ ᱛᱤᱱᱟᱹᱜ ᱜᱟᱱᱮ ᱛᱟᱲᱟᱢ ᱮᱫᱟ ᱢᱤᱫ ᱡᱟᱭᱜᱟ ᱠᱷᱚᱱ ᱟᱨ ᱢᱤᱫ ᱡᱟᱭᱜᱟ ᱪᱟᱞᱟᱜ ᱛᱮ, ᱚᱱᱟ ᱜᱮᱵᱚᱱ ᱢᱮᱛᱟᱜ ᱠᱟᱱᱟ ᱰᱤᱥᱴᱮᱱᱥ ᱠᱤᱝᱵᱟ ᱚᱛᱤᱠᱨᱟᱱᱛᱚ ᱫᱩᱨᱚᱛᱛᱚ᱾ ᱛᱟᱦᱚᱞᱮ ᱚᱛᱤᱠᱨᱟᱱᱛᱚ ᱫᱩᱨᱚᱛᱛᱚ ᱨᱮᱱᱟᱜ SI unit ᱫᱚ ᱪᱮᱫ ᱠᱟᱱᱟ ᱞᱟᱹᱭ ᱛᱟᱵᱚᱱ ᱯᱮᱥᱮ? ᱟᱪᱪᱷᱟ, ᱚᱛᱤᱠᱨᱟᱱᱛᱚ ᱫᱩᱨᱚᱛᱛᱚ ᱫᱚ ᱵᱩᱡᱷᱟᱹᱣ ᱧᱟᱢ ᱠᱟᱱᱟ ᱡᱮ ᱟᱢ ᱡᱚᱠᱷᱚᱱ ᱢᱤᱫᱴᱮᱱ ᱯᱚᱭᱮᱱᱴ ᱠᱷᱚᱱᱟᱜ ᱟᱨ ᱢᱤᱫ ᱡᱟᱭᱜᱟ ᱡᱚᱠᱷᱚᱱ ᱜᱮᱢ ᱛᱟᱲᱟᱢᱟ, ᱛᱟᱦᱞᱮ ᱚᱱᱟ ᱛᱤᱱᱟᱹᱜ ᱜᱟᱱ ᱫᱩᱨᱚᱛᱛᱚᱢ ᱪᱟᱞᱟᱜ ᱠᱟᱱᱟ, ᱚᱱᱟᱜᱮ ᱟᱢᱟᱜ ᱦᱩᱭᱩᱜ ᱠᱟᱱᱟ ᱚᱛᱤᱠᱨᱟᱱᱛᱚ ᱫᱩᱨᱚᱛᱛᱚ ᱵᱟ ᱰᱤᱥᱴᱮᱱᱥ᱾ ᱛᱟᱦᱞᱮ ᱚᱛᱤᱠᱨᱟᱱᱛᱚ ᱫᱩᱨᱚᱛᱛᱚ ᱨᱮᱱᱟᱜ SI unit ᱫᱚ ᱪᱮᱫ ᱠᱟᱱᱟ ᱞᱟᱹᱭ ᱛᱟᱵᱚᱱ ᱢᱮᱥᱮ? ᱢᱤᱴᱟᱨ? Kilometre per hour. Kilometre per ᱟᱣᱟᱨ ᱫᱚ ᱵᱟᱝ ᱠᱟᱱᱟ, ᱚᱱᱟ ᱫᱚ ᱠᱤᱞᱳᱢᱤᱴᱟᱨ ᱯᱟᱨ ᱟᱣᱟᱨ ᱫᱚ ᱢᱤᱫᱴᱮᱱ ᱵᱮᱜᱽ ᱨᱮᱱᱟᱜ ᱮᱠᱚᱠ ᱠᱟᱱᱟ᱾ ᱜᱚᱝᱠᱮ, ᱢᱤᱴᱟᱨ᱾ ᱫᱩᱨᱚᱛᱛᱚ, ᱫᱩᱨᱚᱛᱛᱚ ᱢᱟᱱᱮ ᱛᱤᱱᱟᱹᱜ ᱜᱟᱱᱮᱢ ᱪᱟᱞᱟᱜ ᱠᱟᱱᱟ, ᱡᱮ ᱢᱤᱫ ᱡᱟᱭᱜᱟ ᱠᱷᱚᱱ ᱟᱨ ᱢᱤᱫ ᱡᱟᱭᱜᱟᱢ ᱪᱟᱞᱟᱜ ᱠᱟᱱᱟ, ᱛᱟᱦᱞᱮ ᱱᱚᱣᱟ ᱫᱚ ᱪᱮᱫ ᱛᱮᱢ ᱢᱟᱯ ᱮᱫᱟ? ᱢᱤᱴᱟᱨ ᱛᱮ ᱭᱟ ᱥᱮᱱᱴᱤᱢᱤᱴᱟᱨ ᱛᱮ ᱭᱟ ᱠᱤᱞᱳᱢᱤᱴᱟᱨ ᱛᱮ? ᱛᱟᱦᱞᱮ ᱵᱮᱵᱚᱦᱟᱨᱤᱠ ᱮᱠᱚᱠ, ᱫᱩᱨᱚᱛᱛᱚ ᱨᱮᱱᱟᱜ ᱵᱮᱵᱚᱦᱟᱨᱤᱠ ᱮᱠᱚᱠ ᱫᱚ ᱠᱟᱱᱟ ᱠᱤᱞᱳᱢᱤᱴᱟᱨ, ᱠᱤᱱᱛᱩ CGS ᱠᱤᱝᱵᱟ SI ᱮᱠᱚᱠ ᱦᱩᱭᱩᱜ ᱠᱟᱱᱟ, SI ᱮᱠᱚᱠ ᱫᱚᱵᱚᱱ ᱢᱮᱛᱟᱜ, SI ᱮᱠᱚᱠ ᱫᱚ ᱦᱩᱭᱩᱜ ᱠᱟᱱᱟ ᱢᱤᱴᱟᱨ᱾ SI ᱮᱠᱚᱠ ᱨᱮᱱᱟᱜ ᱟᱨ ᱢᱤᱫᱴᱮᱱ ᱧᱩᱛᱩᱢ ᱫᱚ ᱦᱩᱭᱩᱜ ᱠᱟᱱᱟ MKS, MKS ᱯᱚᱫᱽᱫᱷᱚᱛᱤ᱾ ᱛᱟᱦᱞᱮ M for ᱦᱩᱭᱩᱜᱼᱟ, M for ᱦᱩᱭᱩᱜ ᱠᱟᱱᱟ ᱢᱤᱴᱟᱨ, M for ᱦᱩᱭᱩᱜ ᱠᱟᱱᱟ ᱢᱤᱴᱟᱨ, K ᱢᱟᱱᱮ ᱦᱩᱭᱩᱜ ᱠᱟᱱᱟ ᱠᱤᱞᱳᱜᱨᱟᱢ, ᱟᱨ S ᱦᱩᱭᱩᱜ ᱠᱟᱱᱟ ᱥᱮᱠᱮᱱᱰ᱾ ᱛᱟᱦᱚᱞᱮ SI ᱮᱠᱚᱠ ᱦᱩᱭᱱᱟ ᱢᱤᱴᱟᱨ, CGS ᱮᱠᱚᱠ ᱫᱚ ᱪᱮᱫ ᱠᱟᱱᱟ? CGS ᱮᱠᱚᱠ ᱫᱚ ᱠᱟᱱᱟ ᱥᱮᱱᱴᱤᱢᱤᱴᱟᱨ᱾ ᱚᱛᱤᱠᱨᱟᱱᱛᱚ ᱫᱩᱨᱚᱛᱛᱚ ᱢᱟᱱᱮ ᱵᱚᱱ ᱵᱩᱡᱷᱟᱹᱣ ᱧᱟᱢ ᱠᱟᱫᱟ ᱡᱮ ᱡᱚᱠᱷᱚᱱ ᱜᱮ ᱢᱤᱫ ᱡᱟᱭᱜᱟ ᱠᱷᱚᱱ ᱟᱨ ᱢᱤᱫ ᱡᱟᱭᱜᱟᱢ ᱪᱟᱞᱟᱜ ᱠᱟᱱᱟ, ᱛᱟᱦᱞᱮ ᱛᱤᱱᱟᱹᱜ ᱜᱟᱱ ᱡᱮ ᱰᱤᱥᱴᱮᱱᱥ, ᱛᱤᱱᱟᱹᱜ ᱜᱟᱱ ᱫᱩᱨᱚᱛᱛᱚᱢ ᱚᱛᱤᱠᱨᱚᱢ ᱮᱫᱟ, ᱚᱱᱟᱴᱟᱜ ᱜᱮ ᱦᱩᱭᱩᱜ ᱠᱟᱱᱟ ᱟᱢᱟᱜ ᱰᱤᱥᱴᱮᱱᱥ ᱵᱟ ᱚᱛᱤᱠᱨᱟᱱᱛᱚ ᱫᱩᱨᱚᱛᱛᱚ᱾ ᱟᱪᱪᱷᱟ, ᱰᱤᱥᱯᱞᱮᱥᱢᱮᱱᱴ ᱵᱟ ᱱᱚᱣᱟ ᱫᱚᱵᱚᱱ ᱢᱮᱛᱟᱜ ᱠᱟᱱᱟ, ᱰᱤᱥᱯᱞᱮᱥᱢᱮᱱᱴ ᱫᱚᱵᱚᱱ ᱢᱮᱛᱟᱜ ᱠᱟᱱᱟ ᱥᱚᱨᱚᱱ᱾ ᱛᱟᱦᱚᱞᱮ ᱱᱚᱜᱼᱚᱭ ᱡᱮ ᱚᱞ ᱥᱟᱶ ᱥᱟᱶᱛᱮ ᱟᱵᱚ ᱦᱚᱸ ᱠᱷᱟᱛᱟ ᱠᱚᱞᱚᱢ ᱨᱮᱵᱚᱱ ᱚᱞ ᱫᱚᱦᱚ ᱠᱟᱜ ᱢᱟ ᱡᱮ, ᱴᱷᱤᱠ ᱥᱮ? ᱮᱭ ᱥᱚᱨᱚᱱ, ᱥᱚᱨᱚᱱ ᱢᱮᱱᱛᱮ ᱫᱚ ᱪᱮᱫ ᱵᱚᱱ ᱢᱮᱛᱟᱜ ᱠᱟᱱᱟ? ᱡᱮ ᱥᱴᱟᱨᱴᱤᱝ ᱯᱚᱭᱮᱱᱴ, ᱢᱚᱱᱮ ᱠᱚᱨᱚ ᱡᱟᱦᱟᱸ A point ᱠᱷᱚᱱᱟᱜ ᱥᱩᱨᱩ ᱠᱟᱛᱮ ᱥᱴᱟᱨᱴᱤᱝ ᱯᱚᱭᱮᱱᱴ ᱟᱨ ᱮᱱᱰᱤᱝ ᱯᱚᱭᱮᱱᱴ, ᱢᱟᱱᱮ ᱢᱚᱱᱮ ᱠᱚᱨᱚ ᱡᱮ ᱵᱟᱨᱭᱟ ᱯᱟᱛ, ᱱᱚᱜᱼᱚᱭ ᱢᱤᱫᱴᱮᱱ ᱱᱚᱣᱟᱴᱟᱜ ᱛᱮ ᱢᱤᱫᱴᱮᱱ ᱯᱟᱛᱷ, ᱢᱟᱱᱮ ᱱᱚᱣᱟᱴᱟᱜ ᱛᱮ ᱢᱤᱫᱴᱮᱱ ᱰᱟᱦᱟᱨ ᱢᱮᱱᱟᱜ ᱟᱠᱟᱫᱟ, ᱡᱟᱦᱟᱸ ᱫᱚ ᱦᱩᱭᱩᱜ ᱠᱟᱱᱟ ᱯᱟᱛᱷ 1 ᱡᱩᱫᱤᱧ ᱢᱮᱱᱟ, ᱟᱨ A ᱠᱷᱚᱱᱟᱜ B ᱪᱟᱞᱟᱜ ᱛᱮ ᱟᱨ ᱢᱤᱫᱴᱮᱱ ᱰᱟᱦᱟᱨ ᱦᱩᱭᱩᱜ ᱠᱟᱱᱟ, ᱱᱚᱣᱟ ᱫᱚᱧ ᱢᱮᱛᱟᱜ ᱠᱟᱱᱟ ᱯᱟᱛᱷ 2᱾ ᱛᱟᱦᱚᱞᱮ A ᱠᱷᱚᱱᱟᱜ B ᱛᱮ ᱱᱚᱣᱟ ᱫᱚ ᱱᱚᱜᱼᱚᱭ ᱞᱟᱝ ᱡᱮ ᱯᱟᱛᱷ, ᱡᱟᱦᱟᱸᱴᱟᱜ ᱰᱟᱦᱟᱨ ᱰᱤᱥᱴᱮᱱᱥ ᱡᱟᱦᱟᱸ ᱛᱤᱱᱟᱹᱜ ᱜᱮᱢ ᱴᱨᱟᱵᱷᱮᱞ ᱮᱫᱟ, ᱚᱱᱟ ᱫᱚ ᱦᱩᱭᱩᱜ, ᱢᱟᱱᱮ ᱡᱟᱦᱟᱸ ᱛᱤᱱᱟᱹᱜ ᱜᱟᱱ ᱨᱟᱥᱛᱟᱢ ᱪᱟᱞᱟᱜ ᱠᱟᱱᱟ, ᱚᱱᱟ ᱫᱚ ᱦᱩᱭᱩᱜ ᱠᱟᱱ ᱛᱟᱢᱟ ᱰᱤᱥᱴᱮᱱᱥ᱾ ᱠᱤᱱᱛᱩ ᱚᱱᱟ ᱥᱴᱟᱨᱴᱤᱝ ᱯᱚᱭᱮᱱᱴ ᱟᱨ ᱥᱮᱥ ᱯᱚᱭᱮᱱᱴ ᱨᱮᱱᱟᱜ ᱥᱚᱵ ᱛᱷᱮᱠᱮ ᱡᱟᱦᱟᱸ ᱪᱷᱳᱴᱳ ᱫᱩᱨᱚᱛᱛᱚ, ᱥᱚᱨᱴᱮᱥᱴ ᱰᱤᱥᱴᱮᱱᱥ ᱡᱟᱦᱟᱸ ᱫᱚᱵᱚᱱ ᱢᱮᱛᱟᱜ ᱠᱟᱱᱟ, ᱥᱚᱵ ᱛᱷᱮᱠᱮ ᱠᱚᱢ ᱫᱩᱨᱚᱛᱛᱚ ᱡᱟᱦᱟᱸ, ᱚᱱᱟ ᱜᱮ ᱦᱩᱭᱩᱜ ᱠᱟᱱᱟ ᱥᱚᱨᱚᱱ ᱫᱚ᱾ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱵᱚᱱ ᱞᱟᱹᱭ ᱢᱟ᱾ ᱦᱮᱸ ᱜᱚᱝᱠᱮ, ᱵᱩᱡᱩᱜ ᱠᱟᱱᱟ᱾ ᱛᱟᱦᱚᱞᱮ ᱥᱚᱨᱴᱮᱥᱴ ᱰᱤᱥᱴᱮᱱᱥ ᱢᱟᱱᱮ ᱡᱟᱦᱟᱸ ᱠᱷᱚᱱᱮᱢ ᱥᱩᱨᱩᱭᱮᱫᱟ, ᱡᱟᱦᱟᱸ ᱥᱴᱟᱨᱴᱤᱝ ᱯᱚᱭᱮᱱᱴ ᱠᱷᱚᱱᱟᱜ ᱮᱱᱰᱤᱝ ᱯᱚᱭᱮᱱᱴ, ᱡᱟᱦᱟᱸ ᱚᱱᱟ ᱨᱮᱱᱟᱜ ᱥᱚᱵ ᱠᱷᱚᱱᱟᱜ ᱠᱟᱹᱴᱤᱡ ᱫᱩᱨᱚᱛᱛᱚ ᱡᱟᱦᱟᱸ ᱦᱩᱭᱩᱜ ᱠᱟᱱᱟ, ᱚᱱᱟ ᱜᱮ ᱦᱩᱭᱩᱜ ᱠᱟᱱᱟ ᱥᱚᱨᱴᱮᱥᱴ ᱰᱤᱥᱴᱮᱱᱥ, ᱡᱟᱦᱟᱸ ᱦᱩᱭᱩᱜ ᱠᱟᱱᱟ, ᱚᱱᱟ ᱜᱮ ᱦᱩᱭᱩᱜ ᱠᱟᱱᱟ ᱥᱚᱨᱚᱱ ᱫᱚ᱾ ᱟᱪᱪᱷᱟ, ᱥᱚᱨᱚᱱ ᱡᱮᱢᱚᱱ ᱫᱩᱨᱚᱛᱛᱚ ᱨᱮᱱᱟᱜ ᱫᱚ ᱮᱠᱪᱩᱭᱮᱞᱤ ᱱᱚᱣᱟ ᱞᱟᱝ ᱫᱩᱨᱚᱛᱛᱚ ᱫᱚ ᱟᱪᱪᱷᱟ ᱪᱮᱫ CGS ᱢᱟᱱᱮ ᱥᱠᱮᱞᱟᱨ ᱠᱳᱣᱟᱱᱴᱤᱴᱤ, ᱢᱟᱱᱮ ᱥᱠᱮᱞᱟᱨ ᱠᱟᱱᱟ ᱥᱮ ᱵᱷᱮᱠᱴᱟᱨ ᱠᱟᱱᱟ? ᱡᱮ ᱫᱩᱨᱚᱛᱛᱚ ᱫᱚ ᱮᱠᱪᱩᱭᱮᱞᱤ ᱪᱮᱫ ᱠᱟᱱᱟ? ᱡᱮ ᱫᱩᱨᱚᱛᱛᱚ ᱨᱮᱱᱟᱜ ᱫᱚ ᱥᱩᱫᱷᱩ ᱪᱮᱫ ᱢᱮᱱᱟᱜᱼᱟ? ᱢᱟᱱ ᱜᱮ ᱢᱮᱱᱟᱜ ᱟᱠᱟᱫᱟ᱾ ᱫᱩᱨᱚᱛᱛᱚ ᱨᱮᱱᱟᱜ ᱫᱚ ᱥᱩᱫᱷᱩ ᱢᱟᱱ ᱢᱮᱱᱟᱜᱼᱟ, ᱛᱟᱦᱚᱞᱮ ᱱᱚᱣᱟ ᱫᱚ ᱦᱩᱭᱩᱜ ᱠᱟᱱᱟ ᱥᱠᱮᱞᱟᱨ, ᱢᱤᱫᱴᱮᱱ ᱥᱠᱮᱞᱟᱨ ᱨᱟᱥᱤ ᱠᱟᱱᱟ᱾ ᱟᱨ ᱰᱤᱥᱯᱞᱮᱥᱢᱮᱱᱴ, ᱰᱤᱥᱯᱞᱮᱥᱢᱮᱱᱴ ᱨᱮᱱᱟᱜ ᱫᱚ ᱢᱤᱫᱴᱮᱱ ᱪᱮᱫ ᱢᱮᱱᱟᱜ ᱟᱠᱟᱫᱟ? ᱱᱤᱨᱫᱤᱥᱴᱚ ᱫᱤᱠ ᱢᱮᱱᱟᱜ ᱟᱠᱟᱫᱟ᱾ ᱰᱤᱥᱯᱞᱮᱥᱢᱮᱱᱴ ᱨᱮᱱᱟᱜ ᱫᱚ ᱡᱮ ᱱᱤᱨᱫᱤᱥᱴᱚ ᱢᱤᱫᱴᱮᱱ ᱢᱟᱱ ᱛᱚ ᱢᱮᱱᱟᱜ ᱜᱮᱭᱟ, ᱚᱱᱟ ᱥᱟᱶᱛᱮ ᱢᱤᱫᱴᱮᱱ ᱫᱤᱠ ᱦᱚᱸ ᱢᱮᱱᱟᱜ ᱟᱠᱟᱫᱟ᱾ ᱚᱱᱟ ᱛᱮᱵᱚᱱ ᱢᱮᱱᱟ ᱰᱤᱥᱯᱞᱮᱥᱢᱮᱱᱴ ᱫᱚ ᱢᱤᱫᱴᱮᱱ ᱵᱷᱮᱠᱴᱟᱨ ᱨᱟᱥᱤ ᱠᱟᱱᱟ᱾ ᱴᱷᱤᱠ ᱜᱮᱭᱟ? ᱛᱟᱦᱞᱮ ᱰᱤᱥᱯᱞᱮᱥᱢᱮᱱᱴ ᱨᱮᱱᱟᱜ ᱦᱚᱸ, ᱰᱤᱥᱯᱞᱮᱥᱢᱮᱱᱴ ᱦᱚᱸ ᱢᱤᱫᱴᱮᱱ ᱮᱠᱪᱩᱭᱮᱞᱤ ᱪᱮᱫ ᱠᱟᱱᱟ? ᱱᱚᱣᱟ ᱦᱚᱸ ᱢᱤᱫ ᱨᱚᱠᱚᱢ ᱫᱩᱨᱚᱛᱛᱚ ᱠᱟᱱᱟ᱾ ᱛᱟᱦᱞᱮ ᱱᱚᱣᱟ ᱨᱮᱱᱟᱜ ᱦᱚᱸ CGS ᱮᱠᱚᱠ ᱫᱚ ᱪᱮᱫ ᱦᱩᱭᱩᱜᱼᱟ? CGS ᱮᱠᱚᱠ ᱫᱚ ᱦᱩᱭᱩᱜᱼᱟ ᱥᱮᱱᱴᱤᱢᱤᱴᱟᱨ, ᱟᱨ SI ᱮᱠᱚᱠ ᱫᱚ ᱦᱩᱭᱩᱜᱼᱟ ᱢᱤᱴᱟᱨ᱾ ᱛᱟᱦᱞᱮ ᱪᱚᱞᱚ ᱠᱚᱥᱪᱮᱱ ᱵᱚᱱ ᱧᱮᱞ ᱞᱮᱜᱮ᱾ ᱱᱚᱰᱮ ᱢᱮᱱᱟᱜ ᱟᱠᱟᱫᱟ ᱡᱮ dash is a physical quantity amount that can never be negative. ᱟᱪᱪᱷᱟ, ᱱᱚᱰᱮ ᱫᱚ ᱱᱚᱜᱼᱚ ᱱᱟ ᱡᱟᱦᱟᱸ ᱠᱣᱟᱱᱴᱤᱴᱤ ᱠᱚ ᱢᱮᱱᱟᱜ ᱟᱠᱟᱫᱟ, ᱡᱟᱦᱟᱸ ᱯᱷᱤᱡᱤᱠᱮᱞ ᱠᱣᱟᱱᱴᱤᱴᱤ, ᱚᱱᱟ ᱠᱚ ᱢᱚᱫᱽᱫᱷᱮ ᱨᱮ ᱚᱠᱟᱴᱟᱜ ᱫᱚ ᱛᱤᱱ ᱨᱮᱦᱚᱸ ᱱᱮᱜᱮᱴᱤᱵᱷ ᱵᱟᱝ ᱦᱩᱭᱩᱜᱼᱟ? ᱛᱟᱦᱚᱞᱮ ᱰᱤᱥᱴᱮᱱᱥ, ᱢᱟᱱᱮ ᱰᱤᱥᱴᱮᱱᱥ ᱨᱮᱫᱚᱢ ᱧᱮᱞᱟ ᱪᱮᱫ, ᱡᱮ ᱡᱟᱦᱟᱸ ᱛᱤ ᱨᱮᱜᱮ ᱡᱮᱠᱳᱱᱳ ᱰᱤᱥᱴᱮᱱᱥ, ᱮᱠᱪᱩᱭᱮᱞᱤ ᱱᱚᱣᱟ ᱨᱮᱱᱟᱜ ᱫᱚ ᱥᱩᱫᱷᱩ ᱢᱟᱱ ᱜᱮ ᱢᱮᱱᱟᱜ ᱟᱠᱟᱫᱟ, ᱠᱳᱱᱳ ᱫᱤᱠ ᱵᱟᱹᱱᱩᱜ ᱟᱠᱟᱫᱟ᱾ ᱛᱟᱦᱚᱞᱮ ᱡᱟᱦᱟᱸ ᱠᱷᱚᱱ ᱜᱮ ᱰᱤᱥᱴᱮᱱᱥ ᱮᱢ ᱴᱨᱟᱵᱷᱮᱞ ᱞᱮᱠᱷᱟᱱ ᱜᱮ ᱥᱚᱵ ᱥᱚᱢᱚᱭ ᱪᱮᱫ ᱠᱟᱱᱟ, ᱢᱤᱫᱴᱮᱱ ᱰᱤᱥᱴᱮᱱᱥ ᱮᱢ ᱴᱨᱟᱵᱷᱮᱞ, ᱢᱟᱱᱮ ᱰᱤᱥᱴᱮᱱᱥ ᱡᱮᱠᱳᱱᱳ ᱫᱩᱨᱚᱛᱛᱚ ᱢᱤᱫᱴᱮᱱ ᱮᱢ ᱪᱟᱞᱟᱜ ᱠᱟᱱᱟ, ᱛᱟᱦᱚᱞᱮ ᱫᱚ ᱚᱱᱟ ᱫᱚ ᱥᱚᱵ ᱠᱳᱱᱳ ᱫᱤᱱ ᱜᱮ ᱟᱫᱚ ᱱᱮᱜᱮᱴᱤᱵᱷ ᱫᱚ ᱵᱟᱝ ᱦᱩᱭᱩᱜ ᱠᱟᱱᱟ᱾ ᱡᱮᱠᱳᱱᱳ ᱢᱤᱫᱴᱮᱱ ᱯᱚᱡᱤᱥᱚᱱ ᱠᱷᱚᱱ ᱟᱨ ᱢᱤᱫᱴᱮᱱ ᱯᱚᱡᱤᱥᱚᱱ ᱮᱢ ᱪᱟᱞᱟᱜ ᱠᱟᱱᱟ, ᱛᱟᱦᱚᱞᱮ ᱠᱷᱟᱱ ᱫᱚ ᱠᱳᱱᱳ ᱫᱤᱱ ᱜᱮ ᱚᱱᱟ ᱫᱚ ᱱᱮᱜᱮᱴᱤᱵᱷ ᱵᱟᱝ ᱦᱩᱭᱩᱜᱼᱟ᱾ ᱛᱟᱦᱚᱞᱮ ᱚᱠᱟᱴᱟᱜ ᱠᱣᱟᱱᱴᱤᱴᱤ ᱦᱩᱭᱩᱜᱼᱟ? ᱛᱟᱦᱚᱞᱮ ᱰᱤᱥᱴᱮᱱᱥ ᱫᱚ ᱠᱳᱱᱳ ᱫᱤᱱ ᱜᱮ ᱱᱮᱜᱮᱴᱤᱵᱷ ᱵᱟᱝ ᱦᱩᱭᱩᱜᱼᱟ᱾ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱵᱚᱱ ᱞᱟᱹᱭ ᱢᱟ᱾ ᱵᱩᱡᱷᱟᱹᱣ ᱜᱮ ᱜᱚᱢᱠᱮ᱾ ᱛᱟᱦᱚᱞᱮ ᱰᱤᱥᱴᱮᱱᱥ ᱢᱮᱱᱟᱜ ᱟᱠᱟᱫᱟ, ᱱᱚᱣᱟ ᱫᱚ ᱠᱳᱱᱳ ᱫᱤᱱ ᱜᱮ ᱱᱮᱜᱮᱴᱤᱵᱷ ᱵᱟᱝ ᱦᱩᱭᱩᱜᱼᱟ᱾ ᱠᱤᱱᱛᱩ ᱟᱪᱪᱷᱟ, ᱡᱟᱦᱟᱸ ᱵᱚᱱ ᱢᱮᱱ ᱠᱮᱫᱟ ᱰᱤᱥᱯᱞᱮᱥᱢᱮᱱᱴ, ᱰᱤᱥᱯᱞᱮᱥᱢᱮᱱᱴ ᱨᱮᱱᱟᱜ ᱫᱚ ᱫᱤᱠ ᱢᱮᱱᱟᱜ ᱟᱠᱟᱫᱟ, ᱡᱮ ᱱᱚᱣᱟ ᱡᱩᱫᱤ ᱥᱚᱝᱠᱷᱟ ᱨᱮᱠᱷᱟ ᱵᱚᱱ ᱴᱟᱱᱟᱣ, ᱱᱚᱣᱟ 0 ᱠᱷᱚᱱᱟᱜ ᱡᱩᱫᱤ ᱯᱚᱡᱤᱴᱤᱵᱷ ᱫᱤᱠ ᱥᱮᱱ, ᱢᱟᱱᱮ 0 ᱠᱷᱚᱱᱟᱜ ᱨᱟᱭᱤᱴ ᱥᱟᱭᱤᱰ ᱫᱚ ᱪᱮᱫ ᱵᱚᱱ ᱢᱮᱛᱟᱜ ᱠᱟᱱᱟ? ᱨᱟᱭᱤᱴ ᱥᱟᱭᱤᱰ ᱫᱚ ᱯᱚᱡᱤᱴᱤᱵᱷ ᱫᱤᱠ ᱠᱟᱱᱟ, ᱟᱨ 0 ᱠᱷᱚᱱᱟᱜ ᱱᱚᱛᱮ ᱫᱚ ᱱᱮᱜᱮᱴᱤᱵᱷ ᱦᱩᱭᱩᱜᱼᱟ, ᱡᱮ ᱱᱚᱛᱮ ᱫᱚ +1, +2, +3, ᱱᱚᱛᱮ ᱫᱚ ᱦᱩᱭᱩᱜ ᱠᱟᱱᱟ ᱨᱟᱭᱤᱴ ᱥᱟᱭᱤᱰ ᱫᱚ ᱦᱩᱭᱩᱜ ᱠᱟᱱᱟ ᱯᱚᱡᱤᱴᱤᱵᱷ ᱫᱤᱠ, ᱱᱚᱛᱮ ᱨᱮ ᱞᱮᱯᱷᱴ ᱥᱟᱭᱤᱰ ᱫᱚ ᱦᱩᱭᱩᱜ ᱠᱟᱱᱟ ᱱᱮᱜᱮᱴᱤᱵᱷ ᱫᱤᱠ᱾ -1, -2, -3, ᱱᱤᱝᱠᱟᱹ ᱪᱟᱞᱟᱜ ᱛᱟᱦᱮᱱᱟ᱾ ᱛᱟᱦᱚᱞᱮ ᱰᱤᱥᱯᱞᱮᱥᱢᱮᱱᱴ ᱨᱮᱱᱟᱜ ᱫᱚ ᱢᱟᱱᱮ 0 ᱦᱚᱸ ᱦᱩᱭᱩᱜᱼᱟ, ᱭᱟ ᱯᱚᱡᱤᱴᱤᱵᱷ ᱦᱩᱭᱩᱜᱼᱟ, ᱱᱮᱜᱮᱴᱤᱵᱷ ᱦᱩᱭᱩᱜᱼᱟ᱾ ᱥᱟᱵ ᱠᱟᱜ ᱢᱮ ᱡᱮ ᱚᱲᱟᱜ ᱠᱷᱚᱱᱟᱜ, ᱢᱟᱱᱮ ᱨᱩᱢ ᱠᱷᱚᱱᱟᱜ ᱡᱩᱫᱤ ᱠᱳᱱᱳ ᱫᱚᱠᱟᱱᱮᱢ ᱪᱟᱞᱟᱣᱮᱱᱟ, ᱡᱟᱦᱟᱱᱟᱜ ᱫᱩᱨᱚᱛᱛᱚ ᱫᱚ 100 ᱢᱤᱴᱟᱨ ᱢᱮᱱᱟᱜ ᱟᱠᱟᱫᱟ, ᱟᱢᱟᱜ ᱚᱲᱟᱜ ᱠᱷᱚᱱᱟᱜ ᱡᱩᱫᱤ ᱫᱚᱠᱟᱱᱮᱢ ᱪᱟᱞᱟᱣᱮᱱᱟ, 100 ᱢᱤᱴᱟᱨ ᱢᱮᱱᱟᱜ ᱟᱠᱟᱫᱟ, ᱛᱟᱦᱞᱮ ᱚᱛᱤᱠᱨᱟᱱᱛᱚ ᱫᱩᱨᱚᱛᱛᱚ ᱡᱩᱫᱤᱧ ᱢᱮᱱᱟ, ᱰᱤᱥᱴᱮᱱᱥ ᱫᱚ ᱛᱤᱱᱟᱹᱜ ᱦᱩᱭᱩᱜᱼᱟ? ᱰᱤᱥᱴᱮᱱᱥ ᱛᱤᱱᱟᱹᱜ ᱦᱩᱭᱩᱜᱼᱟ? 100 ᱢᱤᱴᱟᱨ ᱜᱮ, ᱡᱮᱦᱮᱛᱩ 100 ᱢᱤᱴᱟᱨ ᱮᱢ ᱪᱟᱞᱟᱜ ᱠᱟᱱᱟ᱾ ᱟᱵᱟᱨ ᱡᱩᱫᱤ 100 ᱢᱤᱴᱟᱨ ᱥᱮᱱ ᱠᱟᱛᱮ ᱟᱨᱚ ᱡᱩᱫᱤ ᱚᱲᱟᱜ ᱮᱢ ᱨᱩᱣᱟᱹᱲ ᱦᱤᱡᱩᱜᱼᱟ, ᱛᱟᱦᱚᱞᱮ ᱡᱟᱦᱟᱸ ᱯᱚᱭᱮᱱᱴ ᱠᱷᱚᱱᱟᱜ, ᱡᱟᱦᱟᱸ ᱠᱷᱚᱱᱟᱜ ᱮᱢ ᱥᱩᱨᱩ ᱞᱮᱫᱟ ᱡᱟᱛᱨᱟ, ᱫᱚᱠᱟᱱ ᱥᱮᱱ ᱠᱟᱛᱮ ᱟᱵᱟᱨ ᱯᱷᱤᱨ ᱱᱤᱡᱮᱨᱟᱜ ᱡᱟᱭᱜᱟ ᱨᱮᱜᱮ ᱡᱩᱫᱤᱢ ᱦᱤᱡᱩᱜᱼᱟ, ᱛᱟᱦᱚᱞᱮ ᱠᱷᱟᱱ ᱫᱚ ᱚᱱᱟ ᱠᱷᱮᱛᱨᱮ ᱫᱚ ᱰᱤᱥᱯᱞᱮᱥᱢᱮᱱᱴ, ᱢᱟᱱᱮ ᱡᱟᱦᱟᱸ ᱡᱟᱭᱜᱟ ᱠᱷᱚᱱ ᱡᱟᱛᱨᱟᱢ ᱥᱩᱨᱩ ᱞᱮᱫᱟ ᱚᱱᱟ ᱡᱟᱭᱜᱟ ᱨᱮᱜᱮ ᱡᱩᱫᱤᱢ ᱦᱤᱡᱩᱜᱼᱟ, ᱛᱟᱦᱚᱞᱮ ᱰᱤᱥᱯᱞᱮᱥᱢᱮᱱᱴ ᱫᱚ ᱪᱮᱫ ᱦᱩᱭ ᱠᱟᱱᱟ? ᱰᱤᱥᱯᱞᱮᱥᱢᱮᱱᱴ ᱫᱚ ᱚᱱᱟ ᱚᱛᱤᱠᱨᱟᱱᱛᱚ ᱫᱩᱨᱚᱛᱛᱮᱨ ᱩᱯᱚᱨ ᱫᱚ ᱵᱟᱭ ᱰᱤᱯᱮᱱᱰᱟ, ᱡᱟᱦᱟᱸ ᱥᱴᱟᱨᱴᱤᱝ ᱯᱚᱭᱮᱱᱴ, ᱢᱟᱱᱮ ᱡᱟᱦᱟᱸ ᱠᱷᱚᱱᱟᱜ ᱜᱮᱢ ᱪᱟᱞᱟᱣ ᱥᱴᱟᱨᱴ ᱟᱠᱟᱫ ᱛᱟᱦᱮᱱᱟ ᱟᱨ ᱮᱱᱰᱤᱝ ᱯᱚᱭᱮᱱᱴ ᱡᱟᱦᱟᱸ ᱨᱮᱢ ᱢᱩᱪᱟᱹᱫ ᱠᱮᱫᱟ, ᱡᱩᱫᱤ ᱚᱱᱟ ᱫᱚ ᱮᱠᱤ ᱜᱮ ᱦᱩᱭᱩᱜᱼᱟ, ᱛᱟᱦᱚᱞᱮ ᱰᱤᱥᱯᱞᱮᱥᱢᱮᱱᱴ ᱫᱚ ᱛᱤᱱᱟᱹᱜ ᱦᱩᱭᱩᱜᱼᱟ? ᱰᱤᱥᱯᱞᱮᱥᱢᱮᱱᱴ ᱫᱚ ᱩᱱ ᱨᱮᱫᱚ ᱥᱚᱨᱚᱱ ᱫᱚ ᱪᱮᱫ ᱦᱩᱭᱩᱜᱼᱟ? ᱡᱤᱨᱳ ᱦᱩᱭᱩᱜᱼᱟ᱾ ᱵᱩᱡᱷᱟᱹᱣ ᱧᱟᱢ ᱠᱟᱱᱟ? ᱞᱟᱹᱭ ᱛᱟᱵᱚᱱ ᱯᱮ, ᱨᱮᱥᱯᱚᱱᱥ ᱟᱵᱚ᱾ ᱛᱟᱦᱚᱞᱮ ᱡᱮ ᱰᱤᱥᱯᱞᱮᱥᱢᱮᱱᱴ ᱡᱟᱦᱟᱸ ᱦᱩᱭᱩᱜ ᱠᱟᱱᱟ, ᱚᱱᱟ ᱫᱚ ᱯᱚᱡᱮᱴᱤᱵᱷ ᱦᱚᱸ ᱦᱩᱭ ᱫᱟᱲᱮᱭᱟᱜᱼᱟ, ᱡᱮᱦᱮᱛᱩ ᱠᱳᱱᱳ ᱯᱚᱡᱮᱴᱤᱵᱷ ᱦᱩᱭ ᱫᱟᱲᱮᱭᱟᱜᱼᱟ ᱭᱟ ᱱᱮᱜᱮᱴᱤᱵᱷ ᱦᱩᱭ ᱫᱟᱲᱮᱭᱟᱜᱼᱟ, ᱟᱨ ᱵᱟᱝᱠᱷᱟᱱ ᱡᱤᱨᱳ ᱦᱚᱸ ᱦᱩᱭ ᱫᱟᱲᱮᱭᱟᱜᱼᱟ᱾ ᱛᱟᱦᱚᱞᱮ ᱰᱤᱥᱯᱞᱮᱥᱢᱮᱱᱴ ᱡᱮᱦᱮᱛᱩ ᱱᱚᱣᱟ ᱫᱚ ᱪᱮᱫ ᱠᱟᱱᱟ? ᱢᱤᱫᱴᱮᱱ ᱵᱷᱮᱠᱴᱟᱨ ᱨᱟᱥᱤ ᱠᱟᱱᱟ, ᱴᱷᱤᱠ ᱜᱮᱭᱟ᱾ ᱱᱚᱰᱮ ᱫᱚ ᱞᱟᱹᱭ ᱫᱟᱭ ᱡᱮ product of velocity and time provide. ᱛᱟᱦᱞᱮ ᱯᱨᱚᱰᱟᱠᱴ ᱢᱟᱱᱮ ᱵᱚᱱ ᱢᱮᱛᱟᱜ ᱠᱟᱱᱟ, ᱯᱨᱚᱰᱟᱠᱴ ᱢᱟᱱᱮ ᱵᱚᱱ ᱜᱩᱱ, ᱡᱮ ᱵᱷᱮᱞᱳᱥᱤᱴᱤ, ᱵᱷᱮᱞᱳᱥᱤᱴᱤ ᱢᱮᱱᱫᱚ ᱜᱚᱛᱤᱵᱮᱜᱽ ᱟᱨ ᱴᱟᱭᱤᱢ, ᱵᱷᱮᱞᱳᱥᱤᱴᱤ ᱟᱨ ᱴᱟᱭᱤᱢ ᱨᱮᱱᱟᱜ ᱜᱩᱱᱯᱷᱚᱞ ᱫᱚ ᱪᱮᱫ ᱦᱩᱭᱩᱜᱼᱟ? ᱟᱪᱪᱷᱟ, ᱱᱚᱰᱮ ᱦᱤᱡᱩᱜ ᱠᱟᱱᱟ ᱡᱟᱦᱟᱸ ᱵᱷᱮᱞᱳᱥᱤᱴᱤ, ᱵᱷᱮᱞᱳᱥᱤᱴᱤ ᱫᱚ ᱚᱠᱟᱴᱟᱜ ᱵᱚᱱ ᱢᱮᱛᱟᱜ ᱠᱟᱱᱟ, ᱚᱱᱟ ᱞᱟᱦᱟ ᱛᱮᱵᱚᱱ ᱧᱮᱞ ᱢᱟ᱾ ᱰᱤᱥᱴᱮᱱᱥ ᱦᱩᱭᱩᱜᱚᱜᱼᱟ ᱜᱚᱝᱠᱮ᱾ ᱟᱪᱪᱷᱟ, ᱵᱷᱮᱞᱳᱥᱤᱴᱤ ᱞᱟᱦᱟᱛᱮᱧ ᱧᱮᱞ ᱮᱫᱟ ᱡᱮ ᱵᱷᱮᱞᱳᱥᱤᱴᱤ ᱚᱠᱟᱴᱟᱜ ᱵᱚᱱ ᱢᱮᱛᱟᱜ ᱠᱟᱱᱟ, ᱛᱟᱨᱯᱚᱨᱮ ᱦᱟᱸᱜ ᱵᱚᱱ ᱠᱚᱨᱟᱣ ᱮᱫᱟ ᱚᱱᱟ ᱫᱚ ᱚᱠᱟᱴᱟᱜ ᱦᱩᱭᱩᱜᱼᱟ ᱟᱨᱠᱤ᱾ ᱵᱷᱮᱞᱳᱥᱤᱴᱤ ᱢᱮᱱᱛᱮ ᱫᱚ ᱪᱮᱫ ᱵᱚᱱ ᱢᱮᱛᱟᱜ ᱠᱟᱱᱟ? ᱡᱮ ᱥᱚᱨᱚᱱ ᱯᱚᱨᱤᱵᱚᱨᱛᱚᱱᱮᱨ ᱦᱟᱨ, ᱱᱚᱣᱟ ᱫᱚᱠᱚ ᱢᱮᱛᱟᱜ ᱠᱟᱱᱟ ᱥᱚᱨᱚᱱ ᱯᱚᱨᱤᱵᱚᱨᱛᱚᱱ, ᱥᱚᱢᱚᱭᱮᱨ ᱥᱟᱯᱮᱠᱠᱷᱮ, ᱥᱚᱢᱚᱭᱮᱨ ᱥᱟᱯᱮᱠᱠᱷᱮ ᱥᱚᱨᱚᱱ ᱯᱚᱨᱤᱵᱚᱨᱛᱚᱱᱮᱨ ᱦᱟᱨ ᱫᱚ ᱪᱮᱫ ᱵᱚᱱ ᱢᱮᱛᱟᱜ ᱠᱟᱱᱟ? ᱜᱚᱛᱤᱵᱮᱜᱽ ᱵᱚᱱ ᱢᱮᱛᱟᱜ ᱠᱟᱱᱟ, ᱵᱟ ᱵᱷᱮᱞᱳᱥᱤᱴᱤ ᱵᱚᱱ ᱢᱮᱛᱟᱜ ᱠᱟᱱᱟ᱾ ᱥᱚᱨᱚᱱ ᱢᱟᱱᱮ ᱰᱤᱥᱯᱞᱮᱥᱢᱮᱱᱴ, ᱦᱮᱸ? ᱛᱟᱦᱞᱮ ᱰᱤᱥᱯᱞᱮᱥᱢᱮᱱᱴ ᱵᱟᱭ ᱴᱟᱭᱤᱢ᱾ ᱛᱟᱦᱞᱮ ᱥᱚᱢᱚᱭᱮᱨ ᱥᱟᱯᱮᱠᱠᱷᱮ ᱥᱚᱨᱚᱱ ᱯᱚᱨᱤᱵᱚᱨᱛᱚᱱᱮᱨ ᱦᱟᱨ ᱠᱮ ᱵᱷᱮᱞᱳᱥᱤᱴᱤ ᱵᱟ ᱜᱚᱛᱤᱵᱮᱜᱽ᱾ ᱛᱟᱦᱚᱞᱮ ᱠᱷᱟᱱ ᱫᱚ ᱱᱚᱰᱮ ᱪᱮᱫ ᱢᱮᱱᱫᱟᱭ? ᱡᱮ ᱜᱚᱛᱤᱵᱮᱜᱽ ᱟᱨ ᱥᱚᱢᱚᱭ, ᱢᱚᱱᱮ ᱠᱚᱨᱚ ᱡᱮ ᱟᱢᱟᱜ ᱜᱚᱛᱤᱵᱮᱜᱽ ᱢᱮᱱᱟᱜ ᱟᱠᱟᱫ ᱛᱟᱢᱟ 10 ᱠᱤᱞᱳᱢᱤᱴᱟᱨ ᱯᱟᱨ ᱟᱣᱟᱨ, ᱛᱟᱦᱚᱞᱮ ᱠᱷᱟᱱ ᱫᱚ 10 ᱠᱤᱞᱳᱢᱤᱴᱟᱨ ᱯᱟᱨ ᱟᱣᱟᱨ ᱢᱟᱱᱮ 1 ᱜᱷᱚᱱᱴᱟ ᱛᱮᱢ ᱪᱟᱞᱟᱜ ᱠᱟᱱᱟ 10 ᱠᱤᱞᱳᱢᱤᱴᱟᱨ ᱯᱟᱨ ᱟᱣᱟᱨ᱾ ᱢᱟᱱᱮ ᱫᱚ ᱪᱮᱫ? ᱡᱮ ᱥᱚᱢᱚᱭ ᱡᱩᱫᱤ ᱜᱚᱛᱤᱵᱮᱜᱽ ᱢᱮᱱᱟᱜ ᱛᱟᱢᱟ ᱡᱮ 10 ᱠᱤᱞᱳᱢᱤᱴᱟᱨ ᱯᱟᱨ ᱟᱣᱟᱨ, ᱢᱟᱱᱮ 10 ᱠᱤᱞᱳᱢᱤᱴᱟᱨ ᱮᱢ ᱪᱟᱞᱟᱜ ᱠᱟᱱᱟ 1 ᱜᱷᱚᱱᱴᱟ ᱛᱮ, ᱛᱟᱦᱚᱞᱮ ᱡᱩᱫᱤᱧ ᱢᱮᱱᱟ ᱡᱮ ᱛᱟᱦᱞᱮ 2 ᱜᱷᱚᱱᱴᱟ ᱛᱮ ᱛᱤᱱᱟᱹᱜ ᱮᱢ ᱪᱟᱞᱟᱜᱼᱟ? 2 ᱜᱷᱚᱱᱴᱟ ᱛᱮ ᱛᱤᱱᱟᱹᱜ ᱵᱚᱱ ᱪᱟᱞᱟᱜᱼᱟ? 20 ᱠᱤᱞᱳᱢᱤᱴᱟᱨ᱾ 20 ᱠᱤᱞᱳᱢᱤᱴᱟᱨ᱾ ᱛᱟᱦᱞᱮ 2 ᱤᱱᱴᱩ 10, ᱡᱩᱫᱤ ᱵᱚᱱ ᱢᱮᱱᱟ ᱡᱮ 3 ᱜᱷᱚᱱᱴᱟ ᱛᱮ ᱛᱤᱱᱟᱹᱜ ᱮᱢ ᱪᱟᱞᱟᱜᱼᱟ, ᱛᱟᱦᱞᱮ 3 ᱤᱱᱴᱩ 10᱾ ᱛᱟᱦᱚᱞᱮ ᱱᱚᱜᱼᱚᱭ ᱞᱟᱝ ᱡᱮ ᱥᱚᱢᱚᱭ ᱟᱨ ᱜᱚᱛᱤᱵᱮᱜᱽ ᱨᱮᱱᱟᱜ ᱡᱟᱦᱟᱸ ᱜᱩᱱᱯᱷᱚᱞ, ᱚᱱᱟ ᱫᱚ ᱪᱮᱫ ᱰᱤᱯᱷᱟᱭᱤᱱ ᱮᱫᱟᱭ? ᱡᱮ ᱵᱷᱮᱞᱳᱥᱤᱴᱤ ᱤᱱᱴᱩ ᱴᱟᱭᱤᱢ, ᱱᱚᱣᱟ ᱫᱚ ᱦᱩᱭᱩᱜ ᱠᱟᱱᱟ ᱰᱤᱥᱯᱞᱮᱥᱢᱮᱱᱴ᱾ ᱵᱷᱮᱞᱳᱥᱤᱴᱤ ᱤᱱᱴᱩ ᱴᱟᱭᱤᱢ, ᱱᱚᱣᱟ ᱫᱚ ᱦᱩᱭᱩᱜᱼᱟ ᱰᱤᱥᱯᱞᱮᱥᱢᱮᱱᱴ᱾ ᱢᱟᱱᱮ ᱥᱚᱨᱚᱱ᱾ ᱵᱩᱡᱷᱟᱹᱣ ᱧᱟᱢ ᱠᱟᱱᱟ? ᱟᱪᱪᱷᱟ, ᱚᱠᱚᱭ ᱪᱚᱵᱚᱱ ᱞᱟᱹᱭᱮᱫ ᱛᱟᱦᱮᱱᱟ ᱡᱮ ᱰᱤᱥᱴᱮᱱᱥ ᱦᱩᱭᱩᱜᱼᱟ᱾ ᱰᱤᱥᱴᱮᱱᱥ ᱫᱚ ᱪᱮᱫ? ᱵᱟᱝ ᱜᱚᱢᱠᱮ, ᱰᱤᱥᱴᱮᱱᱥ ᱫᱚ ᱪᱮᱫ? ᱰᱤᱥᱴᱮᱱᱥ ᱫᱚ ᱪᱤᱠᱟᱛᱮ ᱵᱟᱝ ᱦᱩᱭᱩᱜᱼᱟ? ᱱᱚᱜᱼᱚᱭ ᱞᱟᱝ ᱥᱯᱤᱰ ᱟᱨ ᱱᱚᱜᱼᱚᱭ ᱞᱟᱝ ᱡᱮ ᱵᱷᱮᱞᱳᱥᱤᱴᱤ ᱟᱨ ᱥᱯᱤᱰ ᱢᱚᱫᱽᱫᱷᱮ ᱯᱟᱨᱛᱷᱚᱠᱠᱚ ᱫᱚ ᱚᱠᱟᱴᱟᱜ ᱠᱚ ᱢᱮᱛᱟᱜ ᱠᱟᱱᱟ? ᱥᱯᱤᱰ ᱫᱚᱵᱚᱱ ᱢᱮᱛᱟᱜ ᱠᱟᱱᱟ, ᱥᱯᱤᱰ ᱫᱚᱵᱚᱱ ᱢᱮᱛᱟᱜ ᱠᱟᱱᱟ ᱥᱚᱢᱚᱭ ᱥᱟᱯᱮᱠᱠᱷᱮ ᱫᱩᱨᱚᱛᱛᱚ ᱯᱚᱨᱤᱵᱚᱨᱛᱚᱱᱮᱨ ᱦᱟᱨ᱾ ᱫᱩᱨᱚᱛᱛᱚ ᱵᱟᱭ ᱥᱚᱢᱚᱭ, ᱢᱟᱱᱮ ᱦᱩᱭᱩᱜᱼᱟ ᱰᱤᱥᱴᱮᱱᱥ, ᱰᱤᱥᱴᱮᱱᱥ ᱵᱟᱭ ᱴᱟᱭᱤᱢ᱾ ᱛᱟᱦᱚᱞᱮ ᱥᱯᱤᱰ ᱦᱩᱭᱩᱜ ᱠᱟᱱᱟ ᱰᱤᱥᱴᱮᱱᱥ ᱵᱟᱭ ᱴᱟᱭᱤᱢ᱾ ᱛᱟᱦᱚᱞᱮ ᱰᱤᱥᱴᱮᱱᱥ ᱥᱚᱢᱟᱱ ᱪᱮᱫ ᱦᱩᱭᱩᱜ ᱠᱟᱱᱟ? ᱥᱯᱤᱰ ᱤᱱᱴᱩ ᱴᱟᱭᱤᱢ᱾ ᱱᱚᱰᱮ ᱡᱩᱫᱤ ᱛᱟᱦᱮᱸ ᱠᱚᱜ ᱠᱮᱭᱟ ᱥᱯᱤᱰ ᱤᱱᱴᱩ ᱴᱟᱭᱤᱢ, ᱛᱟᱦᱚᱞᱮ ᱱᱚᱰᱮ ᱫᱚ ᱥᱯᱤᱰ ᱥᱚᱢᱟᱱ ᱪᱮᱫ ᱦᱩᱭᱩᱜ ᱠᱟᱱᱟ? ᱡᱮ ᱰᱤᱥᱴᱮᱱᱥ ᱵᱟᱭ ᱴᱟᱭᱤᱢ᱾ ᱛᱟᱦᱚᱞᱮ ᱰᱤᱥᱴᱮᱱᱥ ᱥᱚᱢᱟᱱ ᱪᱮᱫ ᱦᱩᱭᱩᱜᱼᱟ? Speed into time. ᱱᱚᱣᱟ ᱰᱤᱥᱴᱮᱱᱥ ᱥᱚᱢᱟᱱ ᱫᱚ ᱥᱯᱤᱰ ᱤᱱᱴᱩ ᱱᱚᱛᱮ ᱦᱩᱭ ᱠᱚᱜ ᱠᱮᱭᱟ, ᱡᱟᱦᱟᱸ ᱱᱚᱰᱮ ᱴᱟᱭᱤᱢ ᱡᱮᱦᱮᱛᱩ ᱵᱷᱟᱜᱽ ᱨᱮ ᱢᱮᱱᱟᱜ ᱟᱠᱟᱫᱟ, ᱛᱟᱦᱚᱞᱮ ᱥᱯᱤᱰ ᱥᱚᱸᱜᱮ ᱜᱩᱱᱚᱜᱼᱟ᱾ ᱟᱨ ᱵᱷᱮᱞᱳᱥᱤᱴᱤ ᱢᱟᱱᱮ ᱪᱮᱫ ᱵᱚᱱ ᱢᱮᱱ ᱠᱮᱫᱟ? ᱵᱷᱮᱞᱳᱥᱤᱴᱤ ᱢᱟᱱᱮ ᱦᱩᱭᱩᱜ ᱠᱟᱱᱟ ᱰᱤᱥᱯᱞᱮᱥᱢᱮᱱᱴ, ᱰᱤᱥᱯᱞᱮᱥᱢᱮᱱᱴ ᱵᱟᱭ ᱴᱟᱭᱤᱢ᱾ ᱛᱟᱦᱚᱞᱮ ᱰᱤᱥᱯᱞᱮᱥᱢᱮᱱᱴ ᱥᱚᱢᱟᱱ ᱪᱮᱫ ᱦᱩᱭᱩᱜ ᱠᱟᱱᱟ? ᱡᱮ ᱴᱟᱭᱤᱢ ᱤᱱᱴᱩ ᱵᱷᱮᱞᱳᱥᱤᱴᱤ᱾ ᱵᱩᱡᱷᱟᱹᱣ ᱧᱟᱢ ᱠᱟᱱᱟ? ᱛᱟᱦᱚᱞᱮ ᱥᱯᱤᱰ ᱢᱟᱱᱮ ᱵᱷᱮᱞᱳᱥᱤᱴᱤ ᱤᱱᱴᱩ ᱴᱟᱭᱤᱢ ᱫᱚ ᱦᱩᱭᱩᱜᱼᱟ ᱰᱤᱥᱯᱞᱮᱥᱢᱮᱱᱴ᱾ ᱴᱷᱤᱠ ᱜᱮᱭᱟ? ᱪᱚᱞᱚ ᱱᱮᱠᱥᱴ ᱠᱚᱥᱪᱮᱱ ᱵᱚᱱ ᱧᱮᱞᱟ᱾ An object is thrown upward, it reach a height of 100 meter and then return to thrower through. ᱛᱟᱦᱚᱞᱮ ᱪᱮᱫ ᱢᱮᱱᱫᱟᱭ ᱡᱮ ᱡᱚᱫᱤ ᱠᱳᱱᱳ ᱵᱮᱠᱛᱤ ᱟᱨᱠᱤ ᱪᱤᱠᱟᱹ ᱠᱮᱫᱟᱭ ᱡᱮ ᱠᱳᱱᱳ ᱢᱤᱫᱴᱮᱱ ᱵᱚᱥᱛᱩᱭ ᱪᱟᱯᱟᱫ ᱠᱮᱫᱟ ᱪᱮᱛᱟᱱ ᱥᱮᱱ, ᱛᱤᱱᱟᱹᱜ ᱥᱟᱺᱜᱤᱧ ᱪᱟᱞᱟᱣ ᱮᱱᱟ? 100 ᱢᱤᱴᱟᱨ᱾ ᱟᱵᱟᱨ ᱯᱷᱮᱨ ᱨᱤᱴᱟᱨᱱ ᱦᱮᱡ ᱮᱱᱟ ᱟᱡ ᱴᱷᱮᱱ ᱜᱮ᱾ ᱛᱟᱦᱚᱞᱮ ᱱᱚᱰᱮ ᱪᱮᱫ ᱢᱮᱱᱫᱟᱭ? ᱪᱮᱫ ᱦᱩᱭᱩᱜᱼᱟ ᱟᱨᱠᱤ? So The actual displacement of the object is 50 metre ᱠᱤ ᱦᱩᱭᱩᱜᱼᱟ? ᱥᱮ ᱡᱮ total distance travel by the object is 0, ᱥᱮ actual displacement of the object is 100 metre, ᱥᱮ actual displacement of the object is 0 metre, ᱚᱠᱟᱴᱟᱜ ᱦᱩᱭᱩᱜᱼᱟ ᱞᱟᱹᱭ ᱛᱟᱵᱚᱱ ᱯᱮᱥᱮ? ᱢᱟᱱᱮ ᱚᱯᱥᱚᱱ ᱰᱤ ᱜᱚᱝᱠᱮ, the actual displacement of the object is 0. ᱦᱮᱸ, ᱪᱮᱫᱟᱜ ᱦᱩᱭᱩᱜ ᱠᱟᱱᱟ ᱡᱮ ᱮᱠᱪᱩᱭᱮᱞ ᱰᱤᱥᱯᱞᱮᱥᱢᱮᱱᱴ, ᱰᱤᱥᱯᱞᱮᱥᱢᱮᱱᱴ ᱢᱟᱱᱮ ᱡᱟᱦᱟᱸ ᱠᱷᱚᱱᱟᱜ ᱮ ᱥᱩᱨᱩ ᱟᱠᱟᱫ ᱛᱟᱦᱮᱱᱟ ᱚᱸᱰᱮ ᱜᱮ ᱡᱩᱫᱤ ᱦᱤᱡᱩᱜ ᱠᱟᱱᱟ, ᱛᱟᱦᱞᱮ ᱢᱟᱱᱮ ᱡᱟᱦᱟᱸ ᱠᱷᱚᱱᱟᱜ ᱮ ᱥᱩᱨᱩ ᱟᱠᱟᱫ ᱛᱟᱦᱮᱱᱟ ᱚᱸᱰᱮ ᱜᱮ ᱦᱤᱡᱩᱜ ᱠᱟᱱᱟ, ᱢᱟᱱᱮ ᱥᱴᱟᱨᱴᱤᱝ ᱯᱚᱭᱮᱱᱴ ᱟᱨ ᱮᱱᱰᱤᱝ ᱯᱚᱭᱮᱱᱴ ᱡᱩᱫᱤ ᱮᱠᱤ ᱜᱮᱭᱟ, ᱛᱟᱦᱚᱞᱮ ᱠᱷᱟᱱ ᱫᱚ ᱰᱤᱥᱯᱞᱮᱥᱢᱮᱱᱴ, ᱢᱟᱱᱮ ᱰᱤᱥᱯᱞᱮᱥᱢᱮᱱᱴ ᱮᱠᱪᱩᱭᱮᱞᱤ ᱱᱚᱣᱟ ᱫᱚ S ᱛᱮᱠᱚ ᱰᱤᱯᱷᱟᱭᱤᱱ ᱛᱟᱦᱮᱱᱟ, ᱛᱟᱦᱞᱮ ᱰᱤᱥᱯᱞᱮᱥᱢᱮᱱᱴ ᱫᱚ ᱛᱚᱠᱷᱚᱱ ᱫᱚ 0 ᱦᱩᱭᱩᱜᱼᱟ᱾ ᱟᱪᱪᱷᱟ, ᱱᱚᱰᱮ ᱡᱟᱦᱟᱸᱭ ᱢᱮᱱ ᱠᱟᱫᱟ ᱡᱮ ᱛᱟᱦᱞᱮ ᱰᱤᱥᱴᱮᱱᱥ ᱛᱤᱱᱟᱹᱜ ᱴᱨᱟᱵᱷᱮᱞ ᱫᱟ ᱞᱟᱹᱭ ᱛᱟᱵᱚᱱ ᱯᱮᱥᱮ? 200 ᱢᱤᱴᱟᱨ᱾ ᱚᱛᱤᱠᱨᱟᱱᱛᱚ ᱫᱩᱨᱚᱛᱛᱚ ᱫᱚ 200 ᱢᱤᱴᱟᱨ, ᱡᱮᱦᱮᱛᱩ ᱪᱟᱞᱟᱜ ᱠᱟᱱᱟ 100 ᱢᱤᱴᱟᱨ, ᱟᱵᱟᱨ ᱮ ᱨᱩᱣᱟᱹᱲ ᱦᱤᱡᱩᱜ ᱠᱟᱱᱟ ᱟᱨᱦᱚᱸ 100 ᱢᱤᱴᱟᱨ, ᱛᱟᱦᱞᱮ ᱴᱳᱴᱟᱞ ᱰᱤᱥᱴᱮᱱᱥ ᱦᱩᱭᱩᱜ ᱠᱟᱱᱟ 100 ᱯᱞᱟᱥ 100, ᱢᱟᱱᱮ 200 ᱢᱤᱴᱟᱨ ᱦᱩᱭᱩᱜᱼᱟ᱾ ᱦᱮᱸ, ᱴᱷᱤᱠ᱾ ᱛᱟᱦᱞᱮ ᱱᱚᱰᱮ ᱫᱚ ᱮᱠᱪᱩᱭᱮᱞ ᱟᱱᱥᱟᱨ ᱦᱩᱭᱩᱜ ᱠᱟᱱᱟ option D, the actual displacement of the object is 0. ᱟᱪᱪᱷᱟ, ᱥᱯᱤᱰ ᱟᱨ ᱵᱷᱮᱞᱳᱥᱤᱴᱤ᱾ ᱥᱯᱤᱰ ᱫᱚ ᱪᱮᱫ ᱵᱚᱱ ᱢᱮᱛᱟᱜ ᱠᱟᱱᱟ? ᱥᱯᱤᱰ ᱫᱚᱵᱚᱱ ᱢᱮᱛᱟᱜ ᱠᱟᱱᱟ ᱡᱮ ᱰᱤᱥᱴᱮᱱᱥ, ᱢᱟᱱᱮ ᱚᱛᱤᱠᱨᱟᱱᱛᱚ ᱫᱩᱨᱚᱛᱛᱚ ᱵᱟᱭ ᱥᱚᱢᱚᱭ᱾ ᱫᱩᱨᱚᱛᱛᱚ ᱵᱟᱭ ᱥᱚᱢᱚᱭ᱾ ᱛᱟᱦᱚᱞᱮ ᱥᱯᱤᱰ ᱫᱚ ᱚᱠᱟᱴᱟᱜ ᱠᱚ ᱢᱮᱛᱟᱜ ᱠᱟᱱᱟ? ᱡᱮ ᱥᱚᱢᱚᱭ ᱥᱟᱯᱮᱠᱠᱷᱮ ᱚᱛᱤᱠᱨᱟᱱᱛᱚ ᱫᱩᱨᱚᱛᱛᱚ, ᱛᱤᱱᱟᱹᱜ ᱜᱟᱱ ᱯᱚᱛ ᱪᱟᱞᱟᱜ ᱠᱟᱱᱟ, ᱚᱱᱟ ᱜᱮ ᱦᱩᱭᱩᱜ ᱠᱟᱱᱟ ᱥᱯᱤᱰ ᱨᱮᱱᱟᱜ CGS ᱟᱨ SI ᱮᱠᱚᱠ ᱫᱚ ᱪᱮᱫ ᱠᱟᱱᱟ? SI ᱮᱠᱚᱠ ᱠᱤᱝᱵᱟ CGS ᱮᱠᱚᱠ ᱫᱚ ᱪᱮᱫ ᱦᱩᱭᱩᱜᱼᱟ? ᱟᱪᱪᱷᱟ, ᱫᱩᱨᱚᱛᱛᱚ ᱨᱮᱱᱟᱜ ᱮᱠᱚᱠ ᱪᱮᱫ ᱠᱟᱱᱟ? ᱡᱩᱫᱤ ᱵᱚᱱ ᱢᱮᱱᱟ ᱫᱩᱨᱚᱛᱛᱚ ᱨᱮᱱᱟᱜ ᱮᱠᱚᱠ, ᱢᱟᱱᱮ ᱥᱯᱤᱰ ᱥᱚᱢᱟᱱ ᱪᱮᱫ ᱦᱩᱭᱩᱜ ᱠᱟᱱᱟ? ᱫᱩᱨᱚᱛᱛᱚ ᱵᱟᱭ ᱥᱚᱢᱚᱭ, ᱰᱤᱥᱴᱮᱱᱥ ᱵᱟᱭ ᱴᱟᱭᱤᱢ᱾ ᱛᱟᱦᱞᱮ ᱫᱩᱨᱚᱛᱛᱚ ᱨᱮᱱᱟᱜ ᱮᱠᱚᱠ ᱡᱩᱫᱤ ᱥᱤᱡᱤᱮᱥ ᱮᱠᱚᱠ, ᱛᱟᱦᱞᱮ ᱪᱮᱫ ᱦᱩᱭᱩᱜ ᱠᱟᱱᱟ? ᱥᱮᱱᱴᱤᱢᱤᱴᱟᱨ᱾ ᱟᱨ ᱥᱚᱢᱚᱭ ᱨᱮᱱᱟᱜ ᱮᱠᱚᱠ ᱪᱮᱫ ᱦᱩᱭᱩᱜ ᱠᱟᱱᱟ? ᱥᱚᱢᱚᱭ ᱨᱮᱱᱟᱜ ᱮᱠᱚᱠ ᱥᱮᱠᱮᱱᱰ᱾ ᱛᱟᱦᱚᱞᱮ ᱥᱤᱡᱤᱮᱥ ᱮᱠᱚᱠ ᱫᱚ ᱛᱤᱱᱟᱹᱜ ᱦᱩᱭᱩᱜᱼᱟ? ᱥᱤᱡᱤᱮᱥ ᱮᱠᱚᱠ ᱫᱚ ᱦᱩᱭᱩᱜᱼᱟ ᱥᱮᱱᱴᱤᱢᱤᱴᱟᱨ ᱯᱟᱨ ᱥᱮᱠᱮᱱᱰ᱾ ᱟᱨ ᱮᱥᱟᱭ ᱮᱠᱚᱠ, ᱫᱩᱨᱚᱛᱛᱚ ᱨᱮᱱᱟᱜ ᱮᱥᱟᱭ ᱮᱠᱚᱠ ᱫᱚ ᱦᱩᱭᱩᱜ ᱠᱟᱱᱟ ᱢᱤᱴᱟᱨ, ᱟᱨ ᱥᱚᱢᱚᱭ ᱨᱮᱱᱟᱜ ᱮᱠᱚᱠ ᱦᱩᱭᱩᱜ ᱠᱟᱱᱟ ᱥᱮᱠᱮᱱᱰ᱾ ᱛᱟᱦᱚᱞᱮ ᱮᱥᱟᱭ ᱮᱠᱚᱠ ᱦᱩᱭᱩᱜ ᱛᱟᱵᱚᱱᱟ metre per second. Metre per second. ᱛᱟᱦᱚᱞᱮ ᱟᱪᱪᱷᱟ, ᱥᱯᱤᱰ ᱫᱚ ᱱᱚᱣᱟ ᱜᱚᱛᱤᱵᱮᱜᱽ, ᱟᱪᱪᱷᱟ, ᱥᱯᱤᱰ ᱫᱚ ᱥᱠᱮᱞᱟᱨ ᱨᱟᱥᱤ ᱠᱟᱱᱟ ᱭᱟ ᱵᱷᱮᱠᱴᱟᱨ ᱨᱟᱥᱤ ᱠᱟᱱᱟ, ᱪᱮᱫ ᱵᱚᱱ ᱢᱮᱱᱟ? ᱥᱯᱤᱰ ᱨᱮᱱᱟᱜ ᱫᱚ ᱥᱩᱫᱷᱩ ᱢᱟᱱ ᱜᱮ ᱢᱮᱱᱟᱜ ᱟᱠᱟᱫᱟ, ᱛᱟᱦᱚᱞᱮ ᱚᱱᱟ ᱠᱷᱟᱹᱛᱤᱨ ᱛᱮ ᱥᱯᱤᱰ ᱫᱚᱵᱚᱱ ᱢᱮᱛᱟᱜᱼᱟ ᱥᱠᱮᱞᱟᱨ ᱨᱟᱥᱤ᱾ ᱟᱪᱪᱷᱟ, ᱵᱷᱮᱞᱳᱥᱤᱴᱤ, ᱵᱷᱮᱞᱳᱥᱤᱴᱤ ᱢᱮᱱᱛᱮ ᱫᱚ ᱪᱮᱫ ᱵᱚᱱ ᱢᱮᱛᱟᱜ ᱠᱟᱱᱟ? ᱡᱮ ᱥᱚᱢᱚᱭ ᱥᱟᱯᱮᱠᱠᱷᱮ ᱥᱚᱨᱚᱱ ᱯᱚᱨᱤᱵᱚᱨᱛᱚᱱᱮᱨ ᱦᱟᱨ, ᱥᱚᱢᱚᱭ ᱥᱟᱯᱮᱠᱠᱷᱮ ᱥᱚᱨᱚᱱ ᱵᱟᱭ ᱥᱚᱢᱚᱭ, ᱥᱚᱨᱚᱱ ᱢᱟᱱᱮ ᱰᱤᱥᱯᱞᱮᱥᱢᱮᱱᱴ ᱵᱟᱭ ᱴᱟᱭᱤᱢ᱾ ᱛᱟᱦᱞᱮ ᱥᱚᱢᱚᱭ ᱥᱟᱯᱮᱠᱠᱷᱮ ᱥᱚᱨᱚᱱ ᱯᱚᱨᱤᱵᱚᱨᱛᱚᱱ ᱨᱮᱱᱟᱜ ᱡᱟᱦᱟᱸ ᱦᱟᱨ, ᱚᱱᱟ ᱜᱮᱠᱚ ᱢᱮᱛᱟᱜ ᱠᱟᱱᱟ ᱵᱷᱮᱞᱳᱥᱤᱴᱤ᱾ ᱟᱨ ᱵᱷᱮᱞᱳᱥᱤᱴᱤ ᱟᱨ ᱥᱚᱢᱚᱭ ᱨᱮᱱ, ᱵᱷᱮᱞᱳᱥᱤᱴᱤ ᱱᱚᱣᱟ ᱨᱮᱱᱟᱜ ᱡᱮ ᱰᱤᱥᱯᱞᱮᱥᱢᱮᱱᱴ, ᱰᱤᱥᱯᱞᱮᱥᱢᱮᱱᱴ ᱨᱮᱱᱟᱜ ᱪᱮᱫ ᱢᱮᱱᱟᱜ ᱟᱠᱟᱫᱟ? ᱥᱩᱫᱷᱩ ᱢᱟᱱ ᱮᱵᱚᱝ ᱫᱤᱠ ᱵᱟᱱᱟᱨ ᱜᱮ ᱢᱮᱱᱟᱜ ᱟᱠᱟᱫᱟ᱾ ᱛᱟᱦᱞᱮ ᱰᱤᱥᱯᱞᱮᱥᱢᱮᱱᱴ ᱡᱚᱠᱷᱚᱱ ᱵᱷᱮᱠᱴᱟᱨ ᱨᱟᱥᱤ, ᱛᱟᱦᱞᱮ ᱱᱚᱣᱟ ᱵᱷᱮᱞᱳᱥᱤᱴᱤ ᱦᱚᱸ ᱛᱚᱠᱷᱚᱱ ᱫᱚ ᱪᱮᱫ ᱨᱟᱥᱤ ᱦᱩᱭᱩᱜᱼᱟ? ᱱᱚᱣᱟ ᱦᱚᱸ ᱵᱷᱮᱠᱴᱟᱨ ᱨᱟᱥᱤ ᱠᱟᱱ ᱜᱮᱭᱟ᱾ ᱛᱟᱦᱚᱞᱮ ᱠᱷᱟᱱ ᱫᱚ ᱜᱚᱛᱤᱵᱮᱜᱽ ᱯᱚᱡᱤᱴᱤᱵᱷ, ᱱᱮᱜᱮᱴᱤᱵᱷ ᱥᱮ ᱡᱤᱨᱳ ᱦᱩᱭ ᱫᱟᱲᱮᱭᱟᱜᱼᱟ ᱥᱮ ᱵᱟᱝ? ᱱᱚᱣᱟ ᱫᱚ ᱪᱮᱫ ᱵᱚᱱ ᱢᱮᱛᱟᱜ ᱠᱟᱱᱟ? ᱰᱤᱥᱯᱞᱮᱥᱢᱮᱱᱴ ᱵᱟᱭ ᱴᱟᱭᱤᱢ᱾ ᱛᱚ ᱛᱟᱦᱞᱮ ᱥᱚᱨᱚᱱ ᱡᱚᱠᱷᱚᱱ ᱜᱮ ᱥᱩᱱᱱᱚ ᱦᱩᱭᱩᱜᱼᱟ, ᱛᱟᱦᱚᱞᱮ ᱡᱮ ᱠᱳᱱᱳ ᱡᱤᱱᱤᱥ ᱨᱮᱱᱟᱜ, ᱟᱪᱪᱷᱟ, ᱥᱚᱨᱚᱱ ᱫᱚ ᱯᱚᱡᱤᱴᱤᱵᱷ, ᱱᱮᱜᱮᱴᱤᱵᱷ ᱟᱨ ᱥᱩᱱᱱᱚ ᱦᱚᱸᱛᱚ ᱦᱩᱭᱩᱜ ᱠᱟᱱᱟ᱾ ᱛᱟᱦᱚᱞᱮ ᱵᱷᱮᱞᱳᱥᱤᱴᱤ ᱦᱚᱸ ᱯᱚᱡᱤᱴᱤᱵᱷ, ᱱᱮᱜᱮᱴᱤᱵᱷ ᱟᱨ ᱥᱩᱱᱱᱚ ᱦᱩᱭ ᱫᱟᱲᱮᱭᱟᱜᱼᱟ᱾ ᱡᱩᱫᱤ ᱰᱤᱥᱯᱞᱮᱥᱢᱮᱱᱴ ᱡᱩᱫᱤ ᱡᱤᱨᱳᱜᱼᱟ, ᱛᱟᱦᱚᱞᱮ ᱵᱷᱮᱞᱳᱥᱤᱴᱤ ᱦᱚᱸ ᱡᱤᱨᱳᱜᱼᱟ᱾ ᱡᱩᱫᱤ ᱰᱤᱥᱯᱞᱮᱥᱢᱮᱱᱴ ᱱᱮᱜᱮᱴᱤᱵᱷᱚᱜᱼᱟ, ᱛᱟᱦᱚᱞᱮ ᱵᱷᱮᱞᱳᱥᱤᱴᱤ ᱦᱚᱸ ᱱᱮᱜᱮᱴᱤᱵᱷᱚᱜᱼᱟ᱾ ᱰᱤᱥᱯᱞᱮᱥᱢᱮᱱᱴ ᱡᱩᱫᱤ ᱯᱚᱡᱤᱴᱤᱵᱷ ᱛᱟᱦᱮᱱᱟ, ᱛᱟᱦᱚᱞᱮ ᱪᱮᱛᱟᱱ ᱨᱮᱱᱟᱜ ᱡᱟᱦᱟᱸ ᱵᱷᱮᱞᱩ ᱛᱟᱦᱮᱱᱟ, ᱰᱤᱥᱯᱞᱮᱥᱢᱮᱱᱴ ᱡᱩᱫᱤ ᱯᱚᱡᱤᱴᱤᱵᱷ ᱛᱟᱦᱮᱱᱟ, ᱛᱟᱦᱚᱞᱮ ᱠᱷᱟᱱ ᱫᱚ ᱵᱷᱮᱞᱳᱥᱤᱴᱤ ᱦᱚᱸ ᱯᱚᱡᱤᱴᱤᱵᱷ᱾ ᱱᱮᱜᱮᱴᱤᱵᱷ ᱡᱩᱫᱤ ᱦᱩᱭᱩᱜᱼᱟ, ᱛᱟᱦᱚᱞᱮ ᱵᱷᱮᱞᱳᱥᱤᱴᱤ ᱦᱚᱸ ᱱᱮᱜᱮᱴᱤᱵᱷ ᱦᱩᱭᱩᱜᱼᱟ᱾ ᱟᱨ ᱛᱟᱦᱚᱞᱮ ᱱᱚᱣᱟ ᱡᱮ ᱥᱯᱤᱰ, ᱛᱟᱦᱚᱞᱮ ᱥᱯᱤᱰ ᱫᱚ ᱡᱮᱦᱮᱛᱩ ᱰᱤᱥᱴᱮᱱᱥ ᱵᱟᱭ ᱴᱟᱭᱤᱢ, ᱛᱟᱦᱚᱞᱮ ᱱᱚᱣᱟ ᱫᱚ ᱠᱚᱠᱷᱚᱱᱳ, ᱢᱟᱱᱮ ᱱᱚᱣᱟ ᱫᱚ ᱚᱞᱣᱮᱡ ᱯᱚᱡᱤᱴᱤᱵᱷ ᱜᱮ ᱛᱟᱦᱮᱱᱟ, ᱱᱚᱣᱟ ᱫᱚ ᱠᱚᱠᱷᱚᱱᱳ ᱵᱟᱝ ᱡᱤᱨᱳᱜᱼᱟ ᱟᱨᱠᱤ᱾ ᱵᱩᱡᱷᱟᱹᱣ ᱧᱟᱢ ᱠᱟᱱᱟ? ᱦᱮᱞᱳ? ᱵᱩᱡᱷᱟᱹᱣ ᱧᱟᱢ ᱠᱟᱱᱟ ᱛᱚ? ᱦᱮᱸ ᱜᱚᱝᱠᱮ᱾ ᱳᱠᱮ᱾ ᱞᱟᱹᱭ ᱛᱟᱵᱚᱱ ᱯᱮ, ᱱᱚᱰᱮ ᱢᱤᱫᱴᱮᱱ ᱠᱚᱥᱪᱮᱱ ᱢᱮᱱᱟᱜ ᱟᱠᱟᱫᱟ ᱡᱮ a driver drive his car at the constant speed and cover a distance of 288 meter in 60 second, find the speed. ᱛᱟᱦᱞᱮ ᱥᱯᱤᱰ ᱛᱤᱱᱟᱹᱜ ᱦᱩᱭᱩᱜᱼᱟ ᱟᱨᱠᱤ? ᱥᱯᱤᱰ ᱥᱚᱢᱟᱱ ᱪᱮᱫ ᱵᱚᱱ ᱧᱮᱞ ᱠᱮᱫᱟ? ᱥᱯᱤᱰ ᱥᱚᱢᱟᱱ ᱰᱤᱥᱴᱮᱱᱥ ᱵᱟᱭ ᱴᱟᱭᱤᱢ, ᱴᱷᱤᱠ ᱛᱚ? ᱛᱟᱦᱞᱮ ᱰᱤᱥᱴᱮᱱᱥ ᱛᱤᱱᱟᱹᱜ ᱴᱨᱟᱵᱷᱮᱞ ᱠᱟᱫᱟᱭ? 288᱾ ᱥᱚᱢᱚᱭ ᱛᱤᱱᱟᱹᱜ ᱞᱟᱜᱟᱣ ᱠᱟᱫᱮᱭᱟ? 60 ᱥᱮᱠᱮᱱᱰ᱾ ᱛᱟᱦᱚᱞᱮ ᱠᱟᱴᱟᱠᱟᱴᱤ ᱛᱟᱵᱚᱱ ᱢᱮ᱾ 3 ᱫᱩᱜᱩᱱᱮ 6, 0, 3 9 27, 3 ᱪᱷᱚᱠ 18, 2 ᱛᱮ ᱡᱩᱫᱤ ᱵᱚᱱ ᱠᱟᱴᱟᱣᱟ, 10, ᱟᱨ ᱱᱚᱣᱟ ᱫᱚ ᱦᱩᱭᱩᱜ ᱠᱟᱱᱟ 4 ᱫᱩᱜᱩᱱᱮ 8, 8 ᱫᱩᱜᱩᱱᱮ 16, ᱢᱟᱱᱮ 48 ᱵᱟᱭ 10᱾ ᱛᱟᱦᱞᱮ ᱮᱠᱮᱨ ᱯᱚᱨᱮ ᱮᱠᱴᱟ জিরো, ᱢᱟᱱᱮ ᱡᱮ ᱦᱩᱭᱩᱜᱼᱟ ᱡᱮ ᱨᱟᱭᱤᱴ ᱥᱟᱭᱤᱰ ᱠᱷᱚᱱᱟᱜ ᱮᱠ ᱜᱷᱚᱨ ᱯᱚᱨᱮ ᱫᱚᱥᱚᱢᱤᱠ, ᱢᱟᱱᱮ 4.8 ᱢᱤᱴᱟᱨ ᱯᱟᱨ ᱥᱮᱠᱮᱱᱰ᱾ ᱛᱟᱦᱞᱮ 4.8 ᱢᱤᱴᱟᱨ ᱯᱟᱨ ᱥᱮᱠᱮᱱᱰ, ᱚᱯᱥᱮᱱ ᱮ ᱦᱩᱭᱩᱜᱼᱟ ᱥᱚᱴᱷᱤᱠ ᱮᱱᱥᱟᱨ᱾ ᱴᱷᱤᱠ ᱜᱮᱭᱟ? ᱦᱳᱭ ᱜᱚᱢᱠᱮ᱾ ᱱᱮᱠᱥᱴ ᱢᱮᱱᱟᱜ ᱟᱠᱟᱫᱟ যে Kiran swims in a 90 meter long pool. She cover 360 meter in two turn by swimming from one end to the other and back along the same position of the straight path. Find the average velocity of Kiran. ᱪᱮᱫ ᱢᱮᱱᱫᱟᱭ? ᱡᱮ ᱢᱤᱫᱴᱮᱱ ᱥᱩᱭᱢᱤᱝ ᱯᱩᱞ ᱢᱮᱱᱟᱜ ᱟᱠᱟᱫᱟ, ᱚᱸᱰᱮ ᱯᱟᱭᱨᱟᱜ ᱠᱟᱱᱟᱭ, ᱡᱟᱦᱟᱸ ᱫᱚ ᱵᱚᱱ ᱛᱤᱱᱟᱹᱜ ᱪᱟᱞᱟᱜ ᱠᱟᱱᱟᱭ, ᱛᱤᱱᱟᱹᱜ ᱢᱤᱴᱟᱨ ᱢᱮᱱᱟᱜ ᱟᱠᱟᱫᱟ? 90 ᱢᱤᱴᱟᱨ᱾ ᱪᱮᱫ ᱢᱮᱱᱫᱟᱭ? Kiran swim in a 90 meter long pool. She cover 360 meter in two turn, ᱢᱟᱱᱮ ᱢᱤᱫ ᱫᱷᱟᱣ ᱪᱟᱞᱟᱜ ᱠᱟᱱᱟ ᱟᱨᱮ ᱦᱤᱡᱩᱜ ᱠᱟᱱᱟ, ᱛᱟᱨᱯᱚᱨᱮ ᱟᱨ ᱢᱤᱫ ᱫᱷᱟᱣ ᱪᱟᱞᱟᱜ ᱠᱟᱱᱟ, ᱢᱟᱱᱮ ᱵᱟᱨ ᱫᱷᱟᱣ, ᱵᱟᱨ ᱫᱷᱟᱣ ᱨᱮ ᱠᱚᱢᱯᱞᱤᱴ ᱮᱫᱟᱭ᱾ ᱢᱟᱱᱮ ᱯᱨᱚᱛᱷᱚᱢᱮ ᱪᱟᱞᱟᱜ ᱠᱟᱱᱟ, ᱛᱟᱦᱞᱮ 90 ᱢᱤᱴᱟᱨ, ᱟᱵᱟᱨᱮ ᱦᱤᱡᱩᱜ ᱠᱟᱱᱟ 90 ᱢᱤᱴᱟᱨ, ᱟᱵᱟᱨ ᱢᱤᱫ ᱫᱷᱟᱣ ᱪᱟᱞᱟᱜ ᱠᱟᱱᱟ 90 ᱢᱤᱴᱟᱨ, ᱟᱵᱟᱨᱮ ᱦᱤᱡᱩᱜ ᱠᱟᱱᱟ 90 ᱢᱤᱴᱟᱨ᱾ ᱛᱟᱦᱚᱞᱮ ᱪᱮᱫ ᱵᱚᱱ ᱢᱮᱱ ᱫᱟᱲᱮᱭᱟᱜᱼᱟ? ᱛᱟᱦᱞᱮ ᱛᱤᱱᱟᱹᱜ ᱪᱟᱞᱟᱜ ᱠᱟᱱᱟ? ᱢᱤᱫ ᱫᱷᱟᱣ 90 ᱢᱤᱴᱟᱨ, 90 ᱤᱱᱴᱩ 4, ᱢᱟᱱᱮ ᱛᱤᱱᱟᱹᱜ ᱦᱩᱭᱩᱜ ᱠᱟᱱᱟ? 360, 360 ᱢᱤᱴᱟᱨ ᱦᱩᱭᱩᱜ ᱠᱟᱱᱟ ᱛᱚ᱾ ᱢᱟᱱᱮ ᱢᱤᱫ ᱫᱷᱟᱣ ᱡᱚᱠᱷᱚᱱᱮ ᱪᱟᱞᱟᱜ ᱠᱟᱱᱟ, ᱛᱟᱦᱞᱮ 90 ᱢᱤᱴᱟᱨ ᱮ ᱪᱟᱞᱟᱜ ᱠᱟᱱᱟ, ᱟᱵᱟᱨᱮ ᱨᱩᱣᱟᱹᱲ ᱦᱤᱡᱩᱜ ᱠᱟᱱᱟ 90 ᱢᱤᱴᱟᱨ, ᱟᱵᱟᱨᱮ ᱪᱟᱞᱟᱜ ᱠᱟᱱᱟ 90 ᱢᱤᱴᱟᱨ, ᱟᱨᱮ ᱨᱩᱣᱟᱹᱲ ᱦᱤᱡᱩᱜ ᱠᱟᱱᱟ 90 ᱢᱤᱴᱟᱨ᱾ ᱛᱟᱦᱚᱞᱮ ᱵᱟᱨ ᱫᱷᱟᱣ ᱴᱟᱨᱱ, ᱢᱤᱫ ᱫᱷᱟᱣ ᱪᱟᱞᱟᱜ ᱦᱤᱡᱩᱜ, ᱟᱵᱟᱨ ᱢᱤᱫ ᱫᱷᱟᱣ ᱪᱟᱞᱟᱜ ᱟᱨ ᱦᱤᱡᱩᱜ ᱛᱮ ᱛᱤᱱᱟᱹᱜ ᱦᱩᱭᱩᱜ ᱠᱟᱱᱟ? 360 ᱢᱤᱴᱟᱨ ᱦᱩᱭᱩᱜ ᱠᱟᱱᱟ ᱛᱚ᱾ ᱦᱮᱸ ᱜᱚᱝᱠᱮ᱾ ᱛᱟᱦᱞᱮ ᱮᱵᱷᱟᱨᱮᱡᱽ ᱵᱷᱮᱞᱳᱥᱤᱴᱤ, ᱛᱟᱦᱞᱮ ᱮᱵᱷᱟᱨᱮᱡᱽ ᱵᱷᱮᱞᱳᱥᱤᱴᱤ ᱢᱮᱱᱛᱮ ᱫᱚ ᱛᱤᱱᱟᱹᱜ ᱵᱚᱱ ᱢᱮᱛᱟᱜ ᱠᱟᱱᱟ? ᱡᱮ ᱥᱚᱨᱚᱱ᱾ ᱮᱵᱷᱟᱨᱮᱡᱽ ᱵᱷᱮᱞᱳᱥᱤᱴᱤ ᱢᱟᱱᱮ ᱪᱮᱫ? ᱛᱟᱦᱞᱮ ᱥᱚᱨᱚᱱ ᱛᱤᱱᱟᱹᱜ ᱦᱩᱭᱩᱜ ᱠᱟᱱᱟ ᱞᱟᱹᱭ ᱛᱟᱵᱚᱱ ᱯᱮᱥᱮ? 0 ᱦᱩᱭᱩᱜᱼᱟ᱾ 0 ᱦᱩᱭᱩᱜ ᱠᱟᱱᱟ, ᱢᱟᱱᱮ ᱡᱮ ᱡᱟᱦᱟᱸ ᱠᱷᱚᱱᱟᱜ ᱥᱴᱟᱨᱴ ᱟᱠᱟᱫ ᱛᱟᱦᱮᱱᱟ ᱚᱸᱰᱮ ᱜᱮ ᱟᱵᱟᱨ ᱥᱮᱱ ᱠᱟᱛᱮ ᱟᱵᱟᱨ ᱨᱩᱣᱟᱹᱲ ᱦᱤᱡᱩᱜ ᱠᱟᱱᱟ᱾ ᱛᱟᱦᱚᱞᱮ ᱠᱷᱟᱱ ᱫᱚ ᱰᱤᱥᱯᱞᱮᱥᱢᱮᱱᱴ ᱵᱟᱭ ᱴᱟᱭᱤᱢ᱾ ᱛᱟᱦᱞᱮ ᱰᱤᱥᱯᱞᱮᱥᱢᱮᱱᱴ ᱫᱚ 0 ᱵᱟᱭ ᱥᱚᱢᱚᱭ᱾ ᱰᱤᱥᱯᱞᱮᱥᱢᱮᱱᱴ ᱡᱮᱦᱮᱛᱩ 0, ᱛᱟᱦᱞᱮ 0 ᱡᱮ ᱠᱳᱱᱳ ᱥᱚᱝᱠᱷᱟ ᱨᱮᱱᱟᱜ ᱪᱮᱛᱟᱱ ᱨᱮ ᱡᱩᱫᱤ 0 ᱛᱟᱦᱮᱱᱟ, ᱞᱟᱛᱟᱨ ᱨᱮ ᱡᱮ ᱠᱳᱱᱳ ᱡᱩᱫᱤ ᱥᱚᱝᱠᱷᱟ ᱛᱟᱦᱮᱱᱟ, ᱛᱟᱦᱞᱮ ᱠᱷᱟᱱ ᱫᱚ ᱱᱚᱣᱟ ᱫᱚ ᱪᱮᱫ ᱦᱩᱭᱩᱜᱼᱟ? 0 ᱜᱮ ᱦᱩᱭᱩᱜᱼᱟ᱾ ᱛᱟᱦᱚᱞᱮ ᱵᱷᱮᱞᱳᱥᱤᱴᱤ ᱛᱤᱱᱟᱹᱜ ᱦᱩᱭᱩᱜ ᱠᱟᱱᱟ? ᱮᱵᱷᱟᱨᱮᱡᱽ ᱵᱷᱮᱞᱳᱥᱤᱴᱤ ᱛᱟᱦᱚᱞᱮ 0 ᱢᱤᱴᱟᱨ ᱯᱟᱨ ᱥᱮᱠᱮᱱᱰ᱾ ᱴᱷᱤᱠ ᱜᱮᱭᱟ? ᱳᱠᱮ᱾ ᱮᱥᱤᱞᱟᱨᱮᱥᱚᱱ ᱢᱮᱱᱛᱮ ᱫᱚ ᱪᱮᱫ ᱵᱚᱱ ᱢᱮᱛᱟᱜ ᱠᱟᱱᱟ? ᱮᱥᱤᱞᱟᱨᱮᱥᱚᱱ ᱠᱚ ᱢᱮᱛᱟᱜ ᱠᱟᱱᱟ ᱛᱚᱨᱚᱱ᱾ ᱛᱚᱨᱚᱱ ᱢᱟᱱᱮ ᱥᱚᱢᱚᱭ ᱥᱟᱯᱮᱠᱠᱷᱮ, ᱥᱚᱢᱚᱭ ᱥᱟᱯᱮᱠᱠᱷᱮ বেগ পরিবর্তনের হারকে, সময়ের সাপেক্ষে বেগ পরিবর্তনের হারকে ত্বরণ বলে। তাহলে ত্বরণ, ᱢᱚᱱᱮ ᱠᱚᱨᱚ ᱡᱮ ᱯᱨᱚᱛᱷᱚᱢ ᱨᱮ ᱠᱳᱱᱳ ᱚᱵᱡᱮᱠᱴ, ᱠᱳᱱᱳ ᱵᱚᱥᱛᱩ ᱨᱮᱱᱟᱜ ᱵᱮᱜᱽ ᱡᱩᱫᱤ, ᱯᱨᱚᱛᱷᱚᱢ ᱨᱮ ᱵᱮᱜᱽ ᱡᱩᱫᱤ u metre ᱯᱟᱨ ᱥᱮᱠᱮᱱᱰ ᱛᱟᱦᱮᱸ ᱠᱟᱱ ᱛᱟᱭᱟ, ᱯᱨᱚᱛᱷᱚᱢ ᱨᱮᱱᱟᱜ ᱵᱮᱜᱽ, ᱛᱟᱦᱞᱮ ᱱᱚᱜᱼᱚᱭ ᱞᱟᱝ ᱡᱮ u, ᱱᱚᱣᱟ ᱫᱚᱵᱚᱱ ᱯᱨᱟᱛᱷᱚᱢᱤᱠ ᱵᱮᱜᱽ ᱤᱭᱟ ᱤᱱᱤᱥᱤᱭᱟᱞ, ᱡᱟᱦᱟᱸ ᱤᱱᱤᱥᱤᱭᱟᱞ ᱵᱷᱮᱞᱳᱥᱤᱴᱤ, ᱛᱟᱦᱞᱮ ᱚᱱᱟ ᱫᱚ ᱦᱩᱭᱩᱜ ᱠᱟᱱᱟ, ᱡᱩᱫᱤ ᱵᱚᱱ ᱥᱟᱵᱟ u, ᱟᱨ t ᱥᱚᱢᱚᱭ ᱯᱚᱨᱮ, ᱟᱪᱪᱷᱟ, ᱢᱚᱱᱮ ᱠᱚᱨᱚ ᱡᱮ ᱠᱳᱱᱳ ᱵᱟᱭᱤᱠ ᱡᱮ ᱡᱚᱠᱷᱚᱱ ᱜᱮ ᱠᱤᱝᱵᱟ ᱠᱳᱱᱳ ᱜᱟᱹᱲᱤ ᱦᱚᱴᱟᱛ ᱠᱚᱨᱮ ᱠᱤ ᱦᱚᱴᱟᱛ ᱜᱮ ᱥᱮᱱ ᱜᱚᱫᱚᱜ, ᱢᱟᱱᱮ ᱦᱚᱴᱟᱛ ᱥᱯᱤᱰ ᱮ ᱥᱟᱵ ᱜᱚᱫ ᱛᱟᱦᱮᱱᱟ ᱠᱤ ᱥᱚᱢᱚᱭ ᱱᱤᱥᱪᱚᱭ ᱠᱤᱪᱷᱩ ᱞᱟᱜᱟᱜ ᱛᱟᱦᱮᱱᱟ? ᱡᱮ ᱠᱳᱱᱳ ᱵᱟᱭᱤᱠ ᱡᱚᱠᱷᱚᱱ ᱵᱚᱱ ᱪᱟᱹᱞᱩᱭᱟ ᱠᱤᱝᱵᱟ ᱵᱚᱱ ᱡᱚᱠᱷᱚᱱ ᱜᱮᱵᱚᱱ ᱫᱮᱡᱚᱜ ᱠᱟᱱᱟ ᱵᱟᱭᱤᱠ ᱨᱮ, ᱡᱮ ᱚᱱᱟ ᱫᱚ ᱠᱤ ᱦᱚᱴᱟᱛ ᱢᱤᱫ ᱥᱟᱶ ᱛᱮᱜᱮ 40 ᱠᱤᱞᱳᱢᱤᱴᱟᱨ ᱭᱟ 60 ᱠᱤᱞᱳᱢᱤᱴᱟᱨ, 80 ᱠᱤᱞᱳᱢᱤᱴᱟᱨ ᱨᱮᱱᱟᱜ ᱥᱯᱤᱰ ᱥᱟᱵ ᱮᱫᱟ? ᱵᱟᱭ ᱥᱟᱵ ᱮᱫᱟ᱾ ᱛᱟᱦᱚᱞᱮ ᱚᱱᱟ ᱪᱟᱞᱟᱜ ᱛᱮ ᱥᱚᱢᱚᱭ ᱞᱟᱜᱟᱜ ᱠᱟᱱᱟ᱾ ᱢᱚᱱᱮ ᱠᱚᱨᱚ ᱡᱮ ᱯᱨᱚᱛᱷᱚᱢ ᱨᱮ ᱵᱮᱜᱽ ᱛᱟᱦᱮᱸ ᱠᱟᱱᱟ u metre ᱯᱟᱨ ᱥᱮᱠᱮᱱᱰ, ᱟᱨ ᱯᱚᱨᱮ, ᱢᱟᱱᱮ t ᱥᱚᱢᱚᱭ ᱯᱚᱨᱮ, t ᱥᱚᱢᱚᱭ ᱯᱚᱨᱮ ᱡᱩᱫᱤ ᱵᱮᱜᱽ ᱦᱩᱭᱩᱜᱼᱟ v metre ᱯᱟᱨ ᱥᱮᱠᱮᱱᱰ, ᱛᱟᱦᱚᱞᱮ ᱵᱮᱜᱽ ᱯᱚᱨᱤᱵᱚᱨᱛᱚᱱ ᱛᱤᱱᱟᱹᱜ ᱦᱩᱭᱩᱜ ᱠᱟᱱᱟ? ᱯᱷᱟᱭᱱᱮᱞ ᱨᱮ ᱛᱤᱱᱟᱹᱜ ᱦᱩᱭᱩᱜ ᱠᱟᱱᱟ ᱵᱮᱜᱽ? ᱵᱮᱜᱽ ᱦᱩᱭᱩᱜ ᱠᱟᱱᱟ v, ᱟᱨ ᱯᱨᱚᱛᱷᱚᱢ ᱨᱮ ᱵᱮᱜᱽ ᱛᱟᱦᱮᱸ ᱠᱟᱱᱟ ᱛᱤᱱᱟᱹᱜ? u᱾ ᱛᱟᱦᱚᱞᱮ ᱛᱚᱨᱚᱱ ᱢᱮᱱᱛᱮ ᱫᱚ ᱪᱮᱫ? ᱛᱚᱨᱚᱱ ᱢᱟᱱᱮ ᱦᱩᱭᱩᱜ ᱠᱟᱱᱟ ᱵᱮᱜᱽ ᱯᱚᱨᱤᱵᱚᱨᱛᱚᱱ᱾ ᱛᱚ ᱵᱮᱜᱽ ᱯᱚᱨᱤᱵᱚᱨᱛᱚᱱ, ᱯᱚᱨᱤᱵᱚᱨᱛᱚᱱ ᱵᱟᱭ ᱥᱚᱢᱚᱭ᱾ ᱛᱟᱦᱚᱞᱮ ᱵᱮᱜᱽ ᱨᱮᱱᱟᱜ ᱯᱚᱨᱤᱵᱚᱨᱛᱚᱱ ᱫᱚ ᱛᱤᱱᱟᱹᱜ ᱠᱟᱱᱟ? ᱡᱮ ᱞᱟᱦᱟᱛᱮ ᱛᱟᱦᱮᱸ ᱠᱟᱱᱟ u ᱟᱨ ᱯᱚᱨᱮᱛᱮ ᱦᱩᱭ ᱠᱟᱱᱟ v᱾ ᱛᱟᱦᱚᱞᱮ ᱯᱚᱨᱮᱛᱮ ᱠᱷᱚᱱᱟᱜ ᱯᱨᱚᱛᱷᱚᱢᱟᱜ ᱵᱚᱱ ᱵᱤᱭᱳᱜᱽ ᱞᱮᱠᱷᱟᱱ ᱪᱮᱫ ᱵᱚᱱ ᱧᱟᱢᱟ? ᱵᱮᱜᱽ ᱯᱚᱨᱤᱵᱚᱨᱛᱚᱱ, ᱢᱟᱱᱮ v minus u᱾ ᱟᱨ ᱥᱚᱢᱚᱭ ᱛᱤᱱᱟᱹᱜ ᱞᱟᱜᱟᱣ ᱠᱟᱱᱟ, ᱚᱱᱟ ᱫᱚ ᱦᱩᱭᱩᱜ ᱠᱟᱱᱟ t᱾ ᱟᱨ ᱛᱚᱨᱚᱱ ᱫᱚ ᱪᱮᱫ ᱛᱮᱵᱚᱱ ᱰᱤᱯᱷᱟᱭᱤᱱ ᱛᱟᱦᱮᱱᱟ? ᱛᱚᱨᱚᱱ ᱫᱚᱵᱚᱱ ᱢᱮᱛᱟᱜ ᱠᱟᱱᱟ, ᱟᱨ ᱛᱚᱨᱚᱱ ᱫᱚᱵᱚᱱ a ᱛᱮᱵᱚᱱ ᱰᱤᱱᱳᱴ ᱛᱟᱦᱮᱱᱟ, a ᱛᱮᱵᱚᱱ ᱪᱤᱱᱦᱤᱛᱚᱭ ᱛᱟᱦᱮᱱᱟ ᱛᱚᱨᱚᱱ ᱫᱚ᱾ ᱛᱟᱦᱚᱞᱮ a ᱥᱚᱢᱟᱱ ᱪᱮᱫ ᱦᱩᱭᱱᱟ? v minus u by t᱾ ᱛᱟᱦᱚᱞᱮ v ᱫᱚ ᱪᱮᱫ ᱠᱟᱱᱟ? ᱡᱮ ᱯᱷᱟᱭᱱᱮᱞ ᱵᱮᱜᱽ ᱵᱟ ᱚᱱᱛᱤᱢ ᱵᱮᱜᱽ, ᱟᱨ u ᱫᱚ ᱦᱩᱭᱩᱜ ᱠᱟᱱᱟ ᱯᱨᱟᱛᱷᱚᱢᱤᱠ ᱵᱮᱜᱽ᱾ ᱛᱟᱦᱚᱞᱮ ᱛᱚᱨᱚᱱ ᱵᱩᱡᱷᱟᱹᱣ ᱧᱟᱢ ᱠᱟᱱᱟ? ᱵᱮᱜᱽ ᱨᱮᱱᱟᱜ, ᱛᱚᱨᱚᱱ ᱨᱮᱱᱟᱜ ᱠᱤᱪᱷᱩ ᱠᱮᱥ ᱢᱮᱱᱟᱜ ᱟᱠᱟᱫᱟ᱾ ᱡᱮᱢᱚᱱ ᱠᱮᱥ 1, ᱡᱮ ᱯᱨᱚᱛᱷᱚᱢ ᱨᱮ ᱡᱩᱫᱤ v greater ᱫᱮᱱ u, ᱢᱟᱱᱮ ᱚᱱᱛᱤᱢ ᱵᱮᱜᱽ, ᱢᱟᱱᱮ ᱯᱨᱟᱛᱷᱚᱢᱤᱠ ᱵᱮᱜᱽ ᱡᱩᱫᱤ ᱠᱚᱢ, ᱯᱨᱟᱛᱷᱚᱢᱤᱠ ᱵᱮᱜᱽ ᱡᱩᱫᱤ ᱠᱚᱢ ᱛᱟᱦᱮᱱᱟ, ᱯᱨᱟᱛᱷᱚᱢᱤᱠ ᱵᱮᱜᱽ ᱡᱩᱫᱤ ᱠᱚᱢ ᱛᱟᱦᱮᱱᱟ ᱟᱨ ᱚᱱᱛᱤᱢ ᱵᱮᱜᱽ ᱡᱩᱫᱤ ᱵᱮᱥᱤ ᱛᱟᱦᱮᱱᱟ, ᱛᱟᱦᱚᱞᱮ ᱮᱥᱤᱞᱟᱨᱮᱥᱚᱱ, ᱢᱟᱱᱮ ᱛᱚᱨᱚᱱ ᱫᱚ ᱥᱚᱵ ᱥᱚᱢᱚᱭ ᱪᱮᱫ ᱦᱩᱭᱩᱜᱼᱟ? ᱯᱚᱡᱤᱴᱤᱵᱷ ᱜᱮ ᱦᱩᱭᱩᱜᱼᱟ᱾ ᱦᱩᱭᱩᱜᱼᱟ ᱥᱮ ᱵᱟᱝ? ᱡᱮ ᱯᱨᱚᱛᱷᱚᱢ ᱨᱮ ᱡᱩᱫᱤ 10 ᱠᱤᱞᱳᱢᱤᱴᱟᱨ ᱯᱟᱨ ᱟᱣᱟᱨ ᱛᱟᱦᱮᱸ ᱠᱟᱱᱟ, ᱯᱚᱨᱮ ᱛᱮ ᱦᱩᱭ ᱠᱟᱱᱟ 20 ᱠᱤᱞᱳᱢᱤᱴᱟᱨ ᱯᱟᱨ ᱟᱣᱟᱨ, ᱛᱟᱦᱚᱞᱮ ᱚᱱᱛᱤᱢ ᱵᱮᱜᱽ ᱢᱟᱭᱱᱟᱥ ᱯᱨᱟᱛᱷᱚᱢᱤᱠ ᱵᱮᱜᱽ, ᱢᱟᱱᱮ 20 ᱢᱟᱭᱱᱟᱥ 10, ᱢᱟᱱᱮ ᱥᱚᱵ ᱥᱚᱢᱚᱭ ᱛᱚᱨᱚᱱ ᱫᱚ ᱪᱮᱫ ᱦᱩᱭᱩᱜᱼᱟ? ᱯᱚᱡᱤᱴᱤᱵᱷ ᱜᱮ ᱦᱩᱭᱩᱜᱼᱟ᱾ ᱛᱟᱦᱚᱞᱮ ᱠᱮᱥ 1 ᱫᱚ ᱪᱮᱫ ᱵᱚᱱ ᱧᱮᱞ ᱠᱮᱫᱟ? ᱡᱮ ᱚᱱᱛᱤᱢ ᱵᱮᱜᱽ ᱡᱩᱫᱤ ᱯᱨᱟᱛᱷᱚᱢᱤᱠ ᱵᱮᱜᱽ ᱠᱷᱚᱱᱟᱜ ᱵᱮᱥᱤ ᱛᱟᱦᱮᱱᱟ, ᱛᱟᱦᱚᱞᱮ ᱦᱩᱭᱩᱜ ᱠᱟᱱᱟ ᱥᱚᱵ ᱥᱚᱢᱚᱭ ᱱᱚᱣᱟ ᱫᱚ ᱯᱚᱡᱤᱴᱤᱵᱷ ᱜᱮ ᱦᱩᱭᱩᱜᱼᱟ᱾ ᱟᱪᱪᱷᱟ, ᱠᱮᱥ 2, ᱡᱩᱫᱤ ᱯᱨᱟᱛᱷᱚᱢᱤᱠ ᱵᱮᱜᱽ, ᱢᱚᱱᱮ ᱠᱚᱨᱚ ᱡᱚᱠᱷᱚᱱ ᱜᱮ ᱠᱳᱱᱳ ᱜᱟᱹᱲᱤ ᱡᱩᱫᱤ ᱢᱟᱱᱮ ᱡᱚᱠᱷᱚᱱ ᱜᱮ ᱜᱟᱹᱲᱤ, ᱢᱟᱱᱮ ᱪᱤᱠᱟᱹᱭᱟᱵᱚᱱ, ᱢᱟᱱᱮ ᱡᱚᱠᱷᱚᱱ ᱜᱮ ᱠᱳᱱᱳ ᱜᱟᱹᱲᱤ ᱵᱨᱮᱠ ᱢᱟᱱᱮ ᱛᱤᱸᱜᱩᱜ ᱞᱟᱹᱜᱤᱫᱚᱜᱼᱟ, ᱛᱚᱠᱷᱚᱱ ᱫᱚ ᱚᱱᱟ ᱨᱮᱱᱟᱜ ᱵᱮᱜᱽ ᱫᱚ ᱪᱤᱠᱟᱹᱜᱼᱟ? ᱫᱷᱤᱨᱮ ᱫᱷᱤᱨᱮ ᱛᱮ ᱠᱚᱢᱚᱜ ᱛᱟᱦᱮᱱᱟ᱾ ᱡᱚᱠᱷᱚᱱ ᱜᱮ ᱠᱳᱱᱳ ᱜᱟᱹᱲᱤ ᱛᱮᱵᱚᱱ ᱛᱤᱸᱜᱩᱭ ᱞᱟᱹᱜᱤᱫᱚᱜᱼᱟ, ᱠᱤᱝᱵᱟ ᱡᱚᱠᱷᱚᱱ ᱜᱮ ᱠᱳᱱᱳ ᱜᱟᱹᱲᱤ ᱛᱤᱸᱜᱩᱜᱼᱟ, ᱛᱟᱦᱚᱞᱮ ᱠᱷᱟᱱ ᱫᱚ ᱚᱸᱰᱮ ᱫᱚ ᱪᱤᱠᱟᱹᱜᱼᱟ ᱡᱮ ᱵᱮᱜᱽ ᱫᱷᱤᱨᱮ ᱫᱷᱤᱨᱮ ᱵᱚᱱ ᱪᱤᱠᱟᱹᱭ ᱛᱟᱦᱮᱱᱟ ᱵᱚᱱ, ᱠᱚᱢ ᱛᱟᱦᱮᱱᱟ ᱵᱚᱱ᱾ ᱛᱟᱦᱚᱞᱮ ᱠᱷᱟᱱ ᱫᱚ ᱦᱚᱴᱟᱛ ᱠᱚᱨᱮ ᱠᱤ ᱠᱳᱱᱳ ᱢᱟᱱᱮ ᱥᱯᱤᱰ ᱨᱮ ᱢᱮᱱᱟᱜ ᱟᱠᱟᱫᱟ, ᱡᱮᱢᱚᱱ 60 ᱠᱤᱞᱳᱢᱤᱴᱟᱨ ᱯᱟᱨ ᱟᱣᱟᱨ ᱠᱳᱱᱳ ᱜᱟᱹᱲᱤ ᱪᱟᱞᱟᱜ ᱠᱟᱱᱟ, 60 ᱠᱤᱞᱳᱢᱤᱴᱟᱨ ᱯᱟᱨ ᱟᱣᱟᱨ, ᱛᱟᱦᱚᱞᱮ ᱩᱱᱤ ᱦᱚᱴᱟᱛ ᱠᱚᱨᱮ ᱠᱤ ᱮᱠᱫᱚᱢ 60 ᱠᱤᱞᱳᱢᱤᱴᱟᱨ ᱯᱟᱨ ᱟᱣᱟᱨ ᱫᱚ ᱚᱸᱰᱮ ᱜᱮ ᱵᱨᱮᱠ ᱜᱚᱜ ᱠᱟᱜ? ᱤᱱᱠᱟᱹ ᱫᱚ ᱵᱟᱝ ᱦᱩᱭᱩᱜᱼᱟ᱾ ᱛᱟᱦᱚᱞᱮ ᱵᱚᱱ ᱪᱤᱠᱟᱹᱭ ᱛᱟᱦᱮᱱᱟ ᱡᱮ ᱫᱷᱤᱨᱮ ᱫᱷᱤᱨᱮ ᱛᱮ ᱠᱚᱢᱚᱜ ᱛᱟᱦᱮᱱᱟ᱾ ᱛᱟᱦᱚᱞᱮ ᱯᱨᱟᱛᱷᱚᱢᱤᱠ ᱵᱮᱜᱽ ᱡᱩᱫᱤ ᱵᱮᱥᱤ ᱛᱟᱦᱮᱱ, ᱛᱟᱦᱚᱞᱮ ᱯᱨᱟᱛᱷᱚᱢᱤᱠ ᱵᱮᱜᱽ ᱜᱮ ᱡᱩᱫᱤ ᱚᱱᱛᱤᱢ ᱵᱮᱜᱽ ᱠᱷᱚᱱᱟᱜ ᱵᱮᱥᱤ ᱛᱟᱦᱮᱱ, ᱢᱚᱱᱮ ᱠᱚᱨᱚ ᱡᱮ ᱯᱨᱟᱛᱷᱚᱢᱤᱠ ᱵᱮᱜᱽ 50 ᱭᱟ 60 ᱠᱤᱞᱳᱢᱤᱴᱟᱨ ᱯᱟᱨ ᱟᱣᱟᱨ ᱢᱮᱱᱟᱜ ᱟᱠᱟᱫᱟ ᱟᱨ ᱚᱱᱛᱤᱢ ᱵᱮᱜᱽ 10 ᱠᱤᱞᱳᱢᱤᱴᱟᱨ ᱯᱟᱨ ᱟᱣᱟᱨ ᱦᱩᱭᱩᱜ ᱠᱟᱱᱟ, ᱛᱟᱦᱚᱞᱮ ᱠᱷᱟᱱ ᱫᱚ ᱱᱚᱰᱮ ᱫᱚᱵᱚᱱ ᱪᱤᱠᱟᱹᱭ ᱛᱟᱦᱮᱱᱟ? ᱚᱱᱛᱤᱢ ᱵᱮᱜᱽ ᱢᱟᱭᱱᱟᱥ ᱯᱨᱟᱛᱷᱚᱢᱤᱠ ᱵᱮᱜᱽ, ᱛᱟᱦᱚᱞᱮ 10 ᱢᱟᱭᱱᱟᱥ 60 ᱦᱩᱭᱩᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? 10 ᱢᱟᱭᱱᱟᱥ 60 ᱢᱟᱱᱮ ᱢᱟᱭᱱᱟᱥ 50᱾ ᱛᱟᱦᱚᱞᱮ ᱱᱤᱭᱟᱹ ᱠᱷᱮᱛᱨᱮ ᱨᱮᱫᱚ ᱛᱚᱨᱚᱱ A ᱥᱚᱢᱟᱱ ᱪᱮᱫ ᱦᱩᱭᱩᱜᱼᱟ? ᱛᱚᱨᱚᱱ ᱫᱚ ᱱᱮᱜᱮᱴᱤᱵᱷ ᱦᱩᱭᱩᱜᱼᱟ᱾ ᱟᱨ ᱱᱚᱣᱟ ᱱᱮᱜᱮᱴᱤᱵᱷ ᱛᱚᱨᱚᱱ ᱜᱮᱠᱚ ᱢᱮᱛᱟᱜ ᱠᱟᱱᱟ ᱨᱤᱴᱟᱨᱰᱮᱥᱚᱱ ᱵᱟ ᱢᱚᱱᱫᱚᱱ᱾ ᱨᱤᱴᱟᱨᱰᱮᱥᱚᱱ ᱵᱟ ᱱᱚᱣᱟ ᱠᱚᱫᱚ ᱠᱚ ᱢᱮᱛᱟᱜ ᱠᱟᱱᱟ ᱢᱚᱱᱫᱚᱱ᱾ ᱛᱟᱦᱞᱮ ᱢᱚᱱᱫᱚᱱ ᱫᱚ ᱪᱮᱫ? ᱡᱮ ᱡᱚᱠᱷᱚᱱ ᱯᱨᱟᱛᱷᱚᱢᱤᱠ ᱵᱮᱜᱽ ᱚᱱᱛᱤᱢ ᱵᱮᱜᱽ ᱠᱷᱚᱱᱟᱜ ᱵᱮᱥᱤ ᱛᱟᱦᱮᱱᱟ, ᱛᱟᱦᱚᱞᱮ ᱚᱱᱟ ᱠᱷᱮᱛᱨᱮ ᱨᱮᱫᱚ ᱪᱮᱫ ᱦᱩᱭᱩᱜᱼᱟ? ᱢᱚᱱᱫᱚᱱ ᱦᱩᱭᱩᱜᱼᱟ᱾ ᱢᱟᱱᱮ ᱫᱷᱤᱨᱮ ᱫᱷᱤᱨᱮ ᱵᱮᱜᱽ ᱦᱨᱟᱥ ᱨᱮᱱᱟᱜ ᱦᱟᱨ ᱡᱟᱦᱟᱸ, ᱚᱱᱟ ᱜᱮᱠᱚ ᱢᱮᱛᱟᱜ ᱠᱟᱱᱟ ᱢᱚᱱᱫᱚᱱ᱾ ᱛᱟᱦᱞᱮ ᱢᱚᱱᱫᱚᱱ ᱢᱮᱱᱛᱮ ᱫᱚ ᱚᱠᱟᱴᱟᱜ ᱵᱚᱱ ᱢᱮᱛᱟᱜ ᱠᱟᱱᱟ? ᱢᱚᱱᱫᱚᱱ ᱢᱟᱱᱮ ᱦᱩᱭᱩᱜ ᱠᱟᱱᱟ ᱵᱮᱜᱽ ᱦᱨᱟᱥ ᱨᱮᱱᱟᱜ ᱦᱟᱨ, ᱵᱮᱜᱽ ᱦᱨᱟᱥ ᱨᱮᱱᱟᱜ ᱦᱟᱨ, ᱥᱚᱢᱚᱭ ᱥᱟᱯᱮᱠᱠᱷᱮ ᱵᱮᱜᱽ ᱦᱨᱟᱥ ᱨᱮᱱᱟᱜ, ᱥᱚᱢᱚᱭ ᱥᱟᱯᱮᱠᱠᱷᱮ ᱵᱮᱜᱽ ᱦᱨᱟᱥ ᱨᱮᱱᱟᱜ ᱦᱟᱨ ᱜᱮᱠᱚ ᱢᱮᱛᱟᱜ ᱠᱟᱱᱟ ᱠᱚ ᱢᱚᱱᱫᱚᱱ, ᱵᱟ ᱱᱮᱜᱮᱴᱤᱵᱷ ᱡᱟᱦᱟᱸ ᱛᱚᱨᱚᱱ, ᱚᱱᱟ ᱜᱮᱠᱚ ᱢᱮᱛᱟᱜ ᱠᱟᱱᱟ ᱢᱚᱱᱫᱚᱱ ᱵᱟ ᱨᱤᱴᱟᱨᱰᱮᱥᱚᱱ᱾ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, ᱠᱮᱥ 3, ᱠᱮᱥ 3 ᱫᱚ ᱪᱮᱫ ᱦᱩᱭᱩᱜ ᱠᱟᱱᱟ? ᱡᱩᱫᱤ ᱯᱨᱟᱛᱷᱚᱢᱤᱠ ᱵᱮᱜᱽ ᱟᱨ ᱚᱱᱛᱤᱢ ᱵᱮᱜᱽ ᱡᱩᱫᱤ ᱮᱠᱤ ᱜᱮ ᱛᱟᱦᱮᱱᱟ, ᱡᱮ ᱛᱟᱦᱞᱮ ᱤᱭᱩ ᱥᱚᱢᱟᱱ ᱡᱩᱫᱤ ᱵᱷᱤ ᱦᱩᱭᱩᱜᱼᱟ, ᱛᱟᱦᱞᱮ ᱤᱭᱩ ᱥᱚᱢᱟᱱ ᱵᱷᱤ, ᱢᱟᱱᱮ ᱵᱮᱜᱽ ᱯᱚᱨᱤᱵᱚᱨᱛᱚᱱ ᱫᱚ ᱛᱤᱱᱟᱹᱜ ᱦᱩᱭᱩᱜ ᱠᱟᱱᱟ? ᱵᱮᱜᱽ ᱯᱚᱨᱤᱵᱚᱨᱛᱚᱱ ᱫᱚ ᱮᱠᱪᱩᱭᱮᱞᱤ ᱵᱷᱤ ᱢᱟᱭᱱᱟᱥ ᱤᱭᱩ ᱛᱚ, ᱵᱮᱜᱽ ᱯᱚᱨᱤᱵᱚᱨᱛᱚᱱ ᱫᱚ ᱵᱷᱤ ᱢᱟᱭᱱᱟᱥ ᱤᱭᱩ ᱛᱚ᱾ ᱛᱟᱦᱞᱮ ᱟᱪᱪᱷᱟ, ᱧᱮᱞᱚᱜ ᱠᱟᱱᱟ ᱥᱮ ᱵᱟᱝ? ᱱᱚᱣᱟ ᱠᱟᱞᱟᱨ ᱧᱮᱞᱚᱜ ᱠᱟᱱᱟ ᱛᱚ? ᱧᱮᱞᱚᱜ ᱠᱟᱱᱟ᱾ ᱟᱪᱪᱷᱟ, ᱵᱷᱤ ᱢᱟᱭᱱᱟᱥ ᱤᱭᱩ, ᱛᱟᱦᱞᱮ ᱵᱷᱤ ᱟᱨ ᱤᱭᱩ ᱡᱩᱫᱤ ᱵᱟᱱᱟᱨ ᱜᱮ ᱥᱚᱢᱟᱱ ᱥᱚᱢᱟᱱ ᱛᱟᱦᱮᱱᱟ, ᱛᱟᱦᱞᱮ ᱵᱷᱤ ᱡᱟᱭᱜᱟ ᱨᱮ ᱡᱩᱫᱤ ᱤᱭᱩ ᱟᱨ ᱤᱭᱩ ᱵᱟᱱᱟᱨ ᱜᱮ ᱡᱚᱠᱷᱚᱱ ᱥᱚᱢᱟᱱ ᱛᱟᱦᱮᱱᱟ, ᱮᱨ ᱠᱷᱮᱛᱨᱮ ᱫᱚ ᱪᱤᱠᱟᱹᱜ ᱠᱟᱱᱟ? ᱛᱟᱦᱞᱮ ᱵᱮᱜᱽ ᱨᱮᱱᱟᱜ ᱯᱚᱨᱤᱵᱚᱨᱛᱚᱱ ᱡᱟᱦᱟᱸ ᱦᱩᱭᱩᱜ ᱠᱟᱱᱟ, ᱚᱱᱟ ᱫᱚ ᱡᱤᱨᱳ᱾ ᱛᱟᱦᱞᱮ ᱡᱤᱨᱳ ᱵᱟᱭ ᱴᱟᱭᱤᱢ ᱥᱚᱢᱟᱱ ᱪᱮᱫ ᱦᱩᱭᱩᱜ ᱠᱟᱱᱟ? ᱛᱟᱦᱞᱮ ᱡᱤᱨᱳ ᱜᱮ ᱦᱩᱭᱩᱜᱼᱟ᱾ ᱛᱟᱦᱞᱮ ᱠᱮᱥ 3 ᱨᱮᱫᱚ ᱮ ᱥᱚᱢᱟᱱ ᱥᱟᱵ, ᱛᱟᱦᱞᱮ ᱡᱩᱫᱤ ᱥᱚᱢᱟᱱ ᱥᱚᱢᱟᱱ ᱦᱩᱭᱩᱜᱼᱟ, ᱛᱟᱦᱞᱮ ᱵᱷᱤ ᱢᱟᱭᱱᱟᱥ ᱤᱭᱩ ᱵᱟᱭ ᱴᱤ, ᱛᱟᱦᱞᱮ ᱵᱷᱤ ᱟᱨ ᱤᱭᱩ ᱡᱚᱠᱷᱚᱱ ᱥᱚᱢᱟᱱ ᱥᱚᱢᱟᱱ, ᱛᱟᱦᱞᱮ ᱩᱱ ᱨᱮᱫᱚ ᱪᱤᱠᱟᱹᱜ ᱠᱟᱱᱟ? ᱡᱤᱨᱳ ᱦᱩᱭᱩᱜ ᱠᱟᱱᱟ᱾ ᱛᱟᱦᱞᱮ ᱡᱤᱨᱳ ᱵᱟᱭ ᱴᱤ ᱢᱟᱱᱮ ᱛᱚᱨᱚᱱ ᱫᱚ ᱩᱱ ᱨᱮᱫᱚ ᱡᱤᱨᱳ ᱦᱩᱭᱩᱜᱼᱟ᱾ ᱵᱩᱡᱷᱟᱹᱣ ᱧᱟᱢ ᱠᱟᱱᱟ? ᱪᱟᱞᱟᱭ ᱛᱟᱵᱚᱱ ᱯᱮ᱾ The acceleration of a object is the change in its per unit time. ᱢᱟᱱᱮ ᱪᱮᱫ ᱨᱮᱱᱟᱜ ᱪᱮᱧᱡᱽ? ᱮᱥᱤᱞᱟᱨᱮᱥᱚᱱ ᱫᱚ ᱪᱮᱫ ᱨᱮᱱᱟᱜ ᱪᱮᱧᱡᱽ ᱠᱟᱱᱟ? ᱤᱭᱩᱱᱤᱴ ᱴᱟᱭᱤᱢ ᱨᱮ᱾ ᱢᱮᱱᱫᱚ ᱮᱥᱤᱞᱟᱨᱮᱥᱚᱱ ᱫᱚ ᱪᱮᱫ ᱠᱟᱱᱟ? ᱮᱥᱤᱞᱟᱨᱮᱥᱚᱱ ᱵᱟᱭ ᱤᱭᱩᱱᱤᱴ ᱴᱟᱭᱤᱢ, ᱮᱠᱚᱠ ᱥᱚᱢᱚᱭ ᱨᱮ ᱡᱟᱦᱟᱸ ᱪᱮᱫ ᱯᱚᱨᱤᱵᱚᱨᱛᱚᱱ ᱦᱩᱭᱩᱜ ᱠᱟᱱᱟ ᱱᱚᱣᱟ ᱨᱮᱫᱚ? ᱵᱮᱜᱽ᱾ ᱵᱮᱜᱽ᱾ ᱛᱟᱦᱞᱮ ᱚᱯᱥᱮᱱ ᱦᱩᱭᱩᱜ ᱠᱟᱱᱟ ᱵᱷᱮᱞᱳᱥᱤᱴᱤ, ᱢᱟᱱᱮ ᱵᱮᱜᱽ ᱯᱚᱨᱤᱵᱚᱨᱛᱚᱱ ᱨᱮᱱᱟᱜ ᱦᱟᱨ, ᱢᱟᱱᱮ ᱚᱯᱥᱮᱱ ᱮ ᱦᱩᱭᱩᱜ ᱠᱟᱱᱟ ᱥᱚᱴᱷᱤᱠ ᱮᱱᱥᱟᱨ᱾ ᱴᱷᱤᱠ᱾ A graph show the velocity of an object over ᱴᱟᱭᱤᱢ, ᱢᱟᱱᱮ ᱢᱤᱫᱴᱮᱱ ᱜᱨᱟᱯᱷ, ᱡᱟᱦᱟᱸ ᱫᱚ ᱵᱷᱮᱞᱳᱥᱤᱴᱤ ᱟᱨ ᱴᱟᱭᱤᱢ ᱨᱮᱱᱟᱜ ᱜᱨᱟᱯᱷ, ᱚᱱᱟ ᱫᱚ ᱪᱮᱫ ᱮ ᱥᱳᱭ ᱛᱟᱦᱮᱱᱟ? ᱢᱚᱱᱮ ᱠᱚᱨᱚ ᱠᱳᱱᱳ ᱢᱤᱫᱴᱮᱱ ᱜᱨᱟᱯᱷ ᱢᱮᱱᱟᱜ ᱟᱠᱟᱫᱟ, ᱱᱚᱣᱟ ᱫᱚ ᱮᱠᱥ ᱮᱠᱥᱤᱥ, ᱱᱚᱣᱟ ᱫᱚ ᱦᱩᱭᱩᱜ ᱠᱟᱱᱟ ᱣᱟᱭ ᱮᱠᱥᱤᱥ᱾ ᱛᱟᱦᱚᱞᱮ ᱮᱠᱥ ᱮᱠᱥᱤᱥ ᱵᱚᱨᱟᱵᱚᱨ ᱡᱩᱫᱤ ᱪᱮᱫ ᱢᱮᱱᱟᱜ ᱟᱠᱟᱫᱟ, ᱡᱮ ᱢᱤᱫᱴᱮᱱ ᱫᱚ ᱢᱮᱱᱟᱜ ᱟᱠᱟᱫᱟ ᱵᱷᱮᱞᱳᱥᱤᱴᱤ ᱟᱨ ᱢᱤᱫᱴᱮᱱ ᱫᱚ ᱦᱩᱭᱩᱜ ᱠᱟᱱᱟ ᱴᱟᱭᱤᱢ᱾ ᱛᱟᱦᱚᱞᱮ ᱵᱚᱱ ᱮᱠᱥ ᱚᱠᱠᱷᱚ ᱵᱚᱨᱟᱵᱚᱨ ᱡᱩᱫᱤ ᱴᱟᱭᱤᱢ ᱢᱮᱱᱟᱜ ᱟᱠᱟᱫᱟ, ᱴᱟᱭᱤᱢ, ᱟᱨ ᱣᱟᱭ ᱚᱠᱠᱷᱚ ᱵᱚᱨᱟᱵᱚᱨ ᱦᱩᱭᱩᱜ ᱠᱟᱱᱟ ᱵᱷᱮᱞᱳᱥᱤᱴᱤ ᱵᱟ ᱵᱮᱜᱽ ᱫᱚ ᱵᱷᱤ ᱛᱮᱵᱚᱱ ᱪᱤᱱᱦᱤᱛ ᱛᱟᱦᱮᱱᱟ᱾ ᱛᱟᱦᱚᱞᱮ ᱡᱩᱫᱤ ᱠᱳᱱᱳ ᱢᱤᱫᱴᱮᱱ ᱜᱨᱟᱯᱷ ᱢᱮᱱᱟᱜ ᱟᱠᱟᱫᱟ, ᱥᱟᱵ ᱠᱟᱜ ᱢᱮ ᱡᱮ ᱚᱱᱟ ᱚᱠᱠᱷᱚ ᱵᱚᱨᱟᱵᱚᱨ ᱢᱤᱫᱴᱮᱱ ᱛᱟᱦᱞᱮ ᱱᱚᱰᱮ ᱫᱚ ᱚᱱᱟ ᱵᱷᱮᱞᱳᱥᱤᱴᱤ ᱢᱟᱱᱮ ᱟᱨ ᱴᱟᱭᱤᱢ ᱫᱚ ᱚᱠᱟᱴᱟᱜ ᱪᱮᱫ ᱢᱮᱱᱟ ᱡᱮ graph show the velocity of an object over time is called. ᱱᱚᱣᱟ ᱴᱟᱭᱤᱢ ᱪᱮᱫ ᱜᱨᱟᱯᱷ ᱵᱚᱱ ᱢᱮᱛᱟᱜ ᱠᱟᱱᱟ? ᱡᱮ ᱵᱷᱮᱞᱳᱥᱤᱴᱤ ᱴᱟᱭᱤᱢ ᱜᱨᱟᱯᱷ ᱥᱮ velocity displacement graph, velocity speed graph, ᱛᱟᱦᱞᱮ ᱵᱷᱮᱞᱳᱥᱤᱴᱤ ᱰᱤᱥᱴᱮᱱᱥ ᱜᱨᱟᱯᱷ᱾ ᱛᱟᱦᱞᱮ ᱵᱷᱮᱞᱳᱥᱤᱴᱤ ᱟᱨ ᱴᱟᱭᱤᱢ ᱡᱟᱦᱟᱸ ᱢᱮᱱᱟᱜ ᱟᱠᱟᱫᱟ, ᱛᱟᱦᱞᱮ ᱱᱚᱣᱟ ᱫᱚ ᱪᱮᱫ ᱜᱨᱟᱯᱷ ᱵᱚᱱ ᱢᱮᱛᱟᱜ ᱠᱟᱱᱟ? ᱵᱷᱮᱞᱳᱥᱤᱴᱤ ᱴᱟᱭᱤᱢ ᱜᱨᱟᱯᱷ᱾ ᱴᱷᱤᱠ ᱛᱚ? ᱦᱮᱞᱳ᱾ ᱦᱮᱸ ᱜᱚᱝᱠᱮ᱾ ᱛᱟᱦᱞᱮ ᱡᱮᱦᱮᱛᱩ ᱢᱤᱫᱴᱮᱱ ᱫᱤᱠ ᱦᱩᱭᱩᱜ ᱠᱟᱱᱟ ᱵᱷᱮᱞᱳᱥᱤᱴᱤ ᱟᱨ ᱢᱤᱫᱴᱮᱱ ᱦᱩᱭᱩᱜ ᱠᱟᱱᱟ ᱴᱟᱭᱤᱢ, ᱛᱟᱦᱞᱮ ᱱᱚᱣᱟ ᱜᱨᱟᱯᱷ ᱫᱚ ᱪᱮᱫ ᱨᱮᱱᱟᱜ ᱜᱨᱟᱯᱷ ᱠᱟᱱᱟ? ᱛᱟᱦᱞᱮ ᱵᱷᱮᱞᱳᱥᱤᱴᱤ ᱴᱟᱭᱤᱢ ᱜᱨᱟᱯᱷ ᱵᱚᱱ ᱢᱮᱛᱟᱜᱼᱟ ᱱᱚᱣᱟ ᱫᱚ᱾ ᱟᱪᱪᱷᱟ, ᱵᱷᱮᱞᱳᱥᱤᱴᱤ ᱟᱨ ᱴᱟᱭᱤᱢ ᱜᱨᱟᱯᱷ ᱨᱮ, ᱵᱷᱮᱞᱳᱥᱤᱴᱤ ᱟᱨ ᱴᱟᱭᱤᱢ ᱨᱮᱱᱟᱜ ᱡᱟᱦᱟᱸ ᱜᱨᱟᱯᱷ, ᱱᱚᱣᱟ ᱛᱮᱫᱚ ᱟᱵᱚ ᱪᱮᱫ ᱵᱚᱱ ᱰᱤᱯᱷᱟᱭᱤᱱ ᱛᱟᱦᱮᱱᱟ? ᱡᱮ ᱵᱷᱮᱞᱳᱥᱤᱴᱤ ᱟᱨ ᱴᱟᱭᱤᱢ ᱛᱮᱫᱚ ᱢᱚᱱᱮ ᱠᱚᱨᱚ ᱡᱮ ᱢᱤᱫ ᱥᱟᱭᱤᱰ ᱫᱚ ᱢᱮᱱᱟᱜ ᱟᱠᱟᱫᱟ, ᱱᱚᱛᱮ ᱦᱩᱭᱩᱜ ᱠᱟᱱᱟ ᱵᱷᱮᱞᱳᱥᱤᱴᱤ ᱟᱨ ᱱᱚᱣᱟ ᱫᱚ ᱦᱩᱭᱩᱜ ᱠᱟᱱᱟ ᱴᱟᱭᱤᱢ᱾ ᱛᱟᱦᱞᱮ velocity by time, velocity by time ᱫᱚ ᱪᱮᱫ ᱦᱩᱭᱩᱜ ᱠᱟᱱᱟ? ᱵᱷᱮᱞᱳᱥᱤᱴᱤ ᱵᱟᱭ ᱴᱟᱭᱤᱢ ᱱᱚᱣᱟ ᱫᱚ ᱦᱩᱭᱩᱜᱼᱟ ᱮᱥᱤᱞᱟᱨᱮᱥᱚᱱ᱾ ᱛᱟᱦᱞᱮ ᱡᱮ ᱠᱳᱱᱳ ᱯᱚᱭᱮᱱᱴ ᱨᱮ ᱡᱩᱫᱤ ᱮᱥᱤᱞᱟᱨᱮᱥᱚᱱ ᱵᱟ ᱛᱚᱨᱚᱱ ᱵᱚᱱ ᱩᱰᱩᱠᱟ, ᱛᱟᱦᱞᱮ ᱦᱩᱭᱩᱜ ᱠᱟᱱᱟ ᱵᱷᱮᱞᱳᱥᱤᱴᱤ ᱵᱟᱭ ᱴᱟᱭᱤᱢ᱾ ᱱᱚᱣᱟ ᱦᱩᱭᱩᱜ ᱠᱟᱱᱟ ᱵᱷᱮᱞᱳᱥᱤᱴᱤ ᱟᱨ ᱴᱟᱭᱤᱢ ᱫᱚ ᱥᱚᱵ ᱥᱚᱢᱚᱭ, ᱢᱟᱱᱮ ᱵᱷᱮᱞᱳᱥᱤᱴᱤ ᱴᱟᱭᱤᱢ ᱜᱨᱟᱯᱷ ᱱᱚᱣᱟ ᱠᱷᱚᱱᱟᱜ ᱫᱚ ᱪᱮᱫ ᱩᱰᱩᱠᱚᱜᱼᱟ? ᱮᱥᱤᱞᱟᱨᱮᱥᱚᱱ ᱵᱚᱱ ᱩᱰᱩᱠ ᱫᱟᱲᱮᱭᱟᱜᱼᱟ᱾ ᱟᱪᱪᱷᱟ, ᱮᱵᱷᱟᱨᱮᱡᱽ ᱥᱯᱤᱰ᱾ ᱮᱵᱷᱟᱨᱮᱡᱽ ᱥᱯᱤᱰ ᱢᱮᱱᱛᱮ ᱫᱚ ᱪᱮᱫ ᱵᱚᱱ ᱢᱮᱛᱟᱜ ᱠᱟᱱᱟ? ᱡᱮ ᱴᱳᱴᱟᱞ ᱮᱵᱷᱟᱨᱮᱡᱽ ᱥᱯᱤᱰ ᱢᱟᱱᱮ ᱦᱩᱭᱩᱜ ᱠᱟᱱᱟ ᱴᱳᱴᱟᱞ ᱰᱤᱥᱴᱮᱱᱥ ᱵᱟᱭ ᱴᱳᱴᱟᱞ ᱴᱟᱭᱤᱢ᱾ ᱢᱟᱱᱮ ᱯᱩᱨᱟᱹ ᱮᱵᱷᱟᱨᱮᱡᱽ ᱥᱯᱤᱰ ᱢᱟᱱᱮ ᱜᱚᱲ ᱵᱮᱜᱽ ᱛᱤᱱᱟᱹᱜ ᱦᱩᱭᱩᱜ ᱠᱟᱱᱟ, ᱱᱚᱣᱟ ᱫᱚ ᱡᱩᱫᱤ ᱴᱳᱴᱟᱞ ᱛᱤᱱᱟᱹᱜ ᱰᱤᱥᱴᱮᱱᱥ ᱮ ᱴᱨᱟᱵᱷᱮᱞ ᱮᱫᱟᱭ ᱵᱟᱭ ᱥᱚᱢᱚᱭ ᱛᱤᱱᱟᱹᱜ ᱞᱟᱜᱟᱜ ᱠᱟᱱᱟ, ᱚᱱᱟ ᱠᱷᱚᱱ ᱵᱚᱱ ᱩᱰᱩᱠ ᱫᱟᱲᱮᱭᱟᱜᱼᱟ ᱵᱚᱱ ᱮᱵᱷᱟᱨᱮᱡᱽ ᱥᱯᱤᱰ ᱫᱚ᱾ ᱮᱵᱷᱟᱨᱮᱡᱽ ᱵᱷᱮᱞᱳᱥᱤᱴᱤ, ᱮᱵᱷᱟᱨᱮᱡᱽ ᱵᱷᱮᱞᱳᱥᱤᱴᱤ ᱨᱮᱫᱚ ᱡᱮᱦᱮᱛᱩ ᱮᱵᱷᱟᱨᱮᱡᱽ ᱵᱷᱮᱞᱳᱥᱤᱴᱤ ᱫᱚ, ᱮᱵᱷᱟᱨᱮᱡᱽ ᱵᱷᱮᱞᱳᱥᱤᱴᱤ ᱢᱟᱱᱮ ᱱᱚᱣᱟ ᱫᱚ ᱦᱩᱭᱩᱜ ᱠᱟᱱᱟ ᱰᱤᱥᱯᱞᱮᱥᱢᱮᱱᱴ ᱰᱤᱥᱯᱞᱮᱥᱢᱮᱱᱴ ᱵᱟᱭ ᱴᱟᱭᱤᱢ᱾ ᱟᱪᱪᱷᱟ, ᱪᱮᱫ ᱢᱮᱱᱫᱟ ᱡᱮ correct relation of speed, distance ᱮᱵᱚᱝ ᱴᱟᱭᱤᱢ, ᱢᱟᱱᱮ ᱥᱯᱤᱰ, ᱰᱤᱥᱴᱮᱱᱥ ᱮᱵᱚᱝ ᱴᱟᱭᱤᱢ ᱨᱮᱱᱟᱜ, ᱢᱟᱱᱮ ᱥᱯᱤᱰ ᱫᱚ ᱱᱚᱰᱮ S ᱛᱮᱠᱚ ᱰᱤᱯᱷᱟᱭᱤᱱ ᱠᱟᱫᱟ, ᱰᱤᱥᱴᱮᱱᱥ ᱢᱟᱱᱮ D, ᱟᱨ ᱴᱟᱭᱤᱢ ᱦᱩᱭᱩᱜ ᱠᱟᱱᱟ T᱾ ᱛᱟᱦᱞᱮ ᱚᱠᱟᱴᱟᱜ ᱨᱤᱞᱮᱥᱚᱱ, ᱠᱟᱨᱮᱠᱴ ᱨᱤᱞᱮᱥᱚᱱ ᱫᱚ ᱚᱠᱟᱴᱟᱜ ᱠᱟᱱᱟ? ᱥᱯᱤᱰ, ᱰᱤᱥᱴᱮᱱᱥ ᱟᱨ ᱴᱟᱭᱤᱢ ᱨᱮᱱᱟᱜ ᱚᱠᱟᱴᱟᱜ ᱠᱟᱨᱮᱠᱴ ᱨᱤᱞᱮᱥᱚᱱ ᱠᱟᱱᱟ? ᱥᱯᱤᱰ ᱥᱚᱢᱟᱱ ᱰᱤᱥᱴᱮᱱᱥ ᱵᱟᱭ ᱴᱟᱭᱤᱢ᱾ ᱥᱯᱤᱰ ᱥᱚᱢᱟᱱ ᱰᱤᱥᱴᱮᱱᱥ ᱵᱟᱭ ᱴᱟᱭᱤᱢ᱾ ᱛᱟᱦᱞᱮ ᱥᱯᱤᱰ ᱥᱚᱢᱟᱱ ᱦᱩᱭᱩᱜ ᱠᱟᱱᱟ ᱰᱤᱥᱴᱮᱱᱥ ᱵᱟᱭ ᱴᱟᱭᱤᱢ᱾ ᱚᱯᱥᱮᱱ B ᱦᱩᱭᱩᱜ ᱛᱟᱵᱚᱱᱟ ᱥᱚᱴᱷᱤᱠ ᱟᱱᱥᱟᱨ᱾ ᱱᱮᱠᱥᱴ ᱠᱚᱥᱪᱮᱱ ᱦᱩᱭᱩᱜ ᱠᱟᱱᱟ ᱡᱮ the rate of change of displacement is called, ᱢᱟᱱᱮ rate of change of displacement, ᱢᱟᱱᱮ ᱰᱤᱥᱯᱞᱮᱥᱢᱮᱱᱴ ᱨᱮᱱᱟᱜ ᱯᱚᱨᱤᱵᱚᱨᱛᱚᱱ ᱨᱮᱱᱟᱜ ᱦᱟᱨ, ᱚᱱᱟ ᱫᱚ ᱪᱮᱫ ᱵᱚᱱ ᱢᱮᱛᱟᱜ ᱠᱟᱱᱟ? ᱰᱤᱥᱯᱞᱮᱥᱢᱮᱱᱴ ᱯᱚᱨᱤᱵᱚᱨᱛᱚᱱ ᱨᱮᱱᱟᱜ ᱦᱟᱨ ᱫᱚ ᱪᱮᱫ ᱠᱚ ᱢᱮᱛᱟᱜ ᱠᱟᱱᱟ? ᱞᱟᱹᱭ ᱛᱟᱵᱚᱱ ᱯᱮ᱾ ᱵᱷᱮᱞᱳᱥᱤᱴᱤ᱾ ᱰᱤᱥᱯᱞᱮᱥᱢᱮᱱᱴ ᱪᱮᱧᱡᱽ ᱨᱮᱱᱟᱜ, the rate of change of displacement, ᱢᱟᱱᱮ ᱵᱷᱮᱞᱳᱥᱤᱴᱤ, ᱴᱷᱤᱠ ᱛᱚ? ᱵᱷᱮᱞᱳᱥᱤᱴᱤ ᱢᱟᱱᱮ ᱪᱮᱫ? ᱡᱮ ᱵᱷᱮᱞᱳᱥᱤᱴᱤ ᱢᱟᱱᱮ ᱦᱩᱭᱩᱜ ᱠᱟᱱᱟ ᱪᱮᱫ? ᱰᱤᱥᱯᱞᱮᱥᱢᱮᱱᱴ ᱵᱟᱭ ᱴᱟᱭᱤᱢ, ᱦᱮᱸ ᱥᱮ ᱵᱟᱝ? ᱦᱳᱭ᱾ ᱰᱤᱥᱯᱞᱮᱥᱢᱮᱱᱴ ᱵᱟᱭ ᱴᱟᱭᱤᱢ᱾ ᱛᱟᱦᱞᱮ rate of change of displacement ᱢᱟᱱᱮ ᱦᱩᱭᱩᱜ ᱠᱟᱱᱟ ᱵᱷᱮᱞᱳᱥᱤᱴᱤ᱾ ᱥᱚᱢᱚᱭ ᱥᱟᱯᱮᱠᱠᱷᱮ ᱥᱚᱨᱚᱱ ᱯᱚᱨᱤᱵᱚᱨᱛᱚᱱ ᱨᱮᱱᱟᱜ ᱡᱟᱦᱟᱸ ᱦᱟᱨ, ᱚᱱᱟ ᱫᱚᱠᱚ ᱢᱮᱛᱟᱜ ᱠᱟᱱᱟ ᱵᱷᱮᱞᱳᱥᱤᱴᱤ, ᱵᱮᱜᱽ᱾ ᱵᱷᱮᱞᱳᱥᱤᱴᱤ ᱱᱚᱣᱟ ᱫᱚ ᱦᱩᱭᱩᱜ ᱠᱟᱱᱟ ᱜᱚᱛᱤ ᱵᱮᱜᱽ, ᱟᱨ ᱥᱯᱤᱰ ᱢᱟᱱᱮ ᱫᱚᱠᱚ ᱢᱮᱛᱟᱜ ᱠᱟᱱᱟ, ᱥᱯᱤᱰ ᱫᱚᱵᱚᱱ ᱢᱮᱛᱟᱜ ᱠᱟᱱᱟ, ᱵᱟᱝᱞᱟ ᱛᱮᱫᱚ ᱵᱚᱱ ᱢᱮᱛᱟᱜ ᱠᱟᱱᱟ ᱫᱨᱩᱛᱤ, ᱟᱨ ᱵᱷᱮᱞᱳᱥᱤᱴᱤ ᱫᱚᱵᱚᱱ ᱢᱮᱛᱟᱜ ᱠᱟᱱᱟ ᱵᱮᱜᱽ ᱵᱟ ᱜᱚᱛᱤ ᱵᱮᱜᱽ᱾ The motion of an object in specific direction is called, ᱢᱟᱱᱮ the motion of an object, ᱡᱮ ᱠᱳᱱᱳ ᱵᱚᱥᱛᱩ ᱨᱮᱱᱟᱜ ᱡᱟᱦᱟᱸ ᱜᱚᱛᱤ, ᱡᱩᱫᱤ ᱠᱳᱱᱳ ᱥᱯᱮᱥᱤᱯᱷᱤᱠ ᱰᱟᱭᱨᱮᱠᱥᱚᱱ, ᱠᱳᱱᱳ ᱱᱤᱨᱫᱤᱥᱴᱚ ᱫᱤᱠ ᱨᱮ ᱡᱟᱦᱟᱸ ᱢᱳᱥᱚᱱ, ᱚᱱᱟ ᱫᱚ ᱪᱮᱫ ᱵᱚᱱ ᱢᱮᱛᱟᱜ ᱠᱟᱱᱟ? ᱥᱯᱤᱰ, ᱰᱤᱥᱯᱞᱮᱥᱢᱮᱱᱴ, ᱵᱷᱮᱞᱳᱥᱤᱴᱤ ᱥᱮ ᱥᱯᱤᱰ? ᱚ, ᱥᱯᱤᱰ ᱵᱟᱝ ᱦᱩᱭ ᱠᱟᱱᱟ᱾ ᱡᱮ ᱠᱳᱱᱳ ᱱᱤᱨᱫᱤᱥᱴᱚ ᱢᱟᱱᱮ ᱫᱤᱠ, ᱫᱤᱠ ᱫᱚ ᱚᱠᱟ, ᱢᱟᱱᱮ ᱪᱮᱫ ᱢᱮᱱᱫᱟ ᱡᱮ motion of an object in a specific direction, ᱡᱮ ᱠᱳᱱᱳ ᱢᱤᱫᱴᱮᱱ ᱥᱯᱮᱥᱤᱯᱷᱤᱠ ᱢᱟᱱᱮ ᱡᱮ ᱠᱳᱱᱳ ᱱᱤᱨᱫᱤᱥᱴᱚ ᱫᱤᱠ ᱨᱮᱱᱟᱜ ᱡᱟᱦᱟᱸ ᱜᱚᱛᱤ, ᱚᱱᱟ ᱫᱚ ᱪᱮᱫ ᱵᱚᱱ ᱢᱮᱛᱟᱜ ᱠᱟᱱᱟ? ᱚᱱᱟ ᱫᱚᱵᱚᱱ ᱢᱮᱛᱟᱜ ᱠᱟᱱᱟ ᱵᱷᱮᱞᱳᱥᱤᱴᱤ᱾ ᱡᱮ ᱱᱤᱨᱫᱤᱥᱴᱚ ᱡᱚᱠᱷᱚᱱ ᱫᱤᱠ ᱛᱟᱦᱮᱱᱟ, ᱢᱟᱱᱮ ᱫᱤᱠ ᱢᱟᱱᱮ ᱰᱤᱥᱯᱞᱮᱥᱢᱮᱱᱴ ᱵᱟᱭ ᱴᱟᱭᱤᱢ, ᱢᱟᱱᱮ ᱡᱮ ᱠᱳᱱᱳ, ᱢᱟᱱᱮ ᱜᱚᱛᱤ ᱫᱚ ᱚᱠᱟᱴᱟᱜ, ᱢᱟᱱᱮ ᱥᱯᱤᱰ ᱦᱚᱸ ᱦᱩᱭᱩᱜ ᱠᱟᱱᱟ, ᱟᱨ ᱢᱤᱫᱴᱮᱱ ᱥᱯᱤᱰ ᱫᱚ ᱚᱠᱟᱴᱟᱜ, ᱡᱮ ᱥᱯᱤᱰ ᱨᱮᱱᱟᱜ ᱫᱚ ᱠᱳᱱᱳ ᱰᱟᱭᱨᱮᱠᱥᱚᱱ ᱵᱟᱝ ᱛᱟᱦᱮᱱ ᱠᱟᱱᱟ, ᱠᱳᱱᱳ ᱫᱤᱠ ᱵᱟᱝ ᱛᱟᱦᱮᱱ ᱠᱟᱱᱟ, ᱠᱤᱱᱛᱩ ᱵᱷᱮᱞᱳᱥᱤᱴᱤ ᱨᱮᱱᱟᱜ ᱫᱚ ᱢᱤᱫᱴᱮᱱ ᱱᱤᱨᱫᱤᱥᱴᱚ ᱫᱤᱠ ᱢᱮᱱᱟᱜ ᱟᱠᱟᱫᱟ᱾ ᱜᱚᱛᱤ ᱨᱮᱱᱟᱜ ᱫᱚ ᱱᱤᱨᱫᱤᱥᱴᱚ ᱢᱤᱫᱴᱮᱱ ᱫᱤᱠ ᱢᱮᱱᱟᱜ ᱟᱠᱟᱫᱟ᱾ ᱛᱟᱦᱞᱮ motion of an object in specific, ᱠᱳᱱᱳ ᱱᱤᱨᱫᱤᱥᱴᱚ ᱫᱤᱠ ᱨᱮᱱᱟᱜ ᱡᱟᱦᱟᱸ ᱜᱚᱛᱤ, ᱚᱱᱟ ᱫᱚᱵᱚᱱ ᱢᱮᱛᱟᱜ ᱠᱟᱱᱟ ᱵᱷᱮᱞᱳᱥᱤᱴᱤ᱾ ᱴᱷᱤᱠ ᱜᱮᱭᱟ? ᱦᱳᱭ ᱜᱚᱝᱠᱮ᱾ If the velocity of a car increase from 5 meter per second to 10 meter per second, then what is its acceleration? ᱛᱟᱦᱞᱮ ᱯᱨᱚᱛᱷᱚᱢ ᱨᱮ ᱵᱮᱜᱽ ᱛᱟᱦᱮᱸ ᱠᱟᱱ ᱛᱟᱭᱟ ᱛᱟᱦᱞᱮ ᱤᱭᱩ ᱥᱚᱢᱟᱱ ᱢᱮᱱᱟᱜ ᱟᱠᱟᱫᱟ 5 ᱢᱤᱴᱟᱨ ᱯᱟᱨ ᱥᱮᱠᱮᱱᱰ᱾ ᱟᱪᱪᱷᱟ, if a velocity of a car increase from 5 meter per second to 10 meter per second, ᱛᱟᱦᱞᱮ 5, ᱯᱨᱚᱛᱷᱚᱢ ᱨᱮ ᱛᱟᱦᱞᱮ 5 ᱢᱤᱴᱟᱨ ᱯᱟᱨ ᱥᱮᱠᱮᱱᱰ ᱛᱟᱦᱮᱸ ᱠᱟᱱᱟ, ᱛᱟᱨᱯᱚᱨᱮ ᱛᱤᱱᱟᱹᱜ ᱦᱩᱭ ᱠᱟᱱᱟ? ᱛᱟᱦᱞᱮ ᱵᱮᱜᱽ ᱯᱚᱨᱮ ᱛᱮ ᱦᱩᱭ ᱠᱟᱱᱟ 10 ᱢᱤᱴᱟᱨ ᱯᱟᱨ ᱥᱮᱠᱮᱱᱰ᱾ ᱛᱟᱦᱞᱮ ᱥᱚᱢᱚᱭ ᱛᱤᱱᱟᱹᱜ ᱞᱟᱜᱟᱣ ᱠᱟᱫᱮᱭᱟ? ᱤᱱ ᱛᱤᱱᱟᱹᱜ ᱢᱮᱱᱫᱟ? ᱤᱱ 5 ᱥᱮᱠᱮᱱᱰ᱾ ᱛᱟᱦᱚᱞᱮ ᱥᱚᱢᱚᱭ ᱛᱤᱱᱟᱹᱜ ᱞᱟᱜᱟᱣ ᱠᱟᱫᱮᱭᱟ? ᱥᱚᱢᱚᱭ ᱥᱚᱢᱟᱱ ᱦᱩᱭᱩᱜ ᱠᱟᱱᱟ 5 ᱥᱮᱠᱮᱱᱰ᱾ ᱛᱟᱦᱚᱞᱮ ᱪᱮᱫ ᱢᱮᱱᱫᱟᱭ ᱡᱮ, then what is its acceleration? ᱛᱟᱦᱚᱞᱮ ᱩᱱᱤᱭᱟᱜ ᱛᱚᱨᱚᱱ ᱫᱚ ᱛᱤᱱᱟᱹᱜ ᱦᱩᱭᱩᱜ ᱠᱟᱱᱟ? ᱛᱟᱦᱚᱞᱮ ᱛᱚᱨᱚᱱ ᱥᱚᱢᱟᱱ ᱪᱮᱫ ᱵᱚᱱ ᱵᱟᱲᱟᱭᱟ? ᱞᱟᱹᱭ ᱛᱟᱵᱚᱱ ᱯᱮ᱾ V minus U by T, ᱢᱟᱱᱮ ᱚᱱᱛᱤᱢ ᱵᱮᱜᱽ ᱢᱟᱭᱱᱟᱥ ᱯᱨᱟᱛᱷᱚᱢᱤᱠ ᱵᱮᱜᱽ ᱵᱟᱭ ᱥᱚᱢᱚᱭ᱾ ᱛᱟᱦᱞᱮ ᱚᱱᱛᱤᱢ ᱵᱮᱜᱽ ᱛᱤᱱᱟᱹᱜ ᱦᱩᱭ ᱠᱟᱱᱟ? 10 ᱢᱤᱴᱟᱨ ᱯᱟᱨ ᱥᱮᱠᱮᱱᱰ᱾ ᱛᱟᱦᱞᱮ V ᱢᱮᱱᱟᱜ ᱟᱠᱟᱫᱟ 10 ᱢᱤᱴᱟᱨ ᱯᱟᱨ ᱥᱮᱠᱮᱱᱰ, ᱟᱨ U ᱢᱮᱱᱟᱜ ᱟᱠᱟᱫᱟ 5 ᱢᱤᱴᱟᱨ ᱯᱟᱨ ᱥᱮᱠᱮᱱᱰ᱾ ᱟᱨ ᱥᱚᱢᱚᱭ ᱛᱤᱱᱟᱹᱜ ᱞᱟᱜᱟᱣ ᱠᱟᱫᱮᱭᱟ? ᱥᱚᱢᱚᱭ ᱦᱩᱭᱩᱜ ᱠᱟᱱᱟ 5 ᱥᱮᱠᱮᱱᱰ᱾ ᱛᱟᱦᱚᱞᱮ 10 ᱢᱟᱭᱱᱟᱥ 5 ᱢᱟᱱᱮ 5 ᱵᱟᱭ 5 ᱥᱚᱢᱟᱱ ᱠᱟᱴᱟᱠᱟᱴᱤ ᱞᱮᱠᱷᱟᱱ ᱛᱤᱱᱟᱹᱜ ᱦᱩᱭᱩᱜ ᱠᱟᱱᱟ? 1᱾ ᱛᱟᱦᱚᱞᱮ 1 ᱢᱤᱴᱟᱨ ᱯᱟᱨ ᱪᱮᱫ ᱦᱩᱭᱩᱜᱼᱟ? ᱵᱮᱜᱽ ᱫᱚ ᱢᱟᱱᱮ ᱛᱚᱨᱚᱱ ᱨᱮᱱᱟᱜ ᱮᱠᱚᱠ ᱪᱮᱫ ᱠᱟᱱᱟ? ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱚᱞᱮ 1 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱚᱞᱮ ᱚᱠᱟᱴᱟᱜ ᱚᱯᱥᱮᱱ ᱴᱷᱤᱠ ᱜᱮᱭᱟ? 1 ᱢᱤᱴᱟᱨ ᱯᱟᱨ ᱥᱠᱚᱭᱟᱨ ᱥᱮᱠᱮᱱᱰ ᱵᱟ ᱥᱮᱠᱮᱱᱰ ᱥᱠᱚᱭᱟᱨ, ᱚᱯᱥᱮᱱ ᱰᱤ ᱦᱩᱭᱩᱜᱼᱟ ᱥᱚᱴᱷᱤᱠ ᱟᱱᱥᱟᱨ᱾ ᱵᱩᱡᱷᱟᱹᱣ ᱧᱟᱢ ᱠᱟᱱᱟ? ᱦᱳᱭ ᱜᱚᱝᱠᱮ᱾ When a force of 21 Newton is applied to an object of mass 3 kilogram, what is the acceleration? ᱛᱟᱦᱚᱞᱮ ᱟᱪᱪᱷᱟ, ᱱᱚᱣᱟ ᱫᱚ ᱱᱤᱭᱩᱴᱚᱱ ᱨᱮᱱᱟᱜ ᱥᱮᱠᱮᱱᱰ ᱞᱚ ᱨᱮᱵᱚᱱ ᱵᱟᱲᱟᱭ ᱟᱠᱟᱫ ᱛᱟᱦᱮᱱᱟ, F ᱥᱚᱢᱟᱱ ᱪᱮᱫ ᱦᱩᱭᱩᱜ ᱛᱟᱦᱮᱱᱟ? M into A, ᱴᱷᱤᱠ ᱛᱚ? ᱱᱤᱭᱩᱴᱚᱱ ᱨᱮᱱᱟᱜ ᱥᱮᱠᱮᱱᱰ ᱞᱚ ᱨᱮ ᱡᱟᱦᱟᱸ, ᱚᱸᱰᱮ ᱠᱷᱚᱱᱟᱜ ᱪᱮᱫ ᱦᱩᱭ ᱠᱟᱱ ᱛᱟᱦᱮᱱᱟ ᱡᱮ ᱯᱷᱳᱨᱥ ᱥᱚᱢᱟᱱ ᱢᱟᱥ ᱤᱱᱴᱩ ᱮᱥᱮᱞᱟᱨᱮᱥᱚᱱ᱾ ᱛᱟᱦᱞᱮ ᱮᱥᱮᱞᱟᱨᱮᱥᱚᱱ ᱛᱚᱨᱚᱱ ᱥᱚᱢᱟᱱ ᱛᱤᱱᱟᱹᱜ ᱦᱩᱭ ᱠᱟᱱᱟ? F ᱵᱟᱭ M, ᱴᱷᱤᱠ ᱛᱚ? ᱛᱟᱦᱞᱮ ᱯᱷᱳᱨᱥ ᱮᱯᱞᱟᱭ F ᱥᱚᱢᱟᱱ ᱛᱤᱱᱟᱹᱜ ᱮᱢ ᱢᱮᱱᱟᱜ ᱟᱠᱟᱫᱟ? F ᱥᱚᱢᱟᱱ ᱢᱮᱱᱟᱜ ᱟᱠᱟᱫᱟ 21 ᱱᱤᱭᱩᱴᱚᱱ ᱟᱨ m ᱥᱚᱢᱟᱱ ᱢᱮᱱᱟᱜ ᱟᱠᱟᱫᱟ 3 ᱠᱮᱡᱤ᱾ ᱛᱟᱦᱚᱞᱮ a ᱥᱚᱢᱟᱱ ᱛᱤᱱᱟᱹᱜ ᱦᱩᱭᱩᱜ ᱠᱟᱱᱟ? 21 ᱵᱟᱭ 3, ᱢᱟᱱᱮ 3 7 21, ᱛᱟᱦᱚᱞᱮ ᱛᱤᱱᱟᱹᱜ ᱦᱩᱭᱩᱜ ᱠᱟᱱᱟ? 7 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱚᱞᱮ 7 ᱢᱤᱴᱟᱨ ᱯᱟᱨ ᱥᱮᱠᱮᱱᱰ ᱥᱠᱚᱭᱟᱨ, ᱢᱟᱱᱮ 7 meter per second square. Option C ᱦᱩᱭᱩᱜ ᱛᱟᱵᱚᱱᱟ ᱥᱚᱴᱷᱤᱠ ᱟᱱᱥᱟᱨ᱾ ᱵᱩᱡᱷᱟᱹᱣ ᱧᱟᱢ ᱠᱟᱱᱟ? ᱦᱳᱭ ᱜᱚᱢᱠᱮ᱾ When a object is moved at a same speed, what will be its acceleration? ᱡᱩᱫᱤ ᱥᱮᱢ ᱥᱯᱤᱰ ᱛᱮ ᱪᱟᱞᱟᱜᱼᱟᱭ, ᱛᱟᱦᱚᱞᱮ ᱮᱥᱮᱞᱟᱨᱮᱥᱚᱱ ᱢᱟᱱᱮ ᱛᱚᱨᱚᱱ ᱫᱚ ᱛᱤᱱᱟᱹᱜ ᱦᱩᱭᱩᱜᱼᱟ? ᱛᱟᱦᱚᱞᱮ ᱯᱨᱟᱛᱷᱚᱢᱤᱠ ᱵᱮᱜᱽ ᱦᱚᱸ ᱡᱩᱫᱤ, ᱯᱨᱟᱛᱷᱚᱢᱤᱠ ᱵᱮᱜᱽ u ᱥᱚᱢᱟᱱ, ᱢᱟᱱᱮ ᱚᱸᱰᱮ ᱥᱮᱠᱮᱱᱰ, ᱢᱟᱱᱮ ᱮᱥᱮᱞᱟᱨᱮᱥᱚᱱ ᱨᱮᱱᱟᱜ ᱡᱟᱦᱟᱸ ᱠᱮᱥ ᱠᱚᱵᱚᱱ ᱧᱮᱞ ᱠᱮᱫᱟ, ᱡᱮ ᱢᱤᱫᱴᱮᱱ ᱢᱮᱱᱟᱜ ᱛᱟᱦᱮᱸ ᱠᱟᱱᱟ ᱡᱮ v greater than u, ᱟᱨ ᱢᱤᱫᱴᱮᱱ u greater than v, ᱟᱨ ᱢᱤᱫᱴᱮᱱ u ᱥᱚᱢᱟᱱ v᱾ ᱛᱟᱦᱚᱞᱮ ᱱᱚᱣᱟ ᱫᱚ ᱚᱠᱟᱴᱟᱜ ᱠᱮᱥ ᱠᱟᱱᱟ? ᱚᱠᱟᱴᱟᱜ ᱠᱮᱥ ᱠᱟᱱᱟ? 3 ᱱᱟᱢᱵᱟᱨ ᱠᱮᱥ᱾ ᱱᱚᱰᱮ ᱪᱮᱫ ᱢᱮᱱᱫᱟ? If an object is moving at the same speed, ᱛᱟᱦᱚᱞᱮ ᱥᱮᱢ ᱥᱯᱤᱰ ᱢᱟᱱᱮ ᱯᱨᱚᱛᱷᱚᱢ ᱨᱮ ᱡᱟᱦᱟᱸ ᱛᱤᱱᱟᱹᱜ ᱥᱯᱤᱰ ᱛᱟᱦᱮᱸ ᱠᱟᱱ ᱛᱟᱭᱟ, ᱯᱚᱨᱮ ᱛᱮᱦᱚᱸ ᱤᱱᱟᱹᱜ ᱜᱮ ᱥᱯᱤᱰ ᱢᱮᱱᱟᱜ ᱟᱠᱟᱫᱟ, ᱛᱟᱦᱚᱞᱮ ᱮᱥᱮᱞᱟᱨᱮᱥᱚᱱ ᱛᱤᱱᱟᱹᱜ ᱦᱩᱭᱩᱜᱼᱟ? ᱡᱤᱨᱳ᱾ ᱮᱥᱮᱞᱟᱨᱮᱥᱚᱱ ᱛᱟᱦᱚᱞᱮ ᱡᱤᱨᱳ ᱦᱩᱭᱩᱜᱼᱟ᱾ ᱛᱟᱦᱚᱞᱮ ᱡᱮᱦᱮᱛᱩ ᱠᱳᱱᱳ ᱵᱮᱜᱽ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭᱩᱜ ᱠᱟᱱᱟ, ᱛᱟᱦᱚᱞᱮ ᱮᱥᱮᱞᱟᱨᱮᱥᱚᱱ ᱥᱚᱢᱟᱱ v minus u by t᱾ ᱛᱟᱦᱚᱞᱮ ᱡᱮᱦᱮᱛᱩ ᱯᱨᱚᱛᱷᱚᱢ ᱨᱮ ᱡᱩᱫᱤ u ᱢᱮᱱᱟᱜ ᱟᱠᱟᱫᱟ, ᱯᱚᱨᱮ ᱛᱮᱦᱚᱸ ᱡᱩᱫᱤ u ᱜᱮ ᱦᱩᱭᱩᱜᱼᱟ, ᱛᱟᱦᱚᱞᱮ u minus u by t, ᱢᱟᱱᱮ 0 ᱵᱟᱭ 0, 0 ᱵᱟᱭ t ᱥᱚᱢᱟᱱ ᱛᱟᱦᱚᱞᱮ 0 ᱜᱮ ᱦᱩᱭᱩᱜᱼᱟ᱾ ᱛᱟᱦᱚᱞᱮ ᱮᱥᱮᱞᱟᱨᱮᱥᱚᱱ ᱫᱚ ᱛᱚᱠᱷᱚᱱ 0 ᱦᱩᱭᱩᱜᱼᱟ᱾ The velocity of a car increase uniformly 18 kilometer per hour to 36 kilometer per hour in 5 seconds. Calculate the acceleration of the car. ᱛᱟᱦᱚᱞᱮ ᱱᱚᱰᱮ ᱧᱮᱞ ᱛᱟᱵᱚᱱ ᱯᱮ, ᱟᱪᱪᱷᱟ, ᱡᱟᱦᱟᱸ ᱥᱯᱤᱰ ᱵᱚᱱ ᱵᱟᱲᱟᱭᱟ, ᱥᱯᱤᱰ ᱢᱟᱱᱮ ᱥᱯᱤᱰ ᱨᱮᱱᱟᱜ ᱡᱟᱦᱟᱸ ᱤᱭᱩᱱᱤᱴ, ᱚᱱᱟ ᱫᱚ ᱦᱩᱭᱩᱜ ᱠᱟᱱᱟ ᱢᱤᱴᱟᱨ ᱯᱟᱨ ᱥᱮᱠᱮᱱᱰ᱾ ᱱᱚᱰᱮ ᱫᱚ ᱪᱮᱫ ᱢᱮᱱᱟᱜ ᱟᱠᱟᱫᱟ? ᱠᱤᱞᱳᱢᱤᱴᱟᱨ ᱯᱟᱨ ᱟᱣᱟᱨ᱾ ᱛᱟᱦᱞᱮ ᱠᱤᱞᱳᱢᱤᱴᱟᱨ ᱯᱟᱨ ᱟᱣᱟᱨ, ᱛᱟᱦᱞᱮ ᱠᱤᱞᱳᱢᱤᱴᱟᱨ ᱯᱟᱨ ᱟᱣᱟᱨ ᱠᱷᱚᱱ ᱡᱩᱫᱤ ᱢᱤᱴᱟᱨ ᱯᱟᱨ ᱥᱮᱠᱮᱱᱰ ᱨᱮᱵᱚᱱ ᱟᱹᱜᱩᱭᱟ, ᱛᱟᱦᱞᱮ ᱠᱤᱞᱳᱢᱤᱴᱟᱨ ᱯᱟᱨ ᱟᱣᱟᱨ ᱠᱷᱚᱱᱟᱜ ᱡᱩᱫᱤ ᱢᱤᱴᱟᱨ ᱯᱟᱨ ᱥᱮᱠᱮᱱᱰ ᱵᱚᱱ ᱟᱹᱜᱩᱭᱟ, ᱛᱟᱦᱚᱞᱮ ᱪᱤᱠᱟᱹᱭ ᱛᱟᱦᱮᱱᱟᱵᱚᱱ? ᱵᱟᱲᱟᱭ ᱠᱷᱟᱱ ᱵᱚᱱ ᱞᱟᱹᱭ ᱢᱟᱵᱚᱱ ᱦᱟᱸᱜ᱾ 5 ᱵᱟᱭ 18 ᱫᱤᱭᱮ ᱜᱩᱱ᱾ 5 ᱵᱟᱭ 18 ᱫᱤᱭᱮ ᱵᱚᱱ ᱜᱩᱱ ᱛᱟᱦᱮᱱᱟ᱾ 5 ᱵᱟᱭ 18 ᱫᱤᱭᱮ ᱵᱚᱱ ᱜᱩᱱ ᱛᱟᱦᱮᱱᱟ᱾ ᱛᱟᱦᱚᱞᱮ ᱫᱚ ᱛᱤᱱᱟᱹᱜ ᱦᱩᱭᱩᱜᱼᱟ? ᱱᱚᱣᱟ ᱡᱩᱫᱤ ᱵᱚᱱ ᱠᱟᱴᱟ ᱠᱟᱴᱤᱭᱟ, 18 ᱫᱤᱭᱮ 18 ᱠᱮᱱᱥᱮᱞᱚᱜᱼᱟ᱾ ᱛᱟᱦᱚᱞᱮ ᱯᱨᱚᱛᱷᱚᱢ ᱨᱮ ᱵᱮᱜᱽ ᱛᱤᱱᱟᱹᱜ ᱦᱩᱭᱩᱜ ᱠᱟᱱ ᱛᱟᱭᱟ? ᱯᱨᱚᱛᱷᱚᱢ ᱨᱮ ᱦᱩᱭᱩᱜ ᱠᱟᱱᱟ 5 ᱢᱤᱴᱟᱨ ᱯᱟᱨ ᱥᱮᱠᱮᱱᱰ᱾ ᱟᱨ ᱯᱚᱨᱮ ᱛᱮ ᱛᱤᱱᱟᱹᱜ ᱦᱩᱭᱩᱜ ᱠᱟᱱᱟ? 36 ᱠᱤᱞᱳᱢᱤᱴᱟᱨ ᱯᱟᱨ ᱟᱣᱟᱨ᱾ ᱢᱟᱱᱮ ᱯᱨᱟᱛᱷᱚᱢᱤᱠ ᱵᱮᱜᱽ u ᱥᱚᱢᱟᱱ ᱦᱩᱭᱩᱜ ᱠᱟᱱᱟ 5 ᱢᱤᱴᱟᱨ ᱯᱟᱨ ᱥᱮᱠᱮᱱᱰ, ᱟᱨ ᱚᱱᱛᱤᱢ ᱵᱮᱜᱽ ᱢᱟᱱᱮ v ᱥᱚᱢᱟᱱ ᱛᱤᱱᱟᱹᱜ ᱦᱩᱭᱩᱜ ᱠᱟᱱᱟ? 36 ᱠᱤᱞᱳᱢᱤᱴᱟᱨ ᱯᱟᱨ ᱟᱣᱟᱨ ᱢᱮᱱᱟᱜ ᱟᱠᱟᱫᱟ᱾ ᱛᱟᱦᱚᱞᱮ ᱱᱚᱣᱟ ᱦᱚᱸ ᱡᱩᱫᱤ ᱢᱤᱴᱟᱨ ᱯᱟᱨ ᱥᱮᱠᱮᱱᱰ ᱨᱮᱵᱚᱱ ᱟᱹᱜᱩᱭᱟ, ᱛᱟᱦᱚᱞᱮ ᱠᱷᱟᱱ ᱵᱚᱱ ᱪᱤᱠᱟᱹᱭᱟ? ᱱᱚᱣᱟ ᱦᱚᱸ 5 ᱵᱟᱭ 18 ᱫᱤᱭᱮ ᱵᱚᱱ ᱜᱩᱱᱟ᱾ ᱛᱟᱦᱚᱞᱮ 18 ᱫᱩᱜᱩᱱᱮ 36, ᱢᱟᱱᱮ 5 ᱫᱩᱜᱩᱱᱮ ᱦᱩᱭᱩᱜ ᱠᱟᱱᱟ 10 ᱢᱤᱴᱟᱨ ᱯᱟᱨ ᱥᱮᱠᱮᱱᱰ᱾ ᱛᱟᱦᱚᱞᱮ ᱯᱨᱟᱛᱷᱚᱢᱤᱠ ᱵᱮᱜᱽ ᱦᱩᱭᱩᱜ ᱠᱟᱱᱟ 5 ᱢᱤᱴᱟᱨ ᱯᱟᱨ ᱥᱮᱠᱮᱱᱰ, ᱚᱱᱛᱤᱢ ᱵᱮᱜᱽ ᱦᱩᱭᱩᱜ ᱠᱟᱱᱟ 10 ᱢᱤᱴᱟᱨ ᱯᱟᱨ ᱥᱮᱠᱮᱱᱰ᱾ ᱛᱟᱦᱚᱞᱮ ᱮᱥᱮᱞᱟᱨᱮᱥᱚᱱ ᱛᱤᱱᱟᱹᱜ ᱦᱩᱭᱩᱜᱼᱟ? ᱛᱟᱦᱚᱞᱮ a ᱥᱚᱢᱟᱱ ᱦᱩᱭᱩᱜ ᱠᱟᱱᱟ ᱡᱮ v minus u by t᱾ ᱛᱟᱦᱚᱞᱮ v ᱦᱩᱭᱩᱜ ᱠᱟᱱᱟ 10 ᱢᱟᱭᱱᱟᱥ 5 ᱵᱟᱭ t᱾ t ᱢᱟᱱᱮ ᱦᱩᱭᱩᱜ ᱠᱟᱱᱟ ᱛᱤᱱᱟᱹᱜ ᱥᱮᱠᱮᱱᱰ ᱢᱮᱱᱟᱜ ᱟᱠᱟᱫᱟ? 5 ᱥᱮᱠᱮᱱᱰ᱾ ᱢᱟᱱᱮ t ᱦᱩᱭᱩᱜ ᱠᱟᱱᱟ 5 ᱥᱮᱠᱮᱱᱰ᱾ ᱢᱟᱱᱮ 10 ᱢᱟᱭᱱᱟᱥ 5 ᱢᱟᱱᱮ 5 ᱵᱟᱭ 5 ᱥᱚᱢᱟᱱ 1 ᱢᱤᱴᱟᱨ ᱯᱟᱨ ᱥᱮᱠᱮᱱᱰ ᱥᱠᱚᱭᱟᱨ᱾ ᱢᱟᱱᱮ ᱱᱚᱣᱟ ᱚᱯᱥᱮᱱ B ᱦᱩᱭᱩᱜ ᱠᱟᱱᱟ ᱥᱚᱴᱷᱤᱠ ᱟᱱᱥᱟᱨ᱾ ᱴᱷᱤᱠ ᱜᱮᱭᱟ, ᱵᱩᱡᱷᱟᱹᱣ ᱧᱟᱢ ᱠᱟᱱᱟ? ᱱᱚᱣᱟ ᱨᱮᱫᱚ ᱠᱚᱨᱟᱣ ᱛᱟᱵᱚᱱ ᱯᱮᱥᱮ ᱟᱨ ᱞᱟᱹᱭ ᱛᱟᱵᱚᱱ ᱯᱮ ᱟᱱᱥᱟᱨ ᱚᱠᱟᱴᱟᱜ ᱦᱩᱭᱩᱜᱼᱟ᱾ ᱡᱮ velocity of a car increase uniformly from 18 kilometer per hour to 27, ᱱᱟ, 72 kilometer per hour in 10 second, calculate the acceleration of the car. ᱱᱟᱥᱮᱱᱟᱜ ᱪᱟᱬ ᱛᱮ ᱠᱚᱨᱟᱣ ᱠᱟᱛᱮ ᱞᱟᱹᱭ ᱜᱚᱫ ᱛᱟᱵᱚᱱ ᱯᱮ ᱛᱤᱱᱟᱹᱜ ᱦᱩᱭᱩᱜᱼᱟ᱾ U ᱛᱤᱱᱟᱹᱜ ᱢᱮᱱᱟᱜ ᱟᱠᱟᱫᱟ? U ᱢᱮᱱᱟᱜ ᱟᱠᱟᱫᱟ 18 ᱠᱤᱞᱳᱢᱤᱴᱟᱨ ᱯᱟᱨ ᱟᱣᱟᱨ᱾ ᱛᱟᱦᱞᱮ ᱱᱚᱣᱟ ᱦᱚᱸ ᱢᱤᱴᱟᱨ ᱯᱟᱨ ᱥᱮᱠᱮᱱᱰ ᱨᱮᱵᱚᱱ ᱟᱹᱜᱩᱭ ᱢᱟ, ᱛᱤᱱᱟᱹᱜ ᱦᱩᱭᱩᱜ ᱠᱟᱱᱟ? ᱵᱷᱤ ᱢᱮᱱᱟᱜ ᱟᱠᱟᱫᱟ 72 ᱠᱤᱞᱳᱢᱤᱴᱟᱨ ᱯᱟᱨ ᱟᱣᱟᱨ, ᱛᱟᱦᱞᱮ ᱱᱚᱣᱟ ᱦᱚᱸ ᱢᱤᱴᱟᱨ ᱯᱟᱨ ᱥᱮᱠᱮᱱᱰ ᱨᱮᱵᱚᱱ ᱟᱹᱜᱩᱭ ᱢᱟ, ᱛᱤᱱᱟᱹᱜ ᱦᱩᱭᱩᱜ ᱠᱟᱱᱟ? ᱟᱨ ᱮᱥᱤᱞᱟᱨᱮᱥᱚᱱ ᱮ ᱥᱚᱢᱟᱱ ᱛᱤᱱᱟᱹᱜ ᱦᱩᱭᱩᱜᱼᱟ? ᱡᱮ ᱵᱷᱤ ᱢᱟᱭᱱᱟᱥ ᱤᱭᱩ ᱵᱟᱭ ᱴᱤ᱾ ᱚᱠᱟᱴᱟᱜ ᱟᱱᱥᱟᱨ ᱦᱩᱭᱩᱜ ᱠᱟᱱᱟ ᱞᱟᱹᱭ ᱛᱟᱵᱚᱱ ᱯᱮ᱾ 1.5 ᱢᱤᱴᱟᱨ᱾ 5 ᱵᱟᱭ 18, ᱴᱷᱤᱠ᱾ ᱛᱟᱦᱞᱮ ᱱᱚᱣᱟ ᱫᱚ ᱦᱩᱭᱩᱜ ᱠᱟᱱᱟ 4 18, 18 18, ᱢᱟᱱᱮ ᱦᱩᱭᱩᱜ ᱠᱟᱱᱟ 5 ᱢᱤᱴᱟᱨ ᱯᱟᱨ ᱥᱮᱠᱮᱱᱰ, ᱟᱨ ᱱᱚᱣᱟ ᱫᱚ ᱦᱩᱭᱩᱜ ᱠᱟᱱᱟ 4 5 20 ᱢᱤᱴᱟᱨ ᱯᱟᱨ ᱥᱮᱠᱮᱱᱰ, ᱛᱟᱭ ᱛᱚ? ᱛᱟᱦᱞᱮ ᱦᱩᱭᱩᱜ ᱠᱟᱱᱟ ᱯᱨᱚᱛᱷᱚᱢ ᱵᱮᱜᱽ, ᱯᱨᱟᱛᱷᱚᱢᱤᱠ ᱵᱮᱜᱽ ᱦᱩᱭᱩᱜ ᱠᱟᱱᱟ 5 ᱢᱤᱴᱟᱨ ᱯᱟᱨ ᱥᱮᱠᱮᱱᱰ, ᱯᱚᱨᱮ ᱦᱩᱭᱩᱜ ᱠᱟᱱᱟ 20 ᱢᱤᱴᱟᱨ ᱯᱟᱨ ᱥᱮᱠᱮᱱᱰ, ᱥᱚᱢᱚᱭ ᱛᱤᱱᱟᱹᱜ ᱞᱟᱜᱟᱣ ᱠᱟᱱᱟ? 10 ᱥᱮᱠᱮᱱᱰ᱾ ᱛᱟᱦᱚᱞᱮ 20 ᱢᱟᱭᱱᱟᱥ 5 ᱵᱟᱭ 10, ᱢᱟᱱᱮ 15 ᱵᱟᱭ 10, ᱢᱟᱱᱮ ᱮᱠᱮᱨ ᱯᱚᱨ ᱮᱠᱴᱟ 0, ᱢᱟᱱᱮ 1.5 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱞᱮ ᱚᱠᱟᱴᱟᱜ ᱚᱯᱥᱮᱱ ᱦᱩᱭᱩᱜ ᱠᱟᱱᱟ? ᱚᱯᱥᱮᱱ ᱮ ᱦᱩᱭᱩᱜ ᱠᱟᱱᱟ 1.5 ᱢᱤᱴᱟᱨ ᱯᱟᱨ ᱥᱮᱠᱮᱱᱰ ᱥᱠᱚᱭᱟᱨ᱾ ᱟᱪᱪᱷᱟ, ᱱᱚᱜᱼᱚᱭ ᱱᱚᱣᱟ ᱡᱟᱦᱟᱸ ᱵᱚᱱ ᱚᱞ ᱮᱫᱟ ᱵᱚᱱ ᱡᱮ ᱢᱤᱴᱟᱨ ᱥᱮᱠᱮᱱᱰ ᱢᱟᱭᱱᱟᱥ ᱥᱠᱚᱭᱟᱨ, ᱢᱟᱱᱮ ᱪᱮᱫ? ᱡᱮ ᱱᱚᱣᱟ ᱫᱚ ᱦᱩᱭᱩᱜ ᱠᱟᱱᱟ ᱢᱤᱴᱟᱨ, ᱞᱟᱛᱟᱨ ᱨᱮ ᱡᱮᱦᱮᱛᱩ ᱥᱮᱠᱮᱱᱰ ᱨᱮᱱᱟᱜ ᱥᱠᱚᱭᱟᱨ ᱢᱮᱱᱟᱜ ᱟᱠᱟᱫᱟ, ᱛᱟᱦᱞᱮ ᱚᱱᱟ ᱫᱚ ᱪᱮᱫ ᱞᱮᱠᱟ ᱚᱞᱚᱜ ᱛᱟᱦᱮᱱᱟ? ᱡᱮ ᱢᱤᱴᱟᱨ ᱤᱱᱴᱩ ᱱᱚᱣᱟ ᱥᱚᱢᱚᱭ, ᱢᱟᱱᱮ ᱮᱥ ᱨᱮᱱᱟᱜ ᱯᱟᱣᱟᱨ ᱪᱤᱠᱟᱹᱜᱼᱟ? ᱢᱟᱭᱱᱟᱥᱚᱜᱼᱟ᱾ ᱵᱩᱡᱷᱟᱹᱣ ᱧᱟᱢ ᱠᱟᱱᱟ? ᱢᱟᱱᱮ ᱡᱤᱨᱳ ᱮᱥᱮᱞᱟᱨᱮᱥᱚᱱ ᱢᱤᱱᱥ, ᱡᱤᱨᱳ ᱮᱥᱮᱞᱟᱨᱮᱥᱚᱱ ᱢᱤᱱᱥ ᱡᱮ ᱡᱤᱨᱳ ᱮᱥᱮᱞᱟᱨᱮᱥᱚᱱ ᱫᱚ ᱛᱤᱨᱮ ᱦᱩᱭᱩᱜᱼᱟ? ᱡᱮ velocity of the object is constant, ᱢᱟᱱᱮ ᱵᱷᱮᱞᱳᱥᱤᱴᱤ ᱨᱮᱱᱟᱜ ᱡᱩᱫᱤ ᱠᱳᱱᱳ ᱠᱚᱱᱥᱴᱮᱱᱴ, ᱢᱟᱱᱮ ᱡᱩᱫᱤ ᱠᱳᱱᱳ ᱪᱮᱧᱡᱽ ᱵᱟᱝ ᱦᱩᱭᱩᱜᱼᱟ, ᱥᱮ velocity of the object is low, ᱱᱟᱠᱤ velocity object is zero, ᱥᱮ velocity of the object increase᱾ ᱛᱟᱦᱞᱮ ᱡᱤᱨᱳ ᱛᱤᱱ ᱨᱮ ᱦᱩᱭᱩᱜᱼᱟ ᱞᱟᱹᱭ ᱛᱟᱵᱚᱱ ᱯᱮ᱾ Option D. Option D. ᱟᱨ ᱡᱟᱦᱟᱸᱭ ᱠᱚ? D, D. ᱚᱯᱥᱮᱱ ᱥᱤ ᱜᱚᱝᱠᱮ, velocity of the object is zero. ᱜᱚᱝᱠᱮ, ᱚᱯᱥᱮᱱ ᱮ ᱦᱩᱭᱩᱜᱼᱟ᱾ ᱚᱯᱥᱮᱱ, ᱟᱹᱰᱤ ᱦᱚᱲ ᱟᱹᱰᱤ ᱨᱚᱠᱚᱢ ᱚᱯᱥᱮᱱ ᱵᱮᱱ ᱞᱟᱹᱭᱮᱫ ᱛᱟᱵᱚᱱᱟ ᱯᱮ᱾ ᱡᱮ ᱚᱯᱥᱮᱱ ᱪᱮᱫ ᱢᱮᱱᱫᱟᱭ, ᱡᱤᱨᱳ ᱮᱥᱮᱞᱟᱨᱮᱥᱚᱱ ᱢᱤᱱᱥ, ᱢᱟᱱᱮ ᱮᱥᱮᱞᱟᱨᱮᱥᱚᱱ ᱡᱤᱨᱳ ᱛᱤᱱ ᱨᱮ ᱦᱩᱭᱩᱜᱼᱟ? ᱡᱮ ᱮᱥᱮᱞᱟᱨᱮᱥᱚᱱ ᱢᱟᱱᱮ ᱪᱮᱫ ᱵᱚᱱ ᱧᱮᱞ ᱠᱮᱫᱟ? ᱮᱥᱮᱞᱟᱨᱮᱥᱚᱱ ᱢᱟᱱᱮ ᱵᱮᱜᱽ ᱨᱮᱱᱟᱜ ᱡᱟᱦᱟᱸ ᱯᱚᱨᱤᱵᱚᱨᱛᱚᱱ, ᱢᱟᱱᱮ v minus u by t, ᱢᱟᱱᱮ ᱵᱮᱜᱽ ᱨᱮᱱᱟᱜ ᱯᱚᱨᱤᱵᱚᱨᱛᱚᱱ᱾ ᱛᱟᱦᱚᱞᱮ ᱠᱷᱟᱱ ᱫᱚ ᱵᱮᱜᱽ ᱨᱮᱱᱟᱜ ᱯᱚᱨᱤᱵᱚᱨᱛᱚᱱ ᱢᱟᱱᱮ ᱡᱚᱠᱷᱚᱱ ᱜᱮ ᱥᱚᱢᱟᱱ ᱥᱚᱢᱟᱱ ᱛᱟᱦᱮᱱ ᱠᱟᱱᱟ, ᱵᱮᱜᱽ ᱡᱚᱠᱷᱚᱱ ᱠᱳᱱᱳ ᱯᱚᱨᱤᱵᱚᱨᱛᱚᱱ ᱵᱟᱝ ᱦᱩᱭᱩᱜ ᱠᱟᱱᱟ, ᱛᱟᱦᱚᱞᱮ ᱠᱷᱟᱱ ᱩᱱ ᱨᱮᱱᱟᱜ ᱡᱟᱦᱟᱸ ᱮᱥᱮᱞᱟᱨᱮᱥᱚᱱ, ᱚᱱᱟ ᱫᱚᱵᱚᱱ ᱢᱮᱛᱟᱜ ᱠᱟᱱᱟ ᱡᱤᱨᱳ ᱮᱥᱮᱞᱟᱨᱮᱥᱚᱱ᱾ ᱢᱟᱱᱮ ᱚᱯᱥᱮᱱ ᱮ ᱦᱩᱭᱩᱜᱼᱟ ᱥᱚᱴᱷᱤᱠ ᱮᱱᱥᱟᱨ ᱫᱚ᱾ ᱡᱮ ᱵᱷᱮᱞᱳᱥᱤᱴᱤ ᱨᱮᱱᱟᱜ ᱡᱮ the velocity of the object is constant, ᱡᱩᱫᱤ ᱡᱟᱦᱟᱸ ᱵᱷᱮᱞᱳᱥᱤᱴᱤ ᱛᱮ ᱯᱨᱚᱛᱷᱚᱢ ᱛᱟᱦᱮᱸ ᱠᱟᱱᱟ ᱟᱨ ᱱᱤᱛᱚᱜ ᱦᱚᱸ ᱡᱩᱫᱤ ᱢᱟᱱᱮ ᱮᱠᱤ ᱜᱮ ᱵᱷᱮᱞᱳᱥᱤᱴᱤ ᱡᱩᱫᱤ ᱛᱟᱦᱮᱱᱟ, ᱛᱟᱦᱚᱞᱮ ᱠᱷᱟᱱ ᱚᱱᱟ ᱠᱷᱮᱛᱨᱮ ᱨᱮᱫᱚ ᱮᱥᱮᱞᱟᱨᱮᱥᱚᱱ ᱥᱚᱢᱟᱱ ᱡᱤᱨᱳ ᱦᱩᱭᱩᱜᱼᱟ᱾ ᱛᱟᱦᱚᱞᱮ ᱚᱱᱟ ᱜᱮᱵᱚᱱ ᱢᱮᱛᱟᱜ ᱠᱟᱱᱟ ᱡᱤᱨᱳ ᱮᱥᱮᱞᱟᱨᱮᱥᱚᱱ᱾ ᱴᱷᱤᱠ ᱜᱮᱭᱟ, ᱵᱩᱡᱷᱟᱹᱣ ᱧᱟᱢ ᱠᱟᱱᱟ? ᱦᱮᱸ ᱜᱚᱝᱠᱮ᱾ ᱟᱪᱪᱷᱟ, a force of 350 Newton is applied to a mass of 500 kilogram. In this case, what will be the acceleration? ᱱᱚᱣᱟ ᱫᱚᱵᱚᱱ ᱠᱚᱨᱟᱣ ᱫᱟᱲᱮᱭᱟᱜ ᱜᱮᱭᱟ, ᱞᱟᱹᱭ ᱛᱟᱵᱚᱱ ᱯᱮ᱾ ᱱᱚᱣᱟ ᱫᱚ ᱵᱚᱞ M ᱢᱮᱱᱟᱜ ᱟᱠᱟᱫᱟ, F ᱥᱚᱢᱟᱱ ᱦᱩᱭᱩᱜ ᱠᱟᱱᱟ 350 ᱱᱤᱣᱴᱚᱱ ᱟᱨ M ᱢᱮᱱᱟᱜ ᱟᱠᱟᱫᱟ 500 ᱠᱤᱞᱳᱜᱨᱟᱢ᱾ ᱛᱟᱦᱞᱮ ᱱᱤᱣᱴᱚᱱ ᱨᱮᱱᱟᱜ ᱡᱟᱦᱟᱸ ᱞᱚ, second law, F equals to m into a ᱠᱤᱝᱵᱟ a equals to F by m, ᱱᱚᱰᱮ ᱠᱷᱚᱱᱟᱜ ᱵᱚᱱ ᱩᱰᱩᱠ ᱫᱟᱲᱮᱭᱟᱜᱼᱟ᱾ ᱛᱟᱦᱞᱮ F ᱦᱩᱭᱩᱜ ᱠᱟᱱᱟ 350 ᱟᱨ m ᱦᱩᱭᱩᱜ ᱠᱟᱱᱟ 500, 0 ᱛᱮ 0 ᱠᱮᱱᱥᱮᱞ, 5 5 ᱫᱤᱭᱮ ᱵᱟᱝ ᱠᱟᱴᱟᱣ ᱠᱟᱛᱮ ᱵᱚᱱ ᱪᱤᱠᱟᱹᱭᱟ ᱱᱚᱣᱟ ᱫᱚ? ᱛᱚ ᱡᱩᱫᱤ 2 ᱫᱤᱭᱮ ᱵᱚᱱ ᱜᱩᱱᱟ, ᱪᱮᱛᱟᱱ ᱨᱮᱦᱚᱸ ᱡᱩᱫᱤ 2 ᱫᱤᱭᱮ ᱵᱚᱱ ᱜᱩᱱᱟ, ᱞᱟᱛᱟᱨ ᱨᱮᱦᱚᱸ ᱡᱩᱫᱤ 2 ᱫᱤᱭᱮ ᱵᱚᱱ ᱜᱩᱱᱟ, ᱛᱟᱦᱞᱮ 50 ᱫᱩᱜᱩᱱᱮ ᱛᱤᱱᱟᱹᱜ ᱦᱩᱭᱩᱜ ᱠᱟᱱᱟ? 100, ᱟᱨ 35 ᱫᱩᱜᱩᱱᱮ 70, ᱵᱟᱭ 100, ᱢᱟᱱᱮ ᱮᱠᱮᱨ ᱯᱚᱨᱮ ᱛᱤᱱᱟᱹᱜ ᱡᱤᱨᱳ ᱦᱩᱭᱩᱜᱼᱟ? ᱢᱟᱱᱮ ᱮᱠᱮᱨ, ᱟᱪᱪᱷᱟ, ᱱᱚᱰᱮ ᱡᱤᱨᱳ ᱡᱤᱨᱳ ᱡᱩᱫᱤᱢ ᱠᱮᱱᱥᱮᱞᱟ, ᱛᱟᱦᱚᱞᱮ ᱠᱷᱟᱱ ᱫᱚ ᱮᱠᱮᱨ ᱯᱚᱨᱮ ᱮᱠᱴᱟ ᱡᱤᱨᱳ, ᱢᱟᱱᱮ 0.7᱾ ᱛᱟᱦᱚᱞᱮ 0.7 ᱪᱮᱫ ᱦᱩᱭᱩᱜᱼᱟ? Metre per second square. ᱛᱟᱦᱚᱞᱮ 0.7 meter per second square, 0.7 meter per second square, option B ᱦᱩᱭᱩᱜᱼᱟ ᱥᱚᱴᱷᱤᱠ ᱮᱱᱥᱟᱨ᱾ ᱴᱷᱤᱠ ᱜᱮᱭᱟ? ᱦᱳᱭ ᱜᱚᱢᱠᱮ᱾ Okay. When acceleration is negative, the velocity of the body. Negative ᱫᱚ ᱛᱤᱱ ᱨᱮ ᱦᱩᱭᱩᱜ ᱛᱟᱦᱮᱱᱟ? ᱮᱥᱮᱞᱟᱨᱮᱥᱚᱱ ᱱᱮᱜᱮᱴᱤᱵᱷ ᱛᱤᱱ ᱨᱮ ᱦᱩᱭᱩᱜ ᱛᱟᱦᱮᱱᱟ? ᱠᱚᱨᱟᱣ ᱠᱮᱫᱟ ᱵᱚᱱ ᱮᱥᱮᱞᱟᱨᱮᱥᱚᱱ ᱨᱮᱱᱟᱜ ᱯᱮᱭᱟ ᱠᱮᱥ᱾ ᱛᱟᱦᱚᱞᱮ ᱱᱮᱜᱮᱴᱤᱵᱷ ᱫᱚ ᱛᱤᱱ ᱨᱮ ᱦᱩᱭᱩᱜ ᱠᱟᱱᱟ? ᱞᱟᱹᱭ ᱛᱟᱵᱚᱱ ᱯᱮ᱾ ᱠᱮᱥ 1 ᱨᱮᱫᱚ ᱪᱮᱫ ᱵᱚᱱ ᱧᱮᱞ ᱠᱮᱫᱟ? ᱡᱮ when velocity ᱡᱮ ᱡᱩᱫᱤ ᱜᱨᱮᱴᱟᱨ ᱫᱮᱱ, ᱢᱟᱱᱮ ᱯᱷᱟᱭᱱᱟᱞ ᱵᱷᱮᱞᱳᱥᱤᱴᱤ, ᱤᱱᱤᱥᱤᱭᱟᱞ ᱢᱟᱱᱮ ᱯᱨᱟᱛᱷᱚᱢᱤᱠ ᱵᱷᱮᱞᱳᱥᱤᱴᱤ ᱡᱩᱫᱤ ᱯᱷᱟᱭᱱᱟᱞ ᱵᱷᱮᱞᱳᱥᱤᱴᱤ ᱠᱷᱚᱱᱟᱜ ᱜᱨᱮᱴᱟᱨ ᱛᱟᱦᱮᱱ ᱠᱟᱱᱟ᱾ ᱥᱮᱠᱮᱱᱰ ᱠᱮᱥ ᱨᱮ ᱪᱮᱫ ᱵᱚᱱ ᱧᱮᱞ ᱠᱮᱫᱟ? ᱠᱮᱥ 2 ᱨᱮ ᱦᱩᱭᱩᱜ ᱠᱟᱱᱟ ᱡᱮ ᱡᱩᱫᱤ ᱯᱨᱟᱛᱷᱚᱢᱤᱠ ᱵᱮᱜᱽ ᱯᱷᱟᱭᱱᱟᱞ ᱵᱮᱜᱽ ᱠᱷᱚᱱᱟᱜ ᱡᱩᱫᱤ ᱵᱮᱥᱤ ᱛᱟᱦᱮᱱ ᱠᱟᱱᱟ᱾ ᱟᱨ ᱠᱮᱥ 3 ᱨᱮᱫᱚ ᱪᱮᱫ ᱦᱩᱭᱩᱜ ᱠᱟᱱᱟ? ᱡᱮ ᱡᱩᱫᱤ ᱥᱚᱢᱟᱱ ᱥᱚᱢᱟᱱ ᱦᱩᱭᱩᱜᱼᱟ᱾ ᱛᱟᱦᱚᱞᱮ ᱱᱚᱰᱮ ᱫᱚ ᱛᱤᱨᱮ ᱦᱩᱭᱩᱜ ᱠᱟᱱᱟ? ᱡᱮ ᱱᱮᱜᱮᱴᱤᱵᱷ ᱫᱚ ᱛᱤᱨᱮ ᱦᱩᱭᱩᱜ ᱠᱟᱱᱟ? ᱟᱪᱪᱷᱟ, ᱱᱚᱰᱮ ᱫᱚ ᱦᱩᱭᱩᱜ ᱠᱟᱱᱟ ᱥᱚᱵ ᱥᱚᱢᱚᱭ ᱱᱚᱣᱟ ᱫᱚ ᱯᱚᱡᱤᱴᱤᱵᱷ ᱦᱩᱭᱩᱜᱼᱟ᱾ ᱚᱱᱟᱴᱟᱜ ᱦᱩᱭᱩᱜ ᱠᱟᱱᱟ ᱱᱮᱜᱮᱴᱤᱵᱷ, ᱡᱮ ᱯᱨᱟᱛᱷᱚᱢᱤᱠ ᱵᱮᱜᱽ ᱜᱮ ᱡᱚᱠᱷᱚᱱ ᱚᱱᱛᱤᱢ ᱵᱮᱜᱽ ᱠᱷᱚᱱᱟᱜ, ᱢᱟᱱᱮ ᱡᱚᱠᱷᱚᱱ ᱫᱷᱤᱨᱮ ᱫᱷᱤᱨᱮ ᱵᱮᱜᱽ ᱪᱤᱠᱟᱹᱜ ᱠᱟᱱᱟ? ᱠᱚᱢᱚᱜ ᱠᱟᱱᱟ᱾ ᱛᱟᱦᱞᱮ ᱚᱯᱥᱮᱱ ᱥᱤ ᱦᱩᱭᱩᱜ ᱠᱟᱱᱟ ᱥᱚᱴᱷᱤᱠ ᱮᱱᱥᱟᱨ ᱫᱚ, ᱡᱮ ᱵᱮᱜᱽ ᱡᱚᱠᱷᱚᱱ ᱰᱤᱠᱨᱤᱡᱚᱜ ᱠᱟᱱᱟ, ᱠᱚᱢᱚᱜ ᱠᱟᱱᱟ᱾ ᱵᱩᱡᱷᱟᱹᱣ ᱧᱟᱢ ᱠᱟᱱᱟ? Starting from a fixed position, Sony catch a speed of 60 meter per second in 30 second by bicycle. Calculate the acceleration of the bicycle. ᱢᱟᱱᱮ ᱪᱮᱫ ᱢᱮᱱᱫᱟ? ᱡᱮ starting from a fixed position, ᱢᱟᱱᱮ ᱡᱮ ᱠᱳᱱᱳ ᱯᱷᱤᱠᱥᱰ ᱯᱚᱡᱤᱥᱚᱱ ᱠᱷᱚᱱ ᱥᱴᱟᱨᱴ ᱮᱫᱟ Sony catch a speed of, ᱛᱤᱱᱟᱹᱜ ᱥᱯᱤᱰ ᱮ ᱪᱟᱞᱟᱜ ᱠᱟᱱᱟ? ᱢᱟᱱᱮ ᱯᱨᱟᱛᱷᱚᱢᱤᱠ ᱡᱟᱦᱟᱸ ᱵᱮᱜᱽ, ᱚᱱᱟ ᱫᱚ ᱡᱮᱠᱳᱱᱳ ᱢᱤᱫᱴᱟᱝ ᱯᱷᱤᱠᱥᱰ ᱯᱚᱭᱮᱱᱴ ᱠᱷᱚᱱᱟᱜ ᱥᱩᱨᱩᱭᱮᱫᱟ, ᱛᱟᱦᱞᱮ ᱯᱨᱟᱛᱷᱚᱢᱤᱠ ᱵᱮᱜᱽ ᱫᱚ 0 ᱢᱮᱱᱟᱜ ᱟᱠᱟᱫ ᱛᱟᱭᱟ᱾ ᱟᱨ ᱚᱱᱛᱤᱢ ᱵᱮᱜᱽ ᱪᱮᱫ ᱢᱮᱱᱫᱟᱭ? V ᱦᱩᱭ ᱠᱟᱱᱟ 60 ᱢᱤᱴᱟᱨ ᱯᱟᱨ ᱥᱮᱠᱮᱱᱰ᱾ ᱟᱨ ᱥᱚᱢᱚᱭ ᱛᱤᱱᱟᱹᱜ ᱞᱟᱜᱟᱣ ᱟᱠᱟᱫᱮᱭᱟ? ᱴᱟᱭᱤᱢ ᱥᱚᱢᱟᱱ 30 ᱥᱮᱠᱮᱱᱰ᱾ ᱛᱟᱦᱚᱞᱮ ᱪᱮᱫ ᱢᱮᱱᱫᱟᱭ ᱡᱮ ᱮᱥᱮᱞᱟᱨᱮᱥᱚᱱ ᱛᱤᱱᱟᱹᱜ ᱦᱩᱭᱩᱜ ᱛᱟᱭᱟ? ᱮᱥᱮᱞᱟᱨᱮᱥᱚᱱ, ᱛᱟᱦᱞᱮ A ᱥᱚᱢᱟᱱ ᱪᱮᱫ ᱵᱚᱱ ᱵᱟᱲᱟᱭᱟ? V minus U by T᱾ ᱛᱟᱦᱞᱮ ᱯᱨᱟᱛᱷᱚᱢᱤᱠ ᱡᱮ ᱠᱳᱱᱳ ᱢᱤᱫᱴᱮᱱ ᱯᱷᱤᱠᱥᱰ ᱯᱚᱡᱤᱥᱚᱱ ᱠᱷᱚᱱ ᱥᱩᱨᱩ ᱠᱟᱫᱟᱭ, ᱛᱟᱦᱞᱮ ᱯᱨᱟᱛᱷᱚᱢᱤᱠ ᱵᱮᱜᱽ ᱦᱩᱭᱩᱜ ᱠᱟᱱ ᱛᱟᱢᱟ, ᱯᱨᱟᱛᱷᱚᱢᱤᱠ ᱵᱮᱜᱽ ᱫᱚ 0 ᱢᱮᱱᱟᱜ ᱟᱠᱟᱫᱟ᱾ ᱚᱱᱛᱤᱢ ᱵᱮᱜᱽ ᱢᱟᱱᱮ ᱪᱮᱫ ᱢᱮᱱᱫᱟ ᱡᱮ Sony catch a speed of 60 meter, ᱛᱟᱦᱞᱮ 60 ᱢᱤᱴᱟᱨ ᱨᱮ, 60 ᱢᱤᱴᱟᱨ ᱯᱟᱨ ᱥᱮᱠᱮᱱᱰ ᱨᱮ ᱥᱮᱴᱮᱨᱚᱜ ᱠᱟᱱᱟᱭ, ᱢᱟᱱᱮ ᱥᱯᱤᱰ ᱦᱩᱭ ᱠᱟᱱ ᱛᱟᱭᱟ 60 ᱢᱤᱴᱟᱨ ᱯᱟᱨ ᱥᱮᱠᱮᱱᱰ ᱤᱱ, ᱛᱟᱦᱞᱮ ᱥᱚᱢᱚᱭ ᱛᱤᱱᱟᱹᱜ ᱞᱟᱜᱟᱣ ᱠᱟᱫᱮᱭᱟ? 30 ᱥᱮᱠᱮᱱᱰ᱾ ᱛᱟᱦᱚᱞᱮ ᱚᱱᱛᱤᱢ ᱵᱮᱜᱽ ᱛᱤᱱᱟᱹᱜ ᱦᱩᱭ ᱠᱟᱱᱟ? 60᱾ ᱟᱨ ᱯᱨᱟᱛᱷᱚᱢᱤᱠ ᱵᱮᱜᱽ ᱦᱩᱭ ᱠᱟᱱᱟ 0, ᱟᱨ ᱥᱚᱢᱚᱭ ᱞᱟᱜᱟᱣ ᱠᱟᱫᱮᱭᱟ 30 ᱥᱮᱠᱮᱱᱰ᱾ ᱛᱟᱦᱚᱞᱮ ᱛᱤᱱᱟᱹᱜ ᱦᱩᱭᱩᱜ ᱠᱟᱱᱟ? 60 ᱵᱟᱭ 30, 30 ᱫᱩᱜᱩᱱᱮ 60, ᱢᱟᱱᱮ 2 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱞᱮ 2 ᱢᱤᱴᱟᱨ ᱯᱟᱨ ᱥᱮᱠᱮᱱᱰ ᱥᱠᱚᱭᱟᱨ ᱢᱟᱱᱮ ᱦᱩᱭᱩᱜ ᱠᱟᱱᱟ ᱚᱯᱥᱮᱱ ᱚᱠᱟᱴᱟᱜ ᱦᱩᱭᱩᱜᱼᱟ? ᱚᱯᱥᱮᱱ B ᱦᱩᱭᱩᱜ ᱠᱟᱱ ᱛᱟᱵᱚᱱᱟ ᱥᱚᱴᱷᱤᱠ ᱟᱱᱥᱟᱨ᱾ ᱴᱷᱤᱠ ᱜᱮᱭᱟ? ᱞᱟᱹᱭ ᱛᱟᱵᱚᱱ ᱯᱮ᱾ Okay. What does the slope of the velocity time graph represent? ᱛᱟᱦᱞᱮ ᱱᱟᱥᱮᱱᱟᱜ ᱞᱟᱦᱟ ᱜᱮᱵᱚᱱ ᱧᱮᱞᱮᱫ ᱛᱟᱦᱮᱱᱟ ᱱᱚᱣᱟ ᱜᱨᱟᱯᱷ, ᱡᱮ ᱡᱩᱫᱤ ᱱᱚᱛᱮ T ᱢᱮᱱᱟᱜ ᱟᱠᱟᱫᱟ, ᱱᱚᱛᱮ ᱴᱟᱭᱤᱢ ᱢᱮᱱᱟᱜ ᱟᱠᱟᱫᱟ, ᱟᱨ ᱱᱚᱛᱮ ᱡᱩᱫᱤ ᱵᱮᱜᱽ ᱢᱮᱱᱟᱜ ᱟᱠᱟᱫᱟ, ᱛᱟᱦᱞᱮ ᱪᱮᱫ ᱢᱮᱱᱫᱟ? ᱥᱞᱳᱯ, ᱢᱟᱱᱮ ᱱᱚᱜᱼᱚᱭ ᱡᱮ ᱥᱞᱳᱯ, ᱢᱟᱱᱮ ᱱᱚᱜᱼᱚᱭ ᱱᱚᱣᱟ ᱡᱟᱦᱟᱸ ᱠᱳᱱ ᱩᱛᱯᱚᱱᱱᱚᱜ ᱠᱟᱱᱟ, ᱵᱟ ᱡᱟᱦᱟᱸ ᱱᱚᱛᱤ ᱩᱛᱯᱚᱱᱱᱚᱜ ᱠᱟᱱᱟ, ᱛᱟᱦᱞᱮ ᱚᱱᱟ ᱫᱚ ᱪᱮᱫ ᱮ ᱨᱤᱯᱨᱮᱡᱮᱱᱴ ᱮᱫᱟ? ᱰᱤᱥᱴᱮᱱᱥ, ᱢᱳᱢᱮᱱᱴᱟᱢ, ᱮᱥᱮᱞᱟᱨᱮᱥᱚᱱ ᱥᱮ ᱯᱷᱳᱨᱥ? ᱛᱟᱦᱞᱮ ᱵᱮᱜᱽ ᱟᱨ ᱴᱟᱭᱤᱢ ᱨᱮᱱᱟᱜ ᱡᱟᱦᱟᱸ ᱜᱨᱟᱯᱷ, ᱵᱮᱜᱽ ᱟᱨ ᱴᱟᱭᱤᱢ ᱨᱮᱱᱟᱜ ᱜᱨᱟᱯᱷ ᱠᱷᱚᱱ ᱫᱚ ᱟᱵᱚ ᱪᱮᱫ ᱵᱚᱱ ᱧᱟᱢᱟ? ᱞᱟᱹᱭ ᱛᱟᱵᱚᱱ ᱯᱮ᱾ ᱚᱱᱟ ᱥᱞᱳᱯ ᱡᱟᱦᱟᱸ ᱦᱩᱭᱩᱜ ᱠᱟᱱᱟ, ᱛᱟᱦᱞᱮ ᱱᱚᱣᱟ ᱥᱞᱳᱯ ᱠᱷᱚᱱᱟᱜ ᱫᱚ ᱪᱮᱫ ᱨᱤᱯᱨᱮᱡᱮᱱᱴ ᱮᱫᱟ? ᱰᱤᱥᱴᱮᱱᱥ, ᱢᱳᱢᱮᱱᱴᱟᱢ, ᱮᱥᱮᱞᱟᱨᱮᱥᱚᱱ ᱥᱮ ᱯᱷᱳᱨᱥ? ᱢᱚᱱᱮ ᱠᱚᱨᱚ ᱡᱮ, ᱥᱟᱵ ᱠᱟᱜ ᱢᱮ ᱵᱮᱜᱽ ᱢᱮᱱᱟᱜ ᱟᱠᱟᱫᱟ 10 ᱢᱤᱴᱟᱨ ᱯᱟᱨ ᱥᱮᱠᱮᱱᱰ᱾ ᱛᱟᱦᱞᱮ 10 ᱢᱤᱴᱟᱨ ᱯᱟᱨ ᱥᱮᱠᱮᱱᱰ, ᱥᱟᱵ ᱠᱟᱜ ᱢᱮ ᱱᱚᱣᱟ ᱜᱨᱟᱯᱷ ᱫᱚ 10 ᱢᱤᱴᱟᱨ ᱨᱮᱱᱟᱜ ᱜᱨᱟᱯᱷ ᱦᱩᱭᱩᱜ ᱠᱟᱱᱟ, ᱱᱚᱜᱼᱚᱭ ᱱᱚᱣᱟ ᱯᱚᱡᱤᱥᱚᱱ᱾ ᱛᱟᱦᱞᱮ 10 ᱢᱤᱴᱟᱨ, ᱡᱮᱦᱮᱛᱩ ᱱᱚᱛᱮ ᱫᱚ, ᱛᱟᱦᱞᱮ ᱜᱨᱟᱯᱷ ᱡᱚᱠᱷᱚᱱ ᱜᱤᱧ ᱠᱚᱨᱟᱣ ᱮᱫᱟ, ᱛᱟᱦᱞᱮ ᱱᱚᱜᱼᱚ ᱱᱚᱣᱟ ᱫᱚ ᱦᱩᱭᱩᱜ ᱠᱟᱱᱟ, ᱥᱟᱵ ᱠᱟᱜ ᱢᱮ 10 ᱢᱤᱴᱟᱨ, ᱛᱟᱦᱞᱮ 0 ᱠᱷᱚᱱᱟᱜ 10 ᱢᱤᱴᱟᱨ ᱱᱚᱣᱟ ᱫᱚ ᱦᱩᱭᱩᱜ ᱠᱟᱱᱟ ᱵᱮᱜᱽ᱾ ᱟᱨ ᱴᱟᱭᱤᱢ ᱢᱚᱱᱮ ᱠᱚᱨᱚ, ᱴᱟᱭᱤᱢ ᱥᱟᱵ ᱠᱟᱜ ᱢᱮ ᱱᱚᱛᱮ ᱫᱚ ᱦᱩᱭ ᱠᱟᱱᱟ 5 ᱥᱮᱠᱮᱱᱰ᱾ ᱛᱟᱦᱞᱮ ᱱᱚᱜᱼᱚᱭ ᱱᱚᱣᱟ ᱡᱟᱦᱟᱸ ᱯᱚᱭᱮᱱᱴ, ᱱᱚᱣᱟ ᱫᱚ ᱯᱚᱭᱮᱱᱴ ᱫᱚ ᱪᱮᱫ ᱨᱤᱯᱨᱮᱡᱮᱱᱴ ᱟᱭ, ᱠᱤᱝᱵᱟ ᱱᱚᱣᱟ ᱯᱚᱭᱮᱱᱴ ᱠᱷᱚᱱᱟᱜ ᱫᱚ ᱪᱮᱫ ᱵᱚᱱ ᱧᱟᱢ ᱫᱟᱲᱮᱭᱟᱜᱼᱟ? ᱡᱮ ᱚᱱᱟ ᱵᱮᱜᱽ ᱵᱟᱭ ᱥᱚᱢᱚᱭ, ᱢᱟᱱᱮ ᱱᱚᱜᱼᱚ ᱱᱚᱣᱟ ᱡᱟᱦᱟᱸ ᱱᱚᱛᱤ, ᱮᱠᱪᱩᱭᱮᱞᱤ ᱡᱟᱦᱟᱸ ᱱᱚᱛᱤ ᱢᱟᱱᱮ ᱫᱚ ᱦᱩᱭᱩᱜ ᱠᱟᱱᱟ ᱠᱳণ᱾ ᱟᱪᱪᱷᱟ, ᱴᱮᱱ ᱛᱷᱤᱴᱟ, ᱴᱮᱱ ᱛᱷᱤᱴᱟ ᱥᱚᱢᱟᱱ ᱵᱚᱱ ᱵᱟᱲᱟᱭᱟ ᱠᱤ? ᱡᱩᱫᱤ ᱢᱤᱫᱴᱮᱱ ᱛᱨᱤᱵᱷᱩᱡᱽ ᱢᱮᱱᱟᱜ ᱟᱠᱟᱫᱟ, ᱥᱟᱵ ᱠᱟᱜ ᱢᱮ, 1 ᱢᱤᱱᱤᱴ᱾ ᱢᱤᱫᱴᱮᱱ A, B ᱟᱨ C ᱢᱤᱫᱴᱮᱱ ᱛᱨᱤᱵᱷᱩᱡᱽ ᱢᱮᱱᱟᱜᱼᱟ᱾ ᱚᱱᱟ ᱛᱨᱤᱵᱷᱩᱡᱽ ᱨᱮᱱᱟᱜ ᱱᱚᱣᱟ ᱠᱳণ ᱦᱩᱭᱩᱜ ᱠᱟᱱᱟ ᱛᱷᱤᱴᱟ᱾ ᱛᱟᱦᱚᱞᱮ ᱴᱮᱱ ᱛᱷᱤᱴᱟ ᱥᱚᱢᱟᱱ, ᱴᱮᱱ ᱛᱷᱤᱴᱟ ᱥᱚᱢᱟᱱ ᱪᱮᱫ ᱵᱚᱱ ᱵᱟᱲᱟᱭᱟ? ᱡᱩᱫᱤ ᱡᱟᱦᱟᱸᱭᱟᱜ ᱫᱤᱥᱟᱹ ᱢᱮᱱᱟᱜ ᱛᱟᱵᱚᱱ ᱠᱷᱟᱱ ᱵᱚᱱ ᱞᱟᱹᱭ ᱢᱟᱥᱮ ᱦᱮᱸ᱾ ᱮᱭ ᱞᱚᱢᱵᱚ ᱵᱟᱭ ᱵᱷᱩᱢᱤ, ᱵᱷᱩᱢᱤ ᱵᱟᱭ ᱚᱛᱤᱵᱷᱩᱡᱽ, ᱤᱱᱠᱟ ᱠᱤᱪᱷᱩ ᱡᱩᱫᱤ ᱵᱚᱱ ᱫᱤᱥᱟᱹᱭᱮᱫᱟ, ᱠᱞᱟᱥ 10 ᱨᱮ ᱡᱟᱦᱟᱸ ᱚᱝᱠᱚ ᱠᱚ ᱛᱟᱦᱮᱸ ᱠᱟᱱᱟ, ᱛᱨᱤᱜᱳᱱᱳᱢᱮᱛᱨᱤ ᱨᱮ ᱡᱟᱦᱟᱸ ᱚᱝᱠᱚ ᱠᱚᱵᱚᱱ ᱠᱚᱨᱟᱣᱮᱫ ᱛᱟᱦᱮᱱᱟ, ᱡᱮ ᱴᱮᱱ ᱛᱷᱤᱴᱟ ᱥᱚᱢᱟᱱ ᱪᱮᱫ ᱦᱩᱭᱩᱜᱼᱟ? ᱞᱚᱢᱵᱚ ᱵᱟᱭ ᱵᱷᱩᱢᱤ᱾ ᱴᱮᱱ ᱛᱷᱤᱴᱟ ᱥᱚᱢᱟᱱ ᱪᱮᱫ ᱦᱩᱭᱩᱜ ᱠᱟᱱᱟ? ᱞᱚᱢᱵᱚ ᱵᱟᱭ ᱵᱷᱩᱢᱤ ᱦᱩᱭᱩᱜ ᱛᱟᱦᱮᱱᱟ᱾ ᱛᱟᱦᱞᱮ ᱚᱸᱰᱮ ᱠᱷᱚᱱᱟᱜ ᱡᱟᱦᱟᱸ ᱱᱚᱜᱼᱚᱭ ᱱᱟ ᱠᱳণ ᱵᱚᱱ ᱩᱰᱩᱠ ᱛᱟᱦᱮᱱᱟ, ᱚᱱᱟ ᱜᱮᱠᱚ ᱢᱮᱛᱟᱜ ᱠᱟᱱᱟ ᱱᱚᱛᱤ ᱵᱟ ᱥᱞᱳᱯ᱾ ᱛᱟᱦᱞᱮ ᱱᱚᱜᱼᱚᱭ ᱱᱚᱣᱟ ᱡᱮ ᱵᱮᱜᱽ ᱟᱨ ᱴᱟᱭᱤᱢ ᱨᱮᱱᱟᱜ ᱡᱟᱦᱟᱸ ᱜᱨᱟᱯᱷ, ᱚᱱᱟ ᱨᱮᱱᱟᱜ ᱥᱞᱳᱯ ᱫᱚ ᱪᱮᱫ ᱨᱤᱯᱨᱮᱡᱮᱱᱴ ᱛᱟᱦᱮᱱᱟ? ᱚᱱᱟ ᱨᱮᱱᱟᱜ ᱥᱞᱳᱯ ᱫᱚ ᱨᱤᱯᱨᱮᱡᱮᱱᱴ ᱛᱟᱦᱮᱱᱟ ᱮᱥᱤᱞᱟᱨᱮᱥᱚᱱ᱾ ᱵᱟ ᱱᱚᱣᱟ ᱡᱮᱢᱚᱱ ᱱᱚᱣᱟ ᱴᱮᱱ ᱛᱷᱤᱴᱟ ᱡᱩᱫᱤᱧ ᱢᱮᱱᱟ, ᱛᱟᱦᱞᱮ ᱱᱚᱛᱮ ᱫᱚ ᱦᱩᱭᱩᱜ ᱠᱟᱱᱟ ᱪᱮᱫ? ᱱᱚᱛᱮ ᱫᱚ ᱦᱩᱭᱩᱜ ᱠᱟᱱᱟ ᱵᱮᱜᱽ ᱟᱨ ᱱᱚᱛᱮ ᱫᱚ ᱦᱩᱭᱩᱜ ᱠᱟᱱᱟ ᱥᱚᱢᱚᱭ᱾ ᱛᱟᱦᱞᱮ ᱵᱮᱜᱽ ᱟᱨ ᱥᱚᱢᱚᱭ, ᱢᱟᱱᱮ ᱵᱮᱜᱽ ᱢᱮᱱᱟᱜ ᱟᱠᱟᱫᱟ, ᱥᱟᱵ ᱠᱟᱜ ᱢᱮ ᱵᱮᱜᱽ ᱛᱤᱱᱟᱹᱜ ᱵᱚᱱ ᱢᱮᱱ ᱠᱮᱫᱟ ᱡᱮ 10 ᱢᱤᱴᱟᱨ ᱯᱟᱨ ᱥᱮᱠᱮᱱᱰ, ᱛᱟᱦᱞᱮ 10 ᱢᱤᱴᱟᱨ ᱯᱟᱨ ᱥᱮᱠᱮᱱᱰ ᱵᱮᱜᱽ ᱦᱩᱭᱩᱜ ᱠᱟᱱᱟ ᱟᱨ ᱥᱚᱢᱚᱭ ᱦᱩᱭᱩᱜ ᱠᱟᱱᱟ, ᱛᱟᱦᱞᱮ ᱚᱱᱟ ᱫᱚ ᱦᱩᱭᱩᱜ ᱠᱟᱱᱟ ᱵᱮᱜᱽ ᱨᱮᱱᱟᱜ ᱟᱨ ᱱᱚᱣᱟ ᱫᱚ ᱦᱩᱭᱩᱜ ᱠᱟᱱᱟ ᱥᱚᱢᱚᱭ᱾ ᱛᱟᱦᱞᱮ ᱵᱮᱜᱽ ᱵᱟᱭ ᱥᱚᱢᱚᱭ 5 ᱥᱮᱠᱮᱱᱰ, ᱛᱟᱦᱞᱮ ᱚᱱᱟ 2 ᱢᱤᱴᱟᱨ ᱯᱟᱨ ᱥᱮᱠᱮᱱᱰ ᱥᱠᱚᱭᱟᱨ ᱦᱩᱭᱩᱜᱼᱟ᱾ ᱛᱟᱦᱞᱮ ᱱᱚᱣᱟ ᱫᱚ ᱦᱩᱭᱩᱜᱼᱟ ᱛᱚᱨᱚᱱ ᱮᱠᱪᱩᱭᱮᱞᱤ᱾ ᱛᱟᱦᱞᱮ ᱵᱮᱜᱽ ᱢᱟᱱᱮ ᱵᱷᱮᱞᱳᱥᱤᱴᱤ ᱴᱟᱭᱤᱢ ᱨᱮᱱᱟᱜ ᱡᱟᱦᱟᱸ ᱜᱨᱟᱯᱷ, ᱚᱱᱟ ᱫᱚ ᱪᱮᱫ ᱨᱤᱯᱨᱮᱡᱮᱱᱴ ᱛᱟᱦᱮᱱᱟ? ᱚᱱᱟ ᱨᱮᱱᱟᱜ ᱥᱞᱳᱯ ᱫᱚ ᱪᱮᱫ ᱨᱤᱯᱨᱮᱡᱮᱱᱴ ᱛᱟᱦᱮᱱᱟ? ᱮᱥᱤᱞᱟᱨᱮᱥᱚᱱ ᱵᱟ ᱛᱚᱨᱚᱱ᱾ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, ᱤᱠᱩᱭᱮᱥᱚᱱ ᱚᱯᱷ ᱞᱤᱱᱤᱭᱟᱨ ᱢᱳᱥᱚᱱ, ᱢᱟᱱᱮ ᱠᱤᱪᱷᱩ ᱤᱠᱩᱭᱮᱥᱚᱱ ᱢᱮᱱᱟᱜ ᱟᱠᱟᱫᱟ᱾ ᱞᱤᱱᱤᱭᱟᱨ ᱢᱟᱱᱮ ᱦᱩᱭᱩᱜ ᱠᱟᱱᱟ ᱨᱳᱭᱠᱷᱤᱠ, ᱡᱟᱦᱟᱸ ᱢᱟᱱᱮ ᱨᱳᱭᱠᱷᱤᱠ ᱢᱮᱱᱛᱮ ᱫᱚ ᱡᱮᱢᱚᱱ ᱜᱚᱛᱤ ᱛᱚ ᱵᱤᱵᱷᱤᱱᱱᱚ ᱨᱚᱠᱚᱢ ᱨᱮᱱᱟᱜ ᱜᱚᱛᱤ ᱦᱩᱭ ᱫᱟᱲᱮᱭᱟᱜᱼᱟ, ᱡᱮᱢᱚᱱ ᱠᱳᱱᱳ ᱥᱚᱨᱚᱞ ᱨᱮᱠᱷᱟ ᱨᱮᱱᱟᱜ ᱜᱚᱛᱤ ᱠᱤᱝᱵᱟ ᱠᱳᱱᱳ ᱥᱟᱨᱠᱩᱞᱟᱨ ᱢᱳᱥᱚᱱ ᱦᱩᱭ ᱫᱟᱲᱮᱭᱟᱜᱼᱟ᱾ ᱡᱮ ᱛᱟᱦᱚᱞᱮ ᱱᱚᱰᱮ ᱫᱚ ᱵᱚᱱ ᱠᱤᱪᱷᱩ ᱡᱟᱦᱟᱸ ᱢᱮᱱᱟᱜ ᱟᱠᱟᱫᱟ, ᱱᱚᱣᱟ ᱫᱚ ᱞᱤᱱᱤᱭᱟᱨ ᱢᱳᱥᱚᱱ ᱡᱮᱦᱮᱛᱩ ᱵᱚᱱ ᱯᱟᱲᱦᱟᱜ ᱠᱟᱱᱟ, ᱛᱟᱦᱚᱞᱮ ᱠᱷᱟᱱ ᱫᱚ ᱱᱚᱣᱟ ᱨᱮᱫᱚ ᱠᱤᱪᱷᱩ ᱤᱠᱩᱭᱮᱥᱚᱱ ᱢᱮᱱᱟᱜ ᱟᱠᱟᱫᱟ᱾ ᱡᱮᱢᱚᱱ ᱯᱷᱟᱥᱴ ᱤᱠᱩᱭᱮᱥᱚᱱ, ᱯᱷᱟᱥᱴ ᱤᱠᱩᱭᱮᱥᱚᱱ ᱫᱚ ᱪᱮᱫ ᱠᱟᱱᱟ? ᱡᱮ v ᱥᱚᱢᱟᱱ u plus at᱾ ᱟᱪᱪᱷᱟ, ᱱᱚᱜᱼᱚᱭ ᱞᱟᱝ ᱡᱟᱦᱟᱸ ᱵᱚᱱ ᱠᱚᱨᱟᱣ ᱠᱮᱫᱟ, a ᱥᱚᱢᱟᱱ ᱪᱮᱫ? v minus u by t ᱵᱚᱱ ᱠᱚᱨᱟᱣ ᱠᱮᱫᱟ᱾ ᱱᱚᱣᱟ ᱜᱮ ᱡᱩᱫᱤ ᱵᱚᱱ, ᱚᱱᱟ a, ᱱᱚᱣᱟ ᱡᱩᱫᱤ ᱵᱚᱱ ᱠᱚᱨᱟᱣᱟ, ᱛᱟᱦᱞᱮ ᱪᱮᱫ ᱦᱩᱭᱩᱜ ᱛᱟᱦᱮᱱᱟ? at ᱥᱚᱢᱟᱱ v minus u, ᱠᱤᱝᱵᱟ v ᱥᱚᱢᱟᱱ ᱪᱮᱫ ᱦᱩᱭᱩᱜᱼᱟ? ᱱᱚᱣᱟ u ᱫᱚ ᱡᱮᱦᱮᱛᱩ ᱢᱟᱭᱱᱟᱥ ᱢᱮᱱᱟᱜ ᱟᱠᱟᱫᱟ, ᱱᱚᱣᱟ ᱡᱩᱫᱤ ᱞᱮᱯᱷᱴ ᱥᱟᱭᱤᱰ ᱵᱚᱱ ᱟᱹᱜᱩᱭᱟ, ᱛᱟᱦᱞᱮ ᱠᱷᱟᱱ ᱯᱞᱟᱥᱚᱜᱼᱟ᱾ ᱛᱟᱦᱞᱮ at plus u ᱥᱚᱢᱟᱱ ᱛᱤᱱᱟᱹᱜ ᱦᱩᱭᱩᱜ ᱠᱟᱱᱟ? v᱾ ᱛᱟᱦᱞᱮ v ᱥᱚᱢᱟᱱ u plus at᱾ ᱛᱟᱦᱞᱮ ᱱᱚᱰᱮ ᱠᱷᱚᱱᱟᱜ ᱜᱮ ᱱᱚᱣᱟ ᱥᱩᱛᱨᱚ ᱫᱚ ᱪᱮᱫ ᱢᱮᱱᱟᱜ ᱟᱠᱟᱫᱟ? v ᱥᱚᱢᱟᱱ at᱾ ᱛᱟᱦᱞᱮ v ᱥᱚᱢᱟᱱ at, ᱱᱚᱣᱟ ᱯᱨᱚᱛᱷᱚᱢ ᱥᱩᱛᱨᱚ ᱫᱚ ᱚᱠᱟ ᱠᱷᱮᱛᱨᱮ ᱨᱮ ᱠᱟᱡᱽ ᱨᱮ ᱦᱤᱡᱩᱜᱼᱟ? ᱱᱚᱣᱟ ᱫᱚᱠᱚ ᱢᱮᱛᱟᱜ ᱠᱟᱱᱟ ᱡᱮ ᱵᱮᱜᱽ ᱥᱚᱢᱚᱭ, ᱢᱟᱱᱮ ᱵᱮᱜᱽ ᱠᱟᱱᱟ u v, ᱱᱚᱣᱟ ᱫᱚ ᱦᱩᱭᱩᱜ ᱠᱟᱱᱟ ᱵᱮᱜᱽ ᱟᱨ ᱥᱚᱢᱚᱭ, ᱛᱟᱦᱞᱮ ᱱᱚᱣᱟ ᱫᱚᱠᱚ ᱢᱮᱛᱟᱜ ᱠᱟᱱᱟ ᱵᱷᱮᱞᱳᱥᱤᱴᱤ ᱟᱨ ᱴᱟᱭᱤᱢ ᱨᱮᱱᱟᱜ ᱵᱷᱮᱞᱳᱥᱤᱴᱤ ᱟᱨ ᱴᱟᱭᱤᱢ ᱨᱮᱱᱟᱜ ᱤᱠᱩᱭᱮᱥᱚᱱ᱾ ᱚᱱᱟ ᱯᱮᱭᱟ ᱤᱠᱩᱭᱮᱥᱚᱱ ᱢᱮᱱᱟᱜ ᱟᱠᱟᱫᱟ᱾ ᱛᱟᱦᱞᱮ ᱯᱨᱚᱛᱷᱚᱢ ᱤᱠᱩᱭᱮᱥᱚᱱ ᱫᱚ ᱦᱩᱭᱩᱜ ᱠᱟᱱᱟ ᱵᱷᱮᱞᱳᱥᱤᱴᱤ ᱟᱨ ᱴᱟᱭᱤᱢ ᱨᱮᱱᱟᱜ᱾ ᱫᱤᱛᱤᱭᱚᱴᱟᱜ ᱫᱚ ᱦᱩᱭᱩᱜ ᱠᱟᱱᱟ ᱯᱚᱡᱤᱥᱚᱱ, ᱥᱚᱨᱚᱱ᱾ ᱱᱚᱣᱟ S ᱫᱚ ᱦᱩᱭᱩᱜ ᱠᱟᱱᱟ ᱥᱚᱨᱚᱱ᱾ ᱛᱟᱦᱞᱮ ᱱᱚᱣᱟ ᱫᱚ ᱦᱩᱭᱩᱜ ᱠᱟᱱᱟ ᱯᱚᱡᱤᱥᱚᱱ, ᱯᱚᱡᱤᱥᱚᱱ ᱟᱨ ᱥᱚᱢᱚᱭ ᱨᱮᱱᱟᱜ, ᱟᱨ ᱵᱟᱝ, ᱯᱚᱡᱤᱥᱚᱱ ᱴᱟᱭᱤᱢ, ᱟᱨ ᱱᱚᱣᱟ ᱫᱚ ᱦᱩᱭᱩᱜ ᱠᱟᱱᱟ ᱵᱷᱮᱞᱳᱥᱤᱴᱤ ᱟᱨ ᱯᱚᱡᱤᱥᱚᱱ, ᱱᱚᱣᱟ ᱫᱚ ᱦᱩᱭᱩᱜ ᱠᱟᱱᱟ ᱯᱚᱡᱤᱥᱚᱱ ᱟᱨ S ᱟᱨ ᱵᱮᱜᱽ, ᱵᱷᱮᱞᱳᱥᱤᱴᱤ᱾ ᱛᱟᱦᱞᱮ ᱯᱨᱚᱛᱷᱚᱢᱟᱜ ᱡᱟᱦᱟᱸ ᱤᱠᱩᱭᱮᱥᱚᱱ, ᱯᱷᱟᱥᱴ ᱤᱠᱩᱭᱮᱥᱚᱱ ᱵᱷᱮᱞᱳᱥᱤᱴᱤ ᱴᱟᱭᱤᱢ ᱨᱮᱱᱟᱜ, ᱫᱤᱛᱤᱭᱚ ᱫᱚ ᱦᱩᱭᱩᱜ ᱠᱟᱱᱟ ᱯᱚᱡᱤᱥᱚᱱ ᱟᱨ ᱴᱟᱭᱤᱢ ᱨᱮᱱᱟᱜ, ᱟᱨ ᱛᱨᱤᱛᱤᱭᱚᱴᱟᱜ ᱫᱚ ᱦᱩᱭᱩᱜ ᱠᱟᱱᱟ ᱯᱚᱡᱤᱥᱚᱱ ᱟᱨ ᱵᱷᱮᱞᱳᱥᱤᱴᱤ ᱨᱮᱱᱟᱜ᱾ ᱛᱟᱦᱞᱮ ᱯᱮᱭᱟ ᱤᱠᱩᱭᱮᱥᱚᱱ ᱢᱮᱱᱟᱜ ᱟᱠᱟᱫᱟ, ᱱᱚᱣᱟ ᱠᱚᱫᱚ ᱚᱝᱠᱚ ᱨᱮ ᱠᱟᱡᱮ ᱦᱤᱡᱩᱜ ᱛᱟᱦᱮᱱᱟ᱾ ᱛᱟᱦᱞᱮ ᱱᱚᱣᱟ ᱨᱮᱱᱟᱜ ᱚᱝᱠᱚ ᱠᱚ ᱦᱟᱸᱜ ᱱᱮᱠᱥᱴ ᱱᱚᱰᱮ ᱜᱮ ᱢᱮᱱᱟᱜ ᱟᱠᱟᱫᱟ, ᱠᱚᱨᱟᱣ ᱟᱵᱚᱱ᱾ ᱛᱟᱦᱞᱮ ᱯᱨᱚᱛᱷᱚᱢ ᱫᱚ ᱦᱩᱭᱩᱜ ᱠᱟᱱᱟ ᱵᱷᱮᱞᱳᱥᱤᱴᱤ ᱴᱟᱭᱤᱢ᱾ ᱯᱨᱚᱛᱷᱚᱢ ᱤᱠᱩᱭᱮᱥᱚᱱ ᱫᱚᱠᱚ ᱢᱮᱛᱟᱜ ᱠᱟᱱᱟ ᱵᱷᱮᱞᱳᱥᱤᱴᱤ ᱴᱟᱭᱤᱢ ᱨᱮᱱᱟᱜ, ᱫᱤᱛᱤᱭᱚ ᱫᱚ ᱦᱩᱭᱩᱜ ᱠᱟᱱᱟ ᱯᱚᱡᱤᱥᱚᱱ ᱴᱟᱭᱤᱢ, ᱟᱨ ᱛᱨᱤᱛᱤᱭᱚ ᱫᱚ ᱦᱩᱭᱩᱜ ᱠᱟᱱᱟ ᱯᱚᱡᱤᱥᱚᱱ ᱟᱨ ᱵᱷᱮᱞᱳᱥᱤᱴᱤ ᱨᱮᱱᱟᱜ᱾ ᱱᱮᱠᱥᱴ ᱡᱮᱢᱚᱱ ᱱᱚᱰᱮ ᱢᱮᱱᱟᱜ ᱟᱠᱟᱫᱟ ᱡᱮ which of the following equation represent velocity time relation? ᱛᱟᱦᱞᱮ ᱵᱷᱮᱞᱳᱥᱤᱴᱤ ᱴᱟᱭᱤᱢ ᱨᱤᱞᱮᱥᱚᱱ ᱫᱚ ᱚᱠᱟᱴᱟᱜ? ᱵᱷᱮᱞᱳᱥᱤᱴᱤ ᱟᱨ ᱴᱟᱭᱤᱢ, ᱵᱷᱮᱞᱳᱥᱤᱴᱤ ᱴᱟᱭᱤᱢ ᱨᱮᱱᱟᱜ ᱫᱚ ᱚᱠᱟᱴᱟᱜ ᱠᱟᱱᱟ? ᱵᱷᱮᱞᱳᱥᱤᱴᱤ ᱴᱟᱭᱤᱢ ᱨᱮᱱᱟᱜ ᱫᱚ ᱦᱩᱭᱩᱜ ᱠᱟᱱᱟ v ᱥᱚᱢᱟᱱ u plus at᱾ ᱛᱟᱦᱞᱮ v ᱥᱚᱢᱟᱱ u plus at, option A ᱦᱩᱭᱩᱜ ᱠᱟᱱᱟ, ᱵᱟ ᱚᱯᱥᱚᱱ C ᱦᱩᱭᱩᱜ ᱠᱟᱱᱟ ᱥᱚᱴᱷᱤᱠ ᱟᱱᱥᱟᱨ ᱫᱚ᱾ ᱴᱷᱤᱠ ᱜᱮᱭᱟ, ᱵᱩᱡᱷᱟᱹᱣ ᱧᱟᱢ ᱠᱟᱱᱟ? ᱯᱚᱡᱤᱥᱚᱱ ᱵᱷᱮᱞᱳᱥᱤᱴᱤ, ᱛᱟᱦᱞᱮ ᱯᱚᱡᱤᱥᱚᱱ ᱵᱷᱮᱞᱳᱥᱤᱴᱤ ᱨᱮᱱᱟᱜ ᱫᱚ ᱚᱠᱟᱴᱟᱜ ᱠᱟᱱᱟ? ᱞᱟᱹᱭ ᱛᱟᱵᱚᱱ ᱯᱮ᱾ Option B. Option B. ᱵᱤ ᱛᱚ? ᱦᱳᱭ ᱜᱚᱝᱠᱮ᱾ ᱚᱯᱥᱮᱱ ᱵᱤ ᱦᱩᱭᱩᱜ ᱠᱟᱱᱟ᱾ ᱡᱮ ᱱᱚᱰᱮ ᱪᱮᱫ ᱢᱮᱱᱟᱜ ᱟᱠᱟᱫᱟ? ᱡᱮ ᱚᱸᱰᱮ ᱡᱟᱦᱟᱸ ᱥᱩᱛᱨᱚ ᱵᱚᱱ ᱧᱮᱞ ᱠᱮᱫᱟ, ᱚᱸᱰᱮ ᱫᱚ ᱪᱮᱫ ᱢᱮᱱᱟᱜ ᱟᱠᱟᱫᱟ? ᱡᱮ ᱵᱷᱤ ᱥᱠᱚᱭᱟᱨ ᱥᱚᱢᱟᱱ ᱤᱭᱩ ᱯᱞᱟᱥ 2as, ᱛᱟᱦᱚᱞᱮ ᱵᱷᱤ ᱥᱠᱚᱭᱟᱨ ᱢᱟᱭᱱᱟᱥ ᱤᱭᱩ ᱥᱠᱚᱭᱟᱨ ᱥᱚᱢᱟᱱ 2as, ᱛᱟᱦᱚᱞᱮ ᱚᱱᱟ 2a, ᱱᱚᱜᱼᱚ ᱱᱟ ᱤᱠᱩᱭᱮᱥᱚᱱ ᱢᱮᱱᱟᱜ ᱟᱠᱟᱫᱟ ᱚᱸᱰᱮ ᱫᱚ, ᱡᱮ 2as ᱥᱚᱢᱟᱱ ᱵᱷᱤ ᱥᱠᱚᱭᱟᱨ ᱢᱟᱭᱱᱟᱥ ᱤᱭᱩ ᱥᱠᱚᱭᱟᱨ᱾ ᱛᱟᱦᱚᱞᱮ ᱯᱚᱡᱤᱥᱚᱱ ᱵᱷᱮᱞᱳᱥᱤᱴᱤ ᱨᱮᱱᱟᱜ ᱡᱟᱦᱟᱸ ᱨᱤᱞᱮᱥᱚᱱ, ᱚᱱᱟ ᱫᱚ ᱦᱩᱭᱩᱜ ᱠᱟᱱᱟ ᱚᱯᱥᱮᱱ ᱵᱤ᱾ ᱟᱪᱪᱷᱟ, ᱱᱮᱠᱥᱴ ᱠᱩᱭᱮᱥᱪᱮᱱ ᱢᱮᱱᱟᱜ ᱟᱠᱟᱫᱟ, a car starts from a rest, run for 2 minutes with an uniform acceleration of 1 meter per second square. Find the speed obtained by car. ᱢᱟᱱᱮ ᱢᱤᱫᱴᱮᱱ ᱠᱟᱨ ᱢᱮᱱᱟᱜ ᱟᱠᱟᱫᱟ, ᱡᱟᱦᱟᱸ ᱫᱚ ᱨᱮᱥᱴ ᱯᱚᱡᱤᱥᱚᱱ ᱠᱷᱚᱱᱮ ᱥᱩᱨᱩᱭᱮᱫᱟ᱾ ᱛᱤᱱᱟᱹᱜ ᱢᱤᱱᱤᱴ? 2 minute. With uniform acceleration 1 meter per second square. ᱛᱟᱦᱞᱮ find the speed obtained by car. ᱢᱟᱱᱮ ᱯᱨᱟᱛᱷᱚᱢᱤᱠ ᱵᱮᱜᱽ u ᱥᱚᱢᱟᱱ 0 ᱢᱮᱱᱟᱜ ᱟᱠᱟᱫᱟ, ᱴᱷᱤᱠ ᱛᱚ? ᱟᱨ ᱪᱮᱫ ᱢᱮᱱᱫᱟᱭ ᱡᱮ ᱥᱯᱤᱰ, ᱢᱟᱱᱮ ᱯᱷᱟᱭᱱᱮᱞ ᱨᱮ ᱛᱤᱱᱟᱹᱜ ᱥᱯᱤᱰ ᱦᱩᱭᱩᱜ ᱠᱟᱱ ᱛᱟᱭᱟ, ᱛᱟᱦᱞᱮ v ᱥᱚᱢᱟᱱ ᱩᱫᱩᱜ ᱮ ᱢᱮᱱ ᱮᱫᱟ᱾ A ᱥᱚᱢᱟᱱ ᱛᱤᱱᱟᱹᱜ ᱢᱮᱱᱟᱜ ᱟᱠᱟᱫᱟ? A ᱥᱚᱢᱟᱱ ᱢᱮᱱᱟᱜ ᱟᱠᱟᱫᱟ 1 meter per second square᱾ ᱟᱨ ᱴᱟᱭᱤᱢ t ᱥᱚᱢᱟᱱ ᱢᱮᱱᱟᱜ ᱟᱠᱟᱫᱟ 2 ᱢᱤᱱᱤᱴ᱾ ᱛᱟᱦᱞᱮ 2 ᱢᱤᱱᱤᱴ ᱥᱚᱢᱟᱱ ᱛᱤᱱᱟᱹᱜ ᱥᱮᱠᱮᱱᱰ ᱦᱩᱭᱩᱜᱼᱟ? 2 ᱤᱱᱴᱩ 60, ᱢᱟᱱᱮ 120 ᱥᱮᱠᱮᱱᱰ᱾ ᱛᱟᱦᱚᱞᱮ ᱱᱚᱰᱮ ᱫᱚ ᱪᱮᱫ ᱩᱫᱩᱜ ᱮ ᱢᱮᱱ ᱠᱟᱫᱟ? ᱚᱱᱛᱤᱢ ᱵᱮᱜᱽ ᱛᱤᱱᱟᱹᱜ ᱦᱩᱭᱩᱜᱼᱟ? U ᱥᱚᱢᱟᱱ 0 ᱢᱮᱱᱟᱜ ᱟᱠᱟᱫᱟ᱾ ᱛᱟᱦᱚᱞᱮ ᱚᱠᱟᱴᱟᱜ ᱯᱷᱚᱨᱢᱩᱞᱟ ᱵᱚᱱ ᱞᱟᱜᱟᱣ ᱞᱮᱠᱷᱟᱱ ᱵᱚᱱ ᱩᱫᱩᱜ ᱫᱟᱲᱮᱭᱟᱜᱼᱟ ᱟᱨᱠᱤ? V, U, A R T, ᱚᱠᱟᱴᱟᱜ ᱯᱷᱚᱨᱢᱩᱞᱟ? ᱡᱟᱦᱟᱸ V ᱥᱚᱢᱟᱱ U plus AT, ᱱᱤᱭᱟᱹ ᱠᱟᱱ ᱜᱮᱭᱟ ᱛᱚ? ᱦᱮᱞᱳ᱾ ᱦᱳᱭ ᱜᱚᱢᱠᱮ᱾ ᱛᱟᱦᱞᱮ v ᱥᱚᱢᱟᱱ u plus at᱾ ᱛᱟᱦᱞᱮ ᱪᱮᱫ ᱢᱮᱱ ᱠᱟᱫᱟ ᱡᱮ ᱯᱚᱨᱮ find the speed obtained by car᱾ ᱛᱟᱦᱞᱮ ᱢᱟᱱᱮ ᱚᱱᱛᱤᱢ ᱵᱮᱜᱽ ᱛᱤᱱᱟᱹᱜ ᱦᱩᱭ ᱠᱟᱱᱟ, ᱢᱟᱱᱮ v ᱩᱰᱩᱠ ᱮ ᱢᱮᱱ ᱮᱫᱟ᱾ ᱛᱟᱦᱞᱮ v ᱥᱚᱢᱟᱱ, ᱛᱟᱦᱞᱮ u ᱢᱟᱱᱮ ᱯᱨᱚᱛᱷᱚᱢ ᱠᱷᱚᱱᱟᱜ, ᱢᱟᱱᱮ ᱨᱮᱥᱴ ᱯᱚᱡᱤᱥᱚᱱ ᱠᱷᱚᱱᱟᱜ ᱥᱩᱨᱩᱭᱮᱫᱟ, ᱢᱟᱱᱮ u ᱫᱚ ᱪᱮᱫ ᱢᱮᱱᱟᱜ ᱟᱠᱟᱫᱟ? u ᱥᱚᱢᱟᱱ 0 ᱯᱞᱟᱥ a ᱡᱟᱭᱜᱟ ᱨᱮ ᱛᱤᱱᱟᱹᱜ ᱢᱮᱱᱟᱜ ᱟᱠᱟᱫᱟ? a ᱦᱩᱭᱩᱜ ᱠᱟᱱᱟ 1 ᱢᱤᱴᱟᱨ ᱯᱟᱨ ᱥᱮᱠᱮᱱᱰ ᱥᱠᱚᱭᱟᱨ᱾ ᱟᱨ t ᱛᱤᱱᱟᱹᱜ ᱩᱰᱩᱠ ᱮᱱ ᱛᱟᱵᱚᱱᱟ? t ᱦᱩᱭᱩᱜ ᱠᱟᱱᱟ 120 ᱥᱮᱠᱮᱱᱰ᱾ ᱛᱟᱦᱚᱞᱮ ᱛᱤᱱᱟᱹᱜ ᱦᱩᱭᱩᱜ ᱠᱟᱱᱟ? 0, ᱱᱚᱣᱟ ᱫᱚ 0 ᱦᱩᱭᱱᱟ, 1 ᱮᱨ ᱥᱟᱛᱷᱮ ᱱᱚᱣᱟ ᱜᱩᱱ ᱞᱮᱠᱷᱟᱱ ᱦᱩᱭᱩᱜ ᱠᱟᱱᱟ 120᱾ ᱛᱟᱦᱚᱞᱮ ᱚᱱᱛᱤᱢ ᱵᱮᱜᱽ ᱛᱤᱱᱟᱹᱜ ᱦᱩᱭᱩᱜ ᱠᱟᱱᱟ? ᱚᱱᱛᱤᱢ ᱵᱮᱜᱽ ᱦᱩᱭᱩᱜ ᱠᱟᱱᱟ 120 ᱢᱤᱴᱟᱨ ᱯᱟᱨ ᱥᱮᱠᱮᱱᱰ, 120 ᱢᱤᱴᱟᱨ ᱯᱟᱨ ᱥᱮᱠᱮᱱᱰ᱾ ᱢᱟᱱᱮ ᱚᱯᱥᱮᱱ B ᱦᱩᱭᱩᱜ ᱛᱟᱵᱚᱱᱟ ᱥᱚᱴᱷᱤᱠ ᱟᱱᱥᱟᱨ᱾ ᱵᱩᱡᱷᱟᱹᱣ ᱧᱟᱢ ᱠᱟᱱᱟ? ᱡᱮ boat starting from a rest on a lake in a straight line at a constant acceleration rate of 3 meter per second square for 8 seconds. How far does the boat travel during this time? ᱢᱟᱱᱮ ᱪᱮᱫ ᱢᱮᱱᱫᱟᱭ, ᱢᱤᱫᱴᱮᱱ ᱵᱳᱴ ᱥᱴᱟᱨᱴ ᱮᱫᱟᱭ ᱨᱮᱥᱴ ᱯᱚᱡᱤᱥᱚᱱ ᱠᱷᱚᱱᱟᱜ ᱤᱱ ᱥᱴᱨᱮᱴ ᱞᱟᱭᱤᱱ, ᱢᱟᱱᱮ ᱥᱚᱡᱟ ᱢᱤᱫᱴᱮᱱ ᱨᱟᱥᱛᱟ ᱛᱮ, ᱠᱚᱱᱥᱴᱮᱱᱴ ᱮᱥᱮᱞᱟᱨᱮᱥᱚᱱ, ᱢᱟᱱᱮ a ᱮᱢ ᱢᱮᱱᱟᱜ ᱟᱠᱟᱫᱟ, ᱛᱟᱦᱞᱮ u ᱥᱚᱢᱟᱱ ᱪᱮᱫ ᱢᱮᱱᱟᱜ ᱟᱠᱟᱫᱟ? 0 ᱢᱮᱱᱟᱜ ᱟᱠᱟᱫᱟ᱾ a ᱛᱤᱱᱟᱹᱜ ᱢᱮᱱᱟᱜ ᱟᱠᱟᱫᱟ? a ᱥᱚᱢᱟᱱ ᱦᱩᱭᱩᱜ ᱠᱟᱱᱟ 3 ᱢᱤᱴᱟᱨ ᱯᱟᱨ ᱥᱮᱠᱮᱱᱰ ᱥᱠᱚᱭᱟᱨ᱾ ᱟᱨ ᱪᱮᱫ ᱢᱮᱱᱫᱟᱭ ᱡᱮ ᱥᱚᱢᱚᱭ t ᱥᱚᱢᱟᱱ ᱛᱤᱱᱟᱹᱜ ᱞᱟᱜᱟᱣ ᱟᱠᱟᱫᱮᱭᱟ? 8 ᱥᱮᱠᱮᱱᱰ᱾ ᱛᱟᱦᱚᱞᱮ ᱪᱮᱫ ᱢᱮᱱᱫᱟ? How far does the boat travel during this time? ᱛᱟᱦᱞᱮ ᱱᱤᱭᱟᱹ ᱴᱟᱭᱤᱢ ᱢᱚᱫᱽᱫᱷᱮ ᱨᱮ ᱩᱱᱤ ᱵᱳᱴ ᱫᱚ ᱛᱤᱱᱟᱹᱜ ᱥᱟᱺᱜᱤᱧᱮ ᱪᱟᱞᱟᱣ ᱟᱠᱟᱱᱟ ᱟᱨᱠᱤ᱾ ᱛᱟᱦᱚᱞᱮ ᱫᱩᱨᱚᱛᱛᱚ ᱩᱰᱩᱠ ᱨᱮᱱᱟᱜ ᱯᱷᱚᱨᱢᱩᱞᱟ ᱫᱚ ᱚᱠᱟᱴᱟᱜ ᱠᱟᱱ ᱛᱟᱵᱚᱱᱟ? ᱫᱩᱨᱚᱛᱛᱚ ᱢᱟᱱᱮ ᱥᱚᱨᱚᱱ ᱥᱚᱢᱟᱱ ᱪᱮᱫ? ut plus 1 by 2 at square. ᱛᱟᱦᱞᱮ ᱫᱩᱨᱚᱛᱛᱚ ᱫᱚ ᱱᱚᱣᱟ ᱠᱷᱚᱱᱟᱜ ᱵᱚᱱ ᱩᱰᱩᱠ ᱫᱟᱲᱮᱭᱟᱜᱼᱟ᱾ ᱛᱤᱱᱟᱹᱜ ᱥᱟᱺᱜᱤᱧᱮ ᱪᱟᱞᱟᱜ ᱠᱟᱱᱟ? ᱛᱟᱦᱞᱮ s ᱥᱚᱢᱟᱱ ut plus 1 by 2 at square. ᱛᱟᱦᱚᱞᱮ s ᱥᱚᱢᱟᱱ ᱪᱮᱫ ᱦᱩᱭᱩᱜ ᱠᱟᱱᱟ? ut plus 1 by 2 at square. ᱛᱟᱦᱚᱞᱮ u ᱥᱚᱢᱟᱱ ᱪᱮᱫ ᱢᱮᱱᱟᱜ ᱟᱠᱟᱫᱟ? 0᱾ ᱛᱟᱦᱚᱞᱮ 0 ᱥᱚᱸᱜᱮ ᱴᱟᱭᱤᱢ ᱦᱩᱭᱩᱜ ᱠᱟᱱᱟ 8, ᱢᱟᱱᱮ 0 into 8 plus 1 by 2᱾ a ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? a ᱦᱩᱭᱩᱜ ᱠᱟᱱᱟ 3᱾ ᱟᱨ t ᱛᱤᱱᱟᱹᱜ ᱢᱮᱱᱟᱜ ᱟᱠᱟᱫᱟ? 8 ᱨᱮᱱᱟᱜ ᱥᱠᱚᱭᱟᱨ, ᱢᱟᱱᱮ 8 ᱨᱮᱱᱟᱜ ᱥᱠᱚᱭᱟᱨ ᱢᱟᱱᱮ 8 ᱤᱱᱴᱩ 8᱾ ᱛᱟᱦᱞᱮ 2 ᱫᱤᱭᱮ ᱡᱩᱫᱤ ᱵᱚᱱ ᱠᱟᱴᱟᱣᱟ, ᱛᱟᱦᱞᱮ 4 ᱫᱩᱜᱩᱱᱮ 8᱾ ᱛᱟᱦᱞᱮ ᱛᱤᱱᱟᱹᱜ ᱦᱩᱭᱩᱜ ᱠᱟᱱᱟ? 8 ᱫᱤᱭᱮ ᱱᱚᱣᱟ ᱡᱚᱠᱷᱚᱱ ᱜᱩᱱᱚᱜᱼᱟ, ᱛᱟᱦᱞᱮ 8 ᱤᱱᱴᱩ 0, ᱢᱟᱱᱮ ᱱᱚᱣᱟ ᱫᱚ ᱦᱩᱭᱱᱟ 0᱾ ᱟᱨ ᱛᱤᱱᱟᱹᱜ ᱦᱩᱭᱩᱜ ᱠᱟᱱᱟ? 3 4 12 ᱟᱨ 8 12 96᱾ ᱛᱟᱦᱞᱮ 96 ᱢᱤᱴᱟᱨ᱾ ᱛᱟᱦᱞᱮ ᱥᱚᱨᱚᱱ ᱛᱤᱱᱟᱹᱜ ᱦᱩᱭᱩᱜ ᱠᱟᱱᱟ? ᱥᱚᱨᱚᱱ ᱦᱩᱭᱩᱜ ᱠᱟᱱᱟ 96 ᱢᱤᱴᱟᱨ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱥᱮ᱾ ᱱᱮᱠᱥᱴ ᱠᱚᱥᱪᱮᱱ ᱢᱮᱱᱫᱟᱭ, if a car at rest acceleration uniformly to a speed of 144 kilometer per hour in 20 second, then it's cover a distance of. ᱢᱟᱱᱮ ᱪᱮᱫ ᱢᱮᱱᱫᱟᱭ ᱡᱮ if a car at rest accelerate uniformly, ᱢᱟᱱᱮ to speed of 144 kilometer per hour in 20 second, then cover a distance of. ᱛᱟᱦᱞᱮ ᱰᱤᱥᱴᱮᱱᱥ ᱡᱚᱠᱷᱚᱱ ᱜᱮ ᱩᱫᱩᱜ ᱮ ᱢᱮᱱᱟ, ᱛᱟᱦᱞᱮ ᱰᱤᱥᱴᱮᱱᱥ ᱥᱚᱢᱟᱱ ᱟᱵᱚ ᱫᱚ ᱪᱮᱫ? ᱰᱤᱥᱴᱮᱱᱥ ᱨᱮᱱᱟᱜ ᱫᱚ ᱢᱤᱫᱴᱮᱱ ᱜᱮ ᱯᱷᱚᱨᱢᱩᱞᱟ ᱢᱮᱱᱟᱜᱼᱟ, S ᱥᱚᱢᱟᱱ ᱦᱩᱭᱩᱜ ᱠᱟᱱᱟ ut plus 1 by 2 at square. ᱛᱟᱦᱚᱞᱮ ᱱᱚᱰᱮ ᱧᱮᱞ ᱛᱟᱵᱚᱱ ᱯᱮ ᱪᱮᱫ ᱪᱮᱫ ᱮᱢ ᱢᱮᱱᱟᱜ ᱟᱠᱟᱫᱟ, ᱡᱮ ᱨᱮᱥᱴ ᱠᱷᱚᱱ ᱡᱮᱦᱮᱛᱩ ᱥᱩᱨᱩᱭᱮᱫᱟ, ᱛᱟᱦᱚᱞᱮ ᱯᱨᱟᱛᱷᱚᱢᱤᱠ ᱵᱮᱜᱽ ᱢᱟᱱᱮ ᱦᱩᱭᱩᱜ ᱠᱟᱱᱟ 0 ᱢᱤᱴᱟᱨ ᱯᱟᱨ ᱥᱮᱠᱮᱱᱰ, ᱟᱨ ᱚᱱᱛᱤᱢ ᱵᱮᱜᱽ ᱛᱤᱱᱟᱹᱜ ᱦᱩᱭ ᱠᱟᱱᱟ? V ᱥᱚᱢᱟᱱ ᱛᱤᱱᱟᱹᱜ ᱢᱮᱱᱫᱟ? 144 ᱠᱤᱞᱳᱢᱤᱴᱟᱨ ᱯᱟᱨ ᱟᱣᱟᱨ᱾ ᱛᱟᱦᱚᱞᱮ 44 ᱠᱤᱞᱳᱢᱤᱴᱟᱨ ᱯᱟᱨ ᱟᱣᱟᱨ, ᱱᱚᱣᱟ ᱫᱚ ᱟᱵᱚ ᱪᱮᱫ ᱨᱮ ᱠᱚᱱᱵᱷᱟᱨᱴ ᱞᱟᱜᱟᱣ ᱟᱵᱚᱱᱟ? ᱢᱤᱴᱟᱨ ᱯᱟᱨ ᱥᱮᱠᱮᱱᱰ ᱨᱮ᱾ ᱡᱮᱦᱮᱛᱩ ᱥᱚᱢᱚᱭ ᱪᱮᱫ ᱨᱮ ᱢᱮᱱᱟᱜ ᱟᱠᱟᱫᱟ? ᱥᱮᱠᱮᱱᱰ ᱢᱮᱱᱟᱜ ᱟᱠᱟᱫᱟ᱾ ᱛᱟᱦᱚᱞᱮ ᱢᱤᱴᱟᱨ ᱯᱟᱨ ᱥᱮᱠᱮᱱᱰ ᱢᱟᱱᱮ 5 ᱵᱟᱭ 18 ᱫᱤᱭᱮ ᱜᱩᱱ ᱞᱟᱜᱟᱣ ᱟᱵᱚᱱᱟ᱾ ᱛᱟᱦᱚᱞᱮ 18, 18, 8 8 ᱦᱩᱭᱩᱜᱼᱟ᱾ 8 18 ᱦᱩᱭ ᱠᱟᱱᱟ 144᱾ ᱛᱟᱦᱞᱮ 5 8 40 ᱢᱤᱴᱟᱨ ᱯᱟᱨ ᱥᱮᱠᱮᱱᱰ᱾ ᱛᱟᱦᱞᱮ ᱯᱨᱟᱛᱷᱚᱢᱤᱠ ᱵᱮᱜᱽ ᱦᱩᱭᱩᱜ ᱠᱟᱱᱟ 0 ᱟᱨ ᱚᱱᱛᱤᱢ ᱵᱮᱜᱽ ᱦᱩᱭᱩᱜ ᱠᱟᱱᱟ 40 ᱢᱤᱴᱟᱨ ᱯᱟᱨ ᱥᱮᱠᱮᱱᱰ᱾ ᱛᱟᱦᱞᱮ ᱱᱚᱣᱟ ᱡᱚᱠᱷᱚᱱ ᱥᱚᱨᱚᱱ ᱩᱰᱩᱠ ᱞᱟᱹᱜᱤᱫ ᱫᱚ ᱱᱚᱣᱟ ᱪᱮᱫ ᱨᱮᱱᱟᱜ ᱫᱚᱨᱠᱟᱨ ᱢᱮᱱᱟᱜ ᱛᱟᱵᱚᱱᱟ? ᱢᱤᱫᱴᱮᱱ ᱮᱥᱮᱞᱟᱨᱮᱥᱚᱱ ᱦᱚᱸ ᱩᱰᱩᱠ ᱟᱵᱚᱱ, ᱛᱚᱵᱮ ᱠᱷᱟᱱ ᱵᱚᱱ ᱩᱰᱩᱠ ᱫᱟᱲᱮᱭᱟᱜᱼᱟ ᱥᱚᱨᱚᱱ, ᱴᱷᱤᱠ ᱛᱚ? ᱛᱟᱦᱚᱞᱮ ᱠᱷᱟᱱ ᱫᱚ ᱮᱥᱮᱞᱟᱨᱮᱥᱚᱱ ᱡᱩᱫᱤ ᱵᱚᱱ ᱩᱰᱩᱠᱟ, a ᱥᱚᱢᱟᱱ ᱪᱮᱫ? ᱡᱮ 40 ᱢᱤᱴᱟᱨ ᱯᱟᱨ ᱥᱮᱠᱮᱱᱰ, ᱢᱟᱱᱮ v minus u by t, ᱢᱟᱱᱮ v ᱦᱩᱭᱩᱜ ᱠᱟᱱᱟ ᱛᱤᱱᱟᱹᱜ? 40᱾ ᱟᱨ u ᱫᱚ ᱡᱮᱦᱮᱛᱩ ᱨᱮᱥᱴ ᱠᱷᱚᱱ ᱥᱩᱨᱩ ᱠᱟᱫᱟᱭ, ᱛᱟᱦᱞᱮ u ᱢᱟᱱᱮ ᱦᱩᱭᱩᱜ ᱠᱟᱱᱟ 0 ᱵᱟᱭ ᱥᱚᱢᱚᱭ ᱛᱤᱱᱟᱹᱜ ᱞᱟᱜᱟᱣ ᱠᱟᱫᱮᱭᱟ? 20 ᱥᱮᱠᱮᱱᱰ, ᱢᱟᱱᱮ ᱵᱟᱭ 20᱾ ᱛᱟᱦᱞᱮ ᱱᱚᱣᱟ ᱫᱚ 0, ᱛᱟᱦᱞᱮ 20 ᱫᱩᱜᱩᱱᱮ 40, ᱢᱟᱱᱮ a ᱥᱚᱢᱟᱱ ᱛᱤᱱᱟᱹᱜ ᱦᱩᱭᱩᱜ ᱠᱟᱱᱟ? a ᱥᱚᱢᱟᱱ ᱦᱩᱭᱩᱜ ᱠᱟᱱᱟ 2 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱚᱞᱮ ᱱᱤᱛᱚᱜ ᱵᱚᱱ ᱩᱰᱩᱠ ᱫᱟᱲᱮᱭᱟᱜᱼᱟ ᱥᱚᱨᱚᱱ ᱥᱚᱢᱟᱱ ᱛᱤᱱᱟᱹᱜ ᱦᱩᱭᱩᱜᱼᱟ᱾ ᱛᱟᱦᱚᱞᱮ ᱥᱚᱨᱚᱱ S ᱥᱚᱢᱟᱱ ᱪᱮᱫ ᱵᱚᱱ ᱵᱟᱲᱟᱭᱟ? S ᱥᱚᱢᱟᱱ ᱦᱩᱭᱩᱜ ᱠᱟᱱᱟ ut plus 1 by 2 a t square. ᱛᱟᱦᱚᱞᱮ S ᱥᱚᱢᱟᱱ u t, ᱢᱟᱱᱮ u ᱫᱚ ᱦᱩᱭᱩᱜ ᱠᱟᱱᱟ 0 ᱥᱟᱶᱛᱮ t, ᱢᱟᱱᱮ ᱡᱟᱦᱟᱸ ᱛᱤᱱᱟᱹᱜ ᱜᱮᱢ ᱜᱩᱱᱟ ᱚᱱᱟ ᱫᱚ, ᱢᱟᱱᱮ t actually 20 second plus 1 by 2, a ᱨᱮᱱᱟᱜ ᱡᱟᱭᱜᱟ ᱨᱮ ᱛᱤᱱᱟᱹᱜ ᱩᱰᱩᱠ ᱮᱱᱟ? A ᱦᱩᱭᱩᱜ ᱠᱟᱱᱟ 2 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱞᱮ ᱚᱱᱟ ᱤᱱᱴᱩ 2 ᱤᱱᱴᱩ ᱛᱤᱱᱟᱹᱜ ᱢᱮᱱᱟᱜ ᱟᱠᱟᱫᱟ? T ᱨᱮᱱᱟᱜ ᱥᱠᱚᱭᱟᱨ, ᱢᱟᱱᱮ t ᱛᱤᱱᱟᱹᱜ ᱢᱮᱱᱟᱜ ᱟᱠᱟᱫᱟ? 20᱾ ᱛᱟᱦᱞᱮ 20 ᱨᱮᱱᱟᱜ ᱥᱠᱚᱭᱟᱨ, ᱢᱟᱱᱮ 20 ᱤᱱᱴᱩ 20᱾ ᱛᱟᱦᱞᱮ 2 2 ᱠᱮᱱᱥᱮᱞ, ᱟᱨ ᱱᱚᱣᱟ ᱫᱚ ᱪᱮᱫ ᱛᱤᱱᱟᱹᱜ ᱦᱩᱭᱩᱜ ᱠᱟᱱᱟ? 0 ᱥᱟᱶᱛᱮ ᱡᱮ ᱠᱳᱱᱳ ᱡᱤᱱᱤᱥᱮᱢ ᱜᱩᱱ ᱞᱮᱠᱷᱟᱱ ᱚᱱᱟ ᱫᱚ 0 ᱦᱩᱭᱩᱜ ᱠᱟᱱᱟ᱾ ᱛᱟᱦᱚᱞᱮ S ᱥᱚᱢᱟᱱ ᱛᱤᱱᱟᱹᱜ ᱦᱩᱭᱱᱟ? 20 ᱤᱱᱴᱩ 20 ᱢᱟᱱᱮ 400 ᱢᱤᱴᱟᱨ᱾ ᱛᱟᱦᱞᱮ ᱥᱚᱨᱚᱱ ᱛᱤᱱᱟᱹᱜ ᱦᱩᱭᱩᱜ ᱠᱟᱱᱟ? 400 ᱢᱤᱴᱟᱨ᱾ ᱵᱩᱡᱷᱟᱹᱣ ᱧᱟᱢ ᱠᱟᱱᱟ? ᱱᱮᱠᱥᱴ ᱠᱚᱥᱪᱮᱱ ᱢᱮᱱᱟᱜ ᱟᱠᱟᱫᱟ, an object start moving from its ᱥᱴᱮᱰᱤ ᱥᱴᱮᱴ, ᱢᱟᱱᱮ ᱥᱴᱮᱰᱤ ᱥᱴᱮᱴ ᱢᱟᱱᱮ ᱡᱤᱨᱳ ᱠᱷᱚᱱᱟᱜ ᱥᱩᱨᱩᱭᱮᱫᱟ, it achieve a speed of 5 meter per second in 2 second. What will be its acceleration? ᱛᱟᱦᱚᱞᱮ ᱪᱮᱫ ᱢᱮᱱᱫᱟᱭ ᱡᱮ object moving from its steady state, ᱢᱟᱱᱮ ᱡᱤᱨᱳ ᱠᱷᱚᱱᱟᱜ ᱥᱩᱨᱩᱭᱮᱫᱟ, it's achieve a speed of 5 meter per second in 2 second, what will be its acceleration? ᱢᱟᱱᱮ u ᱥᱚᱢᱟᱱ 0 ᱢᱮᱱᱟᱜ ᱟᱠᱟᱫᱟ, v ᱦᱩᱭᱩᱜ ᱠᱟᱱᱟ 5, ᱟᱨ ᱥᱚᱢᱚᱭ ᱢᱮᱱᱟᱜ ᱟᱠᱟᱫᱟ 2 ᱥᱮᱠᱮᱱᱰ᱾ ᱛᱟᱦᱚᱞᱮ a ᱥᱚᱢᱟᱱ ᱛᱤᱱᱟᱹᱜ ᱦᱩᱭᱩᱜᱼᱟ? ᱱᱚᱣᱟ ᱫᱚᱵᱚᱱ ᱩᱰᱩᱠ ᱫᱟᱲᱮᱭᱟᱜᱼᱟ ᱡᱚᱛᱚ ᱜᱮ᱾ ᱞᱟᱹᱭ ᱛᱟᱵᱚᱱ ᱯᱮ᱾ ᱴᱷᱤᱠ ᱜᱮᱭᱟ, ᱡᱮ a ᱥᱚᱢᱟᱱ v minus u by t, ᱢᱟᱱᱮ ᱦᱩᱭᱩᱜ ᱠᱟᱱᱟ 5 minus 0 by 2, ᱢᱟᱱᱮ ᱦᱩᱭᱩᱜ ᱠᱟᱱᱟ 2.5 meter per second square. ᱴᱷᱤᱠ, ᱟᱪᱪᱷᱟ᱾ A bus start from a rest and descend from hill with uniform acceleration. If it's cover a distance of 200 meter in 10 seconds, what is its acceleration? ᱢᱟᱱᱮ ᱪᱮᱫ ᱢᱮᱱᱫᱟᱭ ᱡᱮ a bus start from a rest, ᱢᱟᱱᱮ ᱡᱤᱨᱳ ᱠᱷᱚᱱᱟᱜ ᱥᱩᱨᱩᱭᱮᱫᱟ, and descend, descend ᱢᱟᱱᱮ ᱪᱷᱟᱲᱟ, ᱢᱟᱱᱮ ᱪᱷᱟᱲ ᱢᱟᱱᱮ ᱟᱲᱟᱜ ᱮᱫᱟᱭ ᱡᱚᱠᱷᱚᱱ, from hill uniform acceleration, if it's cover a distance 200 meter in 10 second, what is its acceleration? ᱛᱟᱦᱚᱞᱮ ᱰᱤᱥᱴᱮᱱᱥ ᱢᱮᱱᱟᱜ ᱟᱠᱟᱫᱟ, ᱥᱚᱢᱚᱭ ᱢᱮᱱᱟᱜ ᱟᱠᱟᱫᱟ, ᱟᱨ ᱪᱮᱫ ᱠᱷᱚᱡᱽ ᱠᱟᱱᱟᱭ? ᱟᱪᱪᱷᱟ, ᱡᱮᱦᱮᱛᱩ ᱨᱮᱥᱴ ᱯᱚᱡᱤᱥᱚᱱ, ᱢᱟᱱᱮ u ᱥᱚᱢᱟᱱ ᱪᱮᱫ ᱢᱮᱱᱟᱜ ᱟᱠᱟᱫᱟ? u ᱥᱚᱢᱟᱱ ᱦᱩᱭᱩᱜ ᱠᱟᱱᱟ 0᱾ ᱟᱨ ᱪᱮᱫ ᱮᱢ ᱢᱮᱱᱟᱜ ᱟᱠᱟᱫᱟ? s ᱛᱤᱱᱟᱹᱜ ᱰᱤᱥᱴᱮᱱᱥ ᱮ ᱠᱚᱵᱷᱟᱨ ᱮᱫᱟᱭ? 200 ᱢᱤᱴᱟᱨ᱾ ᱥᱚᱢᱚᱭ ᱮᱢ ᱢᱮᱱᱟᱜ ᱟᱠᱟᱫᱟ ᱛᱤᱱᱟᱹᱜ? t ᱥᱚᱢᱟᱱ ᱢᱮᱱᱟᱜ ᱟᱠᱟᱫᱟ 10 ᱥᱮᱠᱮᱱᱰ᱾ ᱛᱟᱦᱚᱞᱮ ᱪᱮᱫ ᱠᱷᱚᱡᱽ ᱠᱟᱱᱟᱭ? a ᱥᱚᱢᱟᱱ ᱛᱤᱱᱟᱹᱜ ᱦᱩᱭᱩᱜᱼᱟ? ᱛᱟᱦᱚᱞᱮ ᱚᱠᱟᱴᱟᱜ ᱯᱷᱚᱨᱢᱩᱞᱟ ᱠᱷᱚᱱ ᱵᱚᱱ ᱩᱫᱩᱜ ᱫᱟᱲᱮᱭᱟᱜ ᱠᱮᱭᱟ ᱱᱚᱣᱟ ᱫᱚ? ᱥᱚᱨᱚᱱ ᱡᱮᱦᱮᱛᱩ ᱢᱮᱱᱟᱜ ᱟᱠᱟᱫᱟ, ᱛᱟᱦᱞᱮ ᱥᱚᱨᱚᱱ ᱥᱚᱢᱟᱱ ᱢᱤᱫᱴᱮᱱ ᱜᱮ ᱯᱷᱚᱨᱢᱩᱞᱟ ᱵᱚᱱ ᱵᱟᱲᱟᱭᱟ, S ᱥᱚᱢᱟᱱ ᱪᱮᱫ ᱦᱩᱭᱩᱜ ᱠᱟᱱᱟ? UT plus 1 by 2 AT square. ᱛᱟᱦᱞᱮ ᱥᱚᱨᱚᱱ ᱡᱟᱭᱜᱟ ᱨᱮ ᱛᱤᱱᱟᱹᱜ ᱢᱮᱱᱟᱜ ᱟᱠᱟᱫᱟ? S ᱦᱩᱭᱩᱜ ᱠᱟᱱᱟ 200᱾ S ᱦᱩᱭᱩᱜ ᱠᱟᱱᱟ ᱛᱤᱱᱟᱹᱜ? 200᱾ UT ᱢᱟᱱᱮ U ᱡᱮᱦᱮᱛᱩ 0, ᱛᱟᱦᱞᱮ U into T, ᱱᱚᱣᱟ ᱦᱚᱸ ᱪᱮᱫ ᱦᱩᱭᱩᱜᱼᱟ? 0 ᱦᱩᱭᱩᱜᱼᱟ᱾ ᱛᱟᱦᱞᱮ U into T, ᱢᱟᱱᱮ U ᱡᱮᱦᱮᱛᱩ 0 ᱦᱩᱭᱩᱜ ᱠᱟᱱᱟ, ᱛᱟᱦᱞᱮ 0 ᱥᱚᱸᱜᱮ ᱡᱟᱦᱟᱸ ᱛᱤᱱᱟᱹᱜ ᱜᱮᱢ ᱜᱩᱱᱟ, ᱛᱟᱦᱞᱮ ᱚᱱᱟ ᱫᱚ 0 ᱦᱩᱭᱩᱜ ᱠᱟᱱᱟ᱾ ᱛᱟᱦᱞᱮ ᱯᱞᱟᱥ 1 ᱵᱟᱭ 2, A ᱫᱚ ᱵᱟᱲᱟᱭ ᱵᱟᱹᱱᱩᱜ ᱟᱠᱟᱫᱟ, ᱟᱨ T ᱫᱚ ᱛᱤᱱᱟᱹᱜ ᱢᱮᱱᱟᱜ ᱟᱠᱟᱫᱟ? 10 ᱥᱮᱠᱮᱱᱰ, ᱢᱟᱱᱮ 10 ᱨᱮᱱᱟᱜ ᱥᱠᱚᱭᱟᱨ ᱢᱟᱱᱮ 10 10-ᱮ 100᱾ ᱛᱟᱦᱞᱮ 200 ᱥᱚᱢᱟᱱ ᱛᱤᱱᱟᱹᱜ ᱦᱩᱭᱩᱜ ᱠᱟᱱᱟ? 2 ᱫᱤᱭᱮ ᱡᱩᱫᱤ ᱵᱚᱱ ᱠᱟᱴᱟᱣᱟ, ᱛᱟᱦᱞᱮ ᱠᱷᱟᱱ ᱦᱩᱭᱩᱜ ᱠᱟᱱᱟ 50᱾ ᱛᱟᱦᱞᱮ 50 A᱾ ᱛᱟᱦᱞᱮ A ᱥᱚᱢᱟᱱ ᱛᱤᱱᱟᱹᱜ ᱦᱩᱭᱩᱜᱼᱟ? 200 ᱵᱟᱭ 50᱾ 0 ᱫᱤᱭᱮ 0 ᱠᱮᱱᱥᱮᱞ, 5 ᱫᱤᱭᱮ 5 4-ᱮ 20, ᱛᱟᱦᱞᱮ ᱦᱩᱭᱩᱜ ᱠᱟᱱᱟ A ᱥᱚᱢᱟᱱ 4 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱞᱮ 4 ᱢᱤᱴᱟᱨ ᱯᱟᱨ ᱥᱮᱠᱮᱱᱰ ᱥᱠᱚᱭᱟᱨ, ᱚᱯᱥᱮᱱ A ᱦᱩᱭᱩᱜ ᱛᱟᱵᱚᱱᱟ ᱥᱚᱴᱷᱤᱠ ᱟᱱᱥᱟᱨ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ᱾ ᱴᱷᱤᱠ ᱜᱮᱭᱟ, ᱥᱟᱱᱟᱢ ᱠᱚᱜᱮ ᱥᱟᱹᱜᱩᱱ ᱧᱤᱫᱟᱹ᱾ ᱛᱮᱦᱮᱧᱟᱜ ᱚᱝᱠᱚ ᱫᱚ ᱱᱚᱰᱮ ᱜᱮ, ᱢᱟᱱᱮ ᱛᱮᱦᱮᱧᱟᱜ ᱫᱚ ᱱᱚᱰᱮ ᱜᱮ ᱢᱩᱪᱟᱹᱫ ᱮᱱᱟ᱾ ᱟᱨ ᱡᱟᱦᱟᱸ ᱠᱚ ᱡᱩᱫᱤ ᱵᱟᱝ ᱯᱮ ᱵᱩᱡᱽ ᱫᱟᱲᱮ ᱟᱠᱟᱫ ᱛᱟᱵᱚᱱ ᱠᱷᱟᱱ ᱞᱟᱹᱭ ᱛᱟᱵᱚᱱ ᱯᱮ᱾